ᱜᱟᱲ ᱡᱟᱦᱮᱨ ᱠᱷᱚᱱ ᱵᱚᱸᱜᱟ ᱵᱩᱨᱩ ᱠᱚ, ᱟᱞᱮᱭᱟᱜ ᱵᱚᱦᱚᱜ ᱪᱩᱯᱩᱫ ᱜᱟᱱ ᱡᱚᱦᱟᱨ᱾ ᱟᱞᱮ ᱥᱟᱶᱛᱮ ᱢᱤᱫᱴᱮᱱ ᱟᱹᱰᱤ ᱜᱟᱱ ᱢᱟᱱᱚᱛᱟᱱ, ᱟᱹᱵᱤᱱᱟᱜ ᱚᱠᱛᱚ ᱫᱚ᱾ ᱢᱟᱱᱚᱛᱟᱱᱤ ᱜᱟᱭᱟᱱ ᱧᱮᱧᱮᱞᱤᱭᱟᱹ ᱚᱲᱟᱜ ᱡᱟᱭᱜᱟ ᱥᱩᱵᱩᱫᱤᱭᱟᱹ ᱵᱚᱭᱦᱟ ᱢᱤᱥᱤ ᱠᱚᱫᱚ ᱥᱟᱱᱟᱢ ᱠᱚᱜᱮ ᱟᱞᱮ ᱞᱟᱠᱪᱟᱨ ᱟᱨᱡᱟᱣ ᱢᱚᱦᱚᱞ ᱨᱮ ᱯᱟᱦᱴᱟ ᱠᱷᱚᱱ ᱛᱟᱦᱮᱸ ᱠᱟᱱᱟ ᱜᱩᱱ ᱢᱟᱱᱟᱣ, ᱢᱟᱱ ᱡᱚᱦᱟᱨ ᱟᱨ ᱦᱩᱰᱤᱧ ᱠᱚᱫᱚ ᱥᱚᱦᱟᱜ ᱫᱩᱞᱟᱹᱲ ᱥᱟᱞᱟᱜ᱾ ᱢᱟ ᱮᱱᱠᱷᱟᱱ ᱱᱤᱛᱚᱜ ᱫᱚᱞᱮ ᱮᱛᱚᱦᱚᱵ ᱠᱟᱱᱟ ᱢᱤᱫ ᱦᱟᱹᱴᱤᱧ ᱜᱟᱭᱟᱱ ᱵᱟᱵᱩ ᱡᱟᱱᱟᱞᱤᱭᱟᱹ ᱵᱟᱹᱵᱩ ᱥᱟᱦᱟᱫᱮᱵ ᱦᱮᱢᱵᱨᱚᱢᱟᱜ ᱡᱷᱟᱲᱠᱷᱚᱸᱰ ᱯᱚᱱᱚᱛ ᱛᱚᱨᱚᱯ ᱠᱷᱚᱱ ᱟᱨ ᱥᱟᱡᱟᱣ ᱥᱟᱯᱲᱟᱣ ᱢᱤᱫ ᱦᱚᱲ ᱜᱟᱭᱟᱱ ᱪᱤᱛᱟᱹᱨ ᱟᱹᱫᱤᱢ ᱨᱮᱱ ᱟᱹᱫᱤᱵᱟᱹᱥᱤ ᱱᱮᱯᱟᱞ ᱜᱚᱲᱚ ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱚ ᱱᱟᱜᱟᱢ᱾ ᱟᱨᱮ ᱱᱟᱢᱟ ᱱᱟᱢᱟ ᱵᱷᱟᱥᱟ, ᱡᱮ ᱤᱧ ᱫᱚ ᱵᱟᱹᱦᱩ ᱫᱚ ᱵᱟᱝᱟ, ᱪᱮᱫᱟᱜ ᱢᱮᱭᱟ ᱵᱟᱹᱴᱷᱤ? ᱤᱧ ᱫᱚ ᱪᱤᱨᱩ ᱫᱚ ᱵᱟᱝᱟ, ᱪᱮᱫᱟᱜ ᱵᱟᱝᱟ, ᱛᱟᱯᱮ ᱪᱤᱨᱩ? ᱦᱚᱲ ᱠᱚ ᱧᱮᱞ ᱦᱟᱛᱟᱣ ᱞᱟᱹᱜᱤᱫ ᱮ ᱛᱟᱦᱮᱸ ᱠᱟᱱᱟ᱾ ᱪᱤᱨᱩ ᱪᱟᱞᱟᱣ ᱢᱟᱭᱟᱢ ᱞᱤᱸᱜᱤ, ᱥᱤᱨᱡᱚᱱ ᱞᱤᱸᱜᱤ ᱱᱟᱣᱟ ᱱᱟᱜᱟᱢ᱾ ᱢᱟᱭᱟᱢ ᱡᱚᱨᱚ ᱛᱟᱦᱮᱱᱟ ᱱᱚᱣᱟ ᱱᱟᱜᱟᱢ᱾ ᱢᱟᱭᱟᱢ ᱡᱚᱨᱚ ᱛᱟᱦᱮᱱᱟ ᱠᱩᱲᱤ᱾ ᱚᱠᱚᱭ ᱯᱟᱯᱤ ᱫᱩᱥᱢᱚᱱ ᱪᱚ ᱟᱜᱼᱥᱟᱨ ᱛᱮᱠᱚ ᱛᱩᱧ ᱟᱠᱟᱫ ᱵᱟᱹᱦᱩ ᱟᱭᱳ᱾ ᱵᱟᱵᱟ᱾ ᱮᱭ ᱵᱟᱹᱦᱩ, ᱛᱷᱤᱨᱚᱜ ᱵᱮᱱ ᱜᱚ, ᱛᱷᱤᱨᱚᱜ ᱵᱮᱱ᱾ ᱵᱟᱹᱦᱩ ᱟᱭᱳ, ᱠᱩᱠᱢᱩ ᱫᱚ ᱥᱟᱹᱨᱤᱭᱟᱜ ᱜᱷᱚᱴᱚᱱᱟ ᱫᱚ ᱵᱟᱝ ᱠᱟᱱᱟ ᱵᱟᱹᱦᱩ ᱜᱚ, ᱥᱟᱹᱨᱤᱭᱟᱜ ᱫᱚ ᱵᱟᱝ ᱠᱟᱱᱟ᱾ ᱵᱟᱵᱟ, ᱱᱚᱝᱠᱟᱱᱟᱜ ᱜᱷᱚᱴᱚᱱ ᱡᱮ ᱵᱟᱝ ᱜᱷᱚᱴᱟᱣ ᱫᱟᱲᱮᱭᱟᱜᱼᱟ, ᱪᱤᱠᱟᱹ ᱛᱮᱵᱮᱱ ᱞᱟᱹᱭ ᱠᱮᱭᱟ ᱵᱟᱵᱟ? ᱪᱤᱠᱟᱹ ᱛᱮᱵᱮᱱ ᱞᱟᱹᱭ ᱠᱮᱭᱟ? ᱵᱟᱹᱦᱩ ᱟᱭᱳ, ᱛᱷᱤᱨᱚᱜ ᱵᱮᱱ᱾ ᱵᱟᱵᱟ, ᱦᱚᱯᱚᱱ ᱵᱮᱱ ᱡᱟᱦᱟᱸ ᱞᱮᱠᱟ ᱧᱩᱛ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱧᱤᱨ ᱵᱟᱲᱟᱭ ᱠᱟᱱᱟ, ᱱᱚᱝᱠᱟᱱ ᱚᱜᱷᱚᱴᱚᱱ ᱡᱮ ᱵᱟᱝ ᱜᱷᱚᱴᱟᱣ ᱫᱟᱲᱮᱭᱟᱜᱼᱟ, ᱚᱦᱚ ᱵᱮᱱ ᱞᱟᱹᱭ ᱠᱮᱭᱟ ᱵᱟᱵᱟ᱾ ᱵᱟᱹᱦᱩ ᱟᱭᱳ᱾ ᱚᱦᱚ ᱵᱮᱱ ᱞᱟᱹᱭ ᱠᱮᱭᱟ᱾ ᱵᱟᱹᱦᱩ ᱜᱚ, ᱡᱟᱹᱯᱤᱫ ᱨᱮ ᱠᱩᱠᱢᱩ ᱫᱚ ᱵᱟᱹᱦᱩ ᱜᱚ, ᱟᱭᱢᱟ ᱦᱚᱲ ᱟᱭᱢᱟ ᱠᱤᱪᱷᱩ ᱠᱚ ᱧᱮᱞᱟ ᱵᱟᱹᱦᱩ ᱜᱚ᱾ ᱚᱱᱟ ᱠᱩᱠᱢᱩ ᱫᱚ ᱛᱤᱥ ᱨᱮᱦᱚᱸ ᱵᱟᱝ ᱥᱟᱹᱨᱤᱭᱟ ᱵᱟᱹᱦᱩ ᱜᱚ, ᱛᱤᱥ ᱨᱮᱦᱚᱸ ᱵᱟᱝ ᱥᱟᱹᱨᱤᱭᱟ᱾ ᱵᱟᱵᱟ, ᱵᱟᱵᱟ, ᱦᱚᱯᱚᱱ ᱵᱮᱱ ᱫᱚ ᱢᱟᱱᱟᱭ ᱵᱮᱱ ᱥᱮ ᱵᱟᱵᱟ, ᱱᱚᱝᱠᱟ ᱧᱩᱛ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱫᱚ ᱟᱞᱚᱭ ᱫᱟᱬᱟᱱ ᱢᱟ᱾ ᱦᱮᱸ᱾ ᱟᱹᱞᱤᱧᱟᱜ ᱚᱱᱠᱟ ᱢᱟᱱᱟ ᱵᱟᱨᱚᱱ ᱠᱟᱛᱷᱟ ᱜᱮ ᱵᱟᱭ ᱟᱸᱡᱚᱢᱟ ᱵᱟᱵᱟ᱾ ᱵᱟᱹᱦᱩ ᱜᱚ᱾ ᱦᱚᱯᱚᱱ ᱵᱮᱱ ᱫᱚ ᱢᱟᱱᱟᱭ ᱵᱮᱱ ᱥᱮ ᱵᱟᱵᱟ᱾ ᱦᱮᱸ ᱵᱟᱹᱦᱩ, ᱦᱚᱯᱚᱱᱤᱭᱟᱹ ᱦᱮᱡ ᱛᱮ ᱦᱮᱡ ᱪᱚ ᱥᱮ᱾ ᱵᱷᱟᱜᱮ ᱠᱚᱞᱤᱧ ᱵᱩᱡᱷᱟᱹᱣᱮᱭᱟ, ᱢᱮᱛᱟᱭᱟᱞᱤᱧ, ᱮ ᱵᱮᱴᱟ, ᱟᱢ ᱫᱚ ᱥᱤᱧ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱵᱮᱴᱟ, ᱵᱟᱹᱦᱩᱣᱟᱜ ᱢᱟᱱᱟ ᱵᱟᱨᱚᱱ ᱠᱟᱛᱷᱟ ᱟᱸᱡᱚᱢ ᱦᱩᱭᱩᱜ ᱛᱟᱢᱟ᱾ ᱟᱫᱚ ᱮᱭ ᱵᱟᱹᱦᱩ, ᱢᱮᱛᱟᱞᱤᱧ ᱵᱟᱹᱦᱩ ᱜᱚ, ᱟᱞᱚᱵᱮᱱ ᱵᱚᱛᱚᱨᱚᱜᱼᱟ ᱜᱚ, ᱟᱵᱮᱱ ᱫᱚ ᱫᱩ ᱚᱲᱟᱜ ᱵᱷᱤᱛᱤᱨ ᱨᱮ ᱜᱤᱛᱤᱡ ᱡᱤᱨᱟᱹᱜ ᱵᱮᱱ, ᱫᱩ ᱚᱲᱟᱜ ᱵᱷᱤᱛᱤᱨ ᱨᱮ ᱜᱤᱛᱤᱡ ᱡᱤᱨᱟᱹᱜ ᱵᱮᱱ ᱜᱚ᱾ ᱟᱨ ᱟᱹᱞᱤᱧ ᱠᱷᱟᱱ ᱵᱟᱨᱮᱱᱫᱟ ᱨᱮᱞᱤᱧ ᱛᱟᱦᱮᱱ ᱠᱟᱱᱟ᱾ ᱧᱮᱞᱮᱭᱟ ᱞᱤᱧ, ᱧᱮᱞᱮᱭᱟ ᱞᱤᱧ, ᱧᱮᱞᱮᱭᱟ ᱞᱤᱧ᱾ ᱛᱟᱢᱟᱢ ᱟᱹᱫᱤᱵᱟᱹᱥᱤ ᱠᱚ ᱢᱤᱫᱚᱜ ᱦᱩᱭᱩᱜ ᱛᱟᱵᱚᱱᱟ, ᱡᱩᱢᱤᱫᱚᱜ ᱦᱩᱭᱩᱜ ᱛᱟᱵᱚᱱᱟ, ᱢᱤᱫ ᱡᱩᱢᱤᱫ ᱠᱟᱛᱮ ᱞᱟᱹᱲᱦᱟᱹᱭ ᱦᱩᱭᱩᱜ ᱛᱟᱵᱚᱱᱟ, ᱞᱟᱹᱲᱦᱟᱹᱭ᱾ ᱟᱨ ᱵᱟᱝᱠᱷᱟᱱ ᱟᱵᱚ ᱟᱹᱫᱤᱵᱟᱹᱥᱤ ᱠᱚ ᱥᱟᱱᱟᱢ ᱞᱮᱠᱟᱱ ᱥᱚᱝᱵᱤᱫᱷᱟᱱᱤᱠ ᱦᱚᱠ ᱟᱹᱭᱫᱟᱹᱨ ᱛᱟᱦᱮᱸ ᱠᱟᱛᱮ ᱨᱮᱦᱚᱸ ᱥᱟᱱᱟᱢ ᱞᱮᱠᱟᱱ ᱦᱚᱠ ᱟᱹᱭᱫᱟᱹᱨ ᱩᱱᱠᱩ ᱪᱷᱟᱹᱛᱤᱠ ᱡᱟᱹᱛᱤ ᱢᱤᱫ ᱢᱤᱫ ᱛᱮᱠᱚ ᱨᱮᱡ ᱪᱟᱵᱟ᱾ ᱱᱩᱠᱩ ᱪᱮᱛᱟᱱ ᱟᱵᱚ ᱟᱹᱫᱤᱢ ᱨᱮᱱ ᱟᱹᱫᱤᱵᱟᱹᱥᱤ ᱢᱟᱞᱚᱴ ᱪᱟᱵᱟ ᱛᱟᱵᱚᱱᱟ ᱟᱵᱚ ᱞᱟᱭ ᱞᱟᱠᱪᱟᱨ ᱫᱷᱚᱨᱚᱢ ᱟᱹᱨᱤᱪᱟᱹᱞᱤ᱾ ᱪᱮᱫ ᱩᱯᱨᱩᱢ ᱜᱮ ᱵᱟᱝ ᱛᱟᱦᱮᱱ ᱛᱮ ᱟᱵᱚ ᱫᱚ ᱴᱷᱮᱜᱲᱟ, ᱟᱵᱚ ᱫᱚ ᱡᱟᱡᱟᱵᱚᱨ ᱢᱮᱱᱛᱮ ᱠᱚ ᱪᱷᱟᱹᱴᱭᱟᱹᱨ ᱠᱚᱣᱟ᱾ ᱵᱟᱝ ᱦᱮᱢᱟᱞ ᱵᱟᱝ, ᱟᱵᱚ ᱜᱮᱵᱚᱱ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ, ᱱᱚᱣᱟ ᱥᱤᱧᱚᱛ ᱫᱤᱥᱚᱢ ᱨᱮᱱ ᱵᱩᱱᱤᱭᱟᱹᱫᱤ ᱟᱹᱫᱤᱢ ᱡᱟᱹᱛᱤ᱾ ᱛᱟᱦᱮᱸ ᱠᱟᱱ ᱛᱟᱵᱚᱱᱟ ᱪᱟᱹᱭ ᱪᱟᱢᱯᱟ ᱠᱚᱭᱰᱟ ᱵᱟᱫᱚᱞᱤ, ᱞᱤᱞᱤ ᱵᱤᱪᱤ ᱨᱟᱡᱽᱜᱟᱲ᱾ ᱵᱟᱹᱭᱨᱤ ᱠᱚᱠᱚ ᱨᱟᱡᱽ ᱮᱱᱟ, ᱟᱵᱚ ᱫᱚᱵᱚᱱ ᱪᱷᱩᱰᱟᱹᱨ ᱮᱱᱟ᱾ ᱟᱵᱚ ᱫᱚ ᱛᱮᱭᱟᱨ ᱛᱟᱦᱮᱸᱭᱮᱱᱟ ᱠᱷᱟᱹᱞᱤ ᱢᱤᱫ ᱱᱟᱜᱟᱨ᱾ ᱮ, ᱥᱤᱸᱜᱤᱫᱟᱹᱭ ᱟᱢ? ᱦᱳᱭ, ᱢᱟᱥᱴᱟᱨ ᱟᱡᱩᱢᱟᱞ᱾ ᱚᱱᱟ ᱛᱮᱜᱮ ᱥᱮ ᱱᱤᱛᱚᱜ ᱦᱚᱸ ᱟᱵᱚ ᱱᱩᱠᱩ ᱠᱷᱮᱨᱣᱟᱞ ᱠᱚ ᱚᱱᱚᱢᱚᱱ ᱚᱱᱛᱚᱨᱮ ᱴᱷᱟᱶ ᱨᱮᱠᱚ ᱟᱸᱫᱳᱲᱚᱜ ᱜᱮᱭᱟ ᱚᱱᱟ ᱱᱟᱜᱟᱢ ᱥᱮᱨᱮᱧ᱾ ᱱᱟᱜᱟᱢ ᱥᱮᱨᱮᱧ᱾ ᱧᱤᱱᱚ ᱠᱚᱭ ᱠᱚ ᱱᱤᱫᱷᱤᱨᱤ ᱜᱟᱲᱟ᱾ ᱵᱚᱱ ᱵᱟᱹᱜᱤᱭᱟᱫᱟ᱾ ᱞᱤᱞᱤ ᱵᱤᱪᱷᱤ ᱠᱚᱭᱰᱟ ᱵᱟᱫᱚᱞᱤ, ᱪᱮᱫ ᱠᱷᱟᱹᱛᱤᱨ ᱵᱚᱱ ᱵᱟᱹᱜᱤᱭᱟᱫᱟ? ᱢᱩᱨᱢᱩ ᱠᱚᱣᱟᱜ ᱫᱷᱤᱨᱤ ᱜᱟᱨᱟᱫᱟ, ᱴᱩᱰᱩ ᱵᱮᱥᱨᱟ ᱪᱟᱹᱭ ᱪᱟᱢᱯᱟ, ᱠᱤᱥᱠᱩ ᱢᱟᱱᱰᱤ ᱠᱚᱭᱰᱟ ᱵᱟᱫᱚᱞᱤ, ᱞᱤᱞᱤ ᱵᱤᱪᱷᱤ ᱠᱚᱭᱰᱟ ᱵᱟᱫᱚᱞᱤ, ᱩᱱᱠᱩ ᱵᱟᱹᱭᱨᱤ ᱠᱷᱟᱹᱛᱤᱨ ᱵᱚᱱ ᱵᱟᱹᱜᱤᱭᱟᱫᱟ᱾ ᱞᱤᱞᱤ ᱵᱤᱪᱷᱤ ᱠᱚᱭᱰᱟ ᱵᱟᱫᱚᱞᱤ, ᱩᱱᱠᱩ ᱵᱟᱹᱭᱨᱤ ᱠᱷᱟᱹᱛᱤᱨ ᱵᱚᱱ ᱵᱟᱹᱜᱤᱭᱟᱫᱟ᱾ ᱥᱟᱹᱜᱟᱹᱭ ᱫᱟᱹᱭ, ᱱᱚᱣᱟ ᱫᱚ ᱟᱹᱰᱤ ᱫᱩᱠᱷᱟᱹᱞᱤ ᱠᱟᱹᱦᱱᱤ ᱱᱟᱜᱟᱢ ᱨᱟᱹᱲᱮᱢ ᱟᱸᱡᱚᱢᱟᱫ ᱵᱚᱱᱟ᱾ ᱟᱹᱰᱤ ᱫᱩᱠᱷᱟᱹᱞᱤ ᱠᱟᱹᱦᱱᱤ ᱱᱟᱜᱟᱢ ᱨᱟᱹᱲ᱾ ᱢᱟᱥᱴᱟᱨ, ᱱᱚᱣᱟ ᱫᱚ ᱫᱩᱠᱷᱟᱹᱞᱤ ᱱᱟᱜᱟᱢ ᱠᱟᱹᱦᱱᱤ ᱠᱟᱱ ᱨᱮᱦᱚᱸ ᱱᱚᱣᱟ ᱜᱮᱛᱚ ᱥᱟᱹᱨᱤ ᱩᱛᱟᱹᱨ ᱡᱤᱣᱮᱫ ᱱᱟᱜᱟᱢ ᱫᱚ᱾ ᱢᱤᱫ ᱚᱠᱛᱮ ᱫᱚ ᱟᱵᱚ ᱟᱹᱫᱤᱵᱟᱹᱥᱤ ᱜᱮ ᱱᱚᱣᱟ ᱥᱤᱧᱚᱛ ᱫᱤᱥᱚᱢ ᱨᱮ ᱨᱟᱡᱽ ᱵᱚᱱ ᱛᱟᱦᱮᱸ ᱠᱟᱱᱟ᱾ ᱛᱟᱦᱮᱸ ᱠᱟᱱᱟ ᱪᱟᱹᱭ ᱪᱟᱢᱯᱟ ᱵᱟᱫᱚᱞᱤ, ᱠᱚᱭᱰᱟ ᱠᱷᱟᱭᱨᱤ, ᱮᱢᱟᱱ ᱮᱢᱟᱱ ᱨᱟᱡᱽᱜᱟᱲ ᱠᱚᱫᱚ ᱟᱵᱚᱣᱟᱜ ᱜᱮ ᱛᱟᱦᱮᱸ ᱠᱟᱱᱟ᱾ ᱦᱳᱭ, ᱩᱱᱠᱩ ᱵᱟᱦᱮᱨ ᱠᱷᱚᱱ ᱦᱤᱥᱟᱹᱞᱤ ᱵᱟᱹᱭᱨᱤ ᱠᱚᱠᱚ ᱦᱮᱡ ᱮᱱᱛᱮ ᱟᱵᱚ ᱟᱨᱡᱟᱣ ᱫᱷᱚᱱ ᱫᱩᱨᱤᱵ ᱪᱮᱛᱟᱱ ᱨᱮ ᱞᱟᱞᱚᱪ ᱥᱤᱨᱡᱟᱹᱣ ᱮᱱ ᱛᱟᱠᱚᱣᱟ᱾ ᱢᱤᱫ ᱢᱤᱫ ᱛᱮ ᱥᱟᱱᱟᱢᱟᱜ ᱠᱚ ᱨᱮᱡ ᱪᱟᱵᱟ ᱠᱮᱫ ᱵᱚᱱᱟ᱾ ᱟᱵᱚ ᱫᱚ ᱟᱹᱫᱤᱢ ᱨᱮᱱ ᱟᱹᱫᱤᱵᱟᱹᱥᱤ, ᱟᱵᱚ ᱜᱮᱛᱚ ᱵᱩᱱᱤᱭᱟᱹᱫᱤ᱾ ᱱᱚᱣᱟ ᱯᱷᱩᱨᱜᱟᱹᱞ ᱫᱤᱥᱚᱢ ᱨᱮ ᱥᱟᱡᱟᱣ ᱠᱮᱫ ᱵᱚᱱᱟ ᱠᱚ, ᱟᱵᱚ ᱫᱚ ᱢᱤᱫ ᱠᱚᱠᱚᱭ ᱡᱩᱜᱤ᱾ ᱥᱟᱹᱜᱟᱹᱭ ᱫᱟᱹᱭ, ᱱᱚᱣᱟ ᱫᱚ ᱟᱹᱰᱤ ᱦᱟᱦᱟᱲᱟ ᱱᱟᱜᱟᱢ ᱪᱤᱛᱟᱹᱨ᱾ ᱦᱟᱦᱟᱲᱟ ᱱᱟᱜᱟᱢ ᱪᱤᱛᱟᱹᱨ ᱠᱟᱱ ᱨᱮᱦᱚᱸ, ᱱᱚᱣᱟ ᱜᱮ ᱟᱹᱰᱤ ᱵᱟᱥᱛᱚᱵ ᱥᱟᱹᱨᱤ ᱪᱤᱛᱟᱹᱨ ᱠᱟᱱᱟ ᱦᱮᱢᱟᱞ, ᱟᱹᱰᱤ ᱵᱟᱥᱛᱚᱵ ᱥᱟᱹᱨᱤ ᱪᱤᱛᱟᱹᱨ᱾ ᱥᱮᱫᱟᱭ ᱠᱷᱚᱱ ᱱᱤᱛ ᱦᱟᱹᱵᱤᱡ ᱛᱮ ᱩᱱᱠᱩ ᱵᱟᱹᱭᱨᱤ ᱠᱚ ᱢᱤᱫ ᱢᱤᱫ ᱛᱮ ᱥᱟᱱᱟᱢᱟᱜ ᱟᱵᱚᱣᱟᱜ ᱠᱚ ᱪᱷᱤᱵᱚᱲ ᱪᱟᱵᱟ ᱠᱮᱫ ᱛᱟᱵᱚᱱᱟ᱾ ᱠᱷᱟᱹᱞᱤ ᱥᱤᱥᱴᱮᱢ ᱢᱮᱱᱫᱚ ᱫᱷᱚᱨᱚᱱ ᱛᱮᱫ ᱵᱚᱫᱚᱞ ᱟᱠᱟᱱᱟ᱾ ᱥᱤᱥᱴᱮᱢ ᱢᱮᱱᱫᱚ ᱫᱷᱚᱨᱚᱱ ᱛᱮᱫ ᱠᱚ ᱵᱚᱫᱚᱞ ᱟᱠᱟᱫᱼᱟ? ᱦᱳᱭ ᱦᱮᱢᱟᱞ, ᱥᱮᱫᱟᱭ ᱨᱮᱱ ᱵᱟᱹᱭᱨᱤ ᱠᱚᱫᱚ ᱟᱠᱚᱣᱟᱜ ᱦᱚᱲᱢᱚ ᱫᱟᱲᱮ ᱛᱮ ᱡᱚᱵᱚᱨ ᱛᱮ ᱟᱵᱚ ᱪᱮᱛᱟᱱ ᱨᱚᱰᱚᱡ ᱠᱚᱪᱞᱚᱱ ᱱᱟᱦᱟᱪᱟᱨ ᱠᱟᱛᱮ ᱢᱤᱫ ᱢᱤᱫ ᱛᱮ ᱥᱟᱱᱟᱢᱟᱜ ᱠᱚ ᱨᱮᱡ ᱪᱟᱵᱟᱭᱮᱫ ᱵᱚᱱ ᱛᱟᱦᱮᱸᱫ᱾ ᱟᱨ ᱱᱮᱛᱟᱨ ᱨᱮᱱ ᱵᱟᱹᱭᱨᱤ ᱠᱚᱫᱚ ᱟᱠᱚᱣᱟᱜ ᱵᱩᱫᱽᱫᱷᱤ ᱫᱟᱲᱮ ᱛᱮ ᱪᱷᱚᱞᱮ ᱵᱚᱞᱮ ᱠᱚᱣᱥᱚᱞ ᱛᱮ ᱢᱤᱫ ᱢᱤᱫ ᱛᱮ ᱥᱟᱱᱟᱢᱟᱜ ᱠᱚ ᱪᱷᱤᱵᱚᱲ ᱪᱟᱵᱟᱭᱮᱫ ᱛᱟᱵᱚᱱᱟ᱾ ᱱᱚᱣᱟ ᱫᱚ ᱮᱠᱟᱞ ᱮᱠᱫᱚᱢ ᱥᱟᱹᱨᱤ ᱩᱛᱟᱹᱨ ᱠᱟᱛᱷᱟᱢ ᱞᱟᱹᱭ ᱠᱮᱫᱟ᱾ ᱪᱮᱫᱟᱜ ᱥᱮ ᱱᱤᱛ ᱨᱮᱦᱚᱸ ᱩᱱᱠᱩ ᱮᱴᱟᱜ ᱮᱴᱟᱜ ᱪᱷᱟᱹᱛᱤᱠ ᱡᱟᱹᱛᱤ ᱠᱚᱫᱚ ᱟᱵᱚ ᱟᱹᱫᱤᱵᱟᱹᱥᱤ ᱦᱚᱲ ᱫᱚ ᱟᱹᱰᱤ ᱞᱮᱞᱦᱟ, ᱟᱹᱰᱤ ᱢᱩᱨᱩᱠ, ᱟᱹᱰᱤ ᱩᱫᱟᱹᱨ ᱠᱚ ᱢᱚᱱᱮᱭᱮᱫ ᱵᱚᱱ ᱛᱮ ᱟᱭᱢᱟ ᱞᱮᱠᱟᱱ ᱠᱟᱛᱷᱟ ᱠᱚᱛᱮ ᱠᱚ ᱨᱚᱲ ᱢᱟᱠᱟᱨᱮᱫ ᱵᱚᱱᱟ᱾ ᱦᱚᱨ ᱵᱤᱨ ᱨᱮ ᱮᱠᱞᱟ ᱫᱩᱠᱷᱞᱟᱹ ᱨᱮ ᱟᱵᱚᱨᱮᱱ ᱦᱚᱯᱚᱱ ᱮᱨᱟ ᱢᱤᱥᱨᱟ ᱠᱚᱣᱟᱜ ᱫᱷᱚᱨᱚᱢ ᱥᱤᱢᱟᱹᱲ ᱠᱟᱛᱮ ᱜᱚᱡ ᱦᱚᱸᱠᱚ ᱜᱚᱡ ᱩᱛᱟᱹᱨᱮᱫ᱾ ᱦᱚᱸ, ᱟᱨ ᱚᱱᱟ ᱨᱮᱱᱟᱜ ᱥᱟᱦᱚᱥ ᱫᱟᱲᱮ ᱫᱚᱠᱚ ᱧᱟᱢ ᱮᱫᱟ ᱚᱠᱟ ᱞᱮᱠᱟᱨᱮ ᱵᱟᱰᱟᱭᱟ ᱯᱮ? ᱚᱠᱟ ᱞᱮᱠᱟᱨᱮ ᱥᱤᱸᱜᱤ ᱫᱟᱹᱭ? ᱦᱮᱸ, ᱟᱵᱚ ᱟᱹᱫᱤᱵᱟᱹᱥᱤ ᱠᱚ ᱢᱤᱫ ᱡᱩᱢᱤᱫ ᱵᱟᱹᱱᱩᱜ ᱵᱚᱱ ᱠᱷᱟᱹᱛᱤᱨ᱾ ᱮᱠᱫᱚᱢ, ᱮᱠᱫᱚᱢ ᱴᱷᱤᱠ ᱠᱟᱛᱷᱟᱢ ᱞᱟᱹᱭ ᱠᱟᱫᱟ ᱥᱤᱸᱜᱤ ᱫᱟᱹᱭ᱾ ᱟᱵᱚ ᱟᱹᱫᱤᱵᱟᱹᱥᱤ ᱠᱚ ᱟᱞᱚᱵᱚᱱ ᱢᱤᱫ ᱡᱩᱢᱤᱫ ᱫᱟᱲᱮᱭᱟᱜ ᱢᱟ, ᱚᱱᱟ ᱞᱟᱹᱭ ᱛᱮᱦᱚᱸ ᱟᱵᱚ ᱛᱟᱞᱟ ᱨᱮ ᱟᱭᱢᱟ ᱞᱮᱠᱟᱱ ᱵᱷᱮᱯᱮᱜᱮᱫ ᱛᱮᱭᱟᱨ ᱠᱟᱛᱮ, ᱦᱤᱸᱥᱟᱹ ᱥᱩᱭᱟᱹ, ᱦᱤᱥᱠᱟᱹ ᱥᱮᱸᱜᱮᱞ ᱪᱤᱞᱠᱟᱹᱣ ᱠᱟᱛᱮ, ᱱᱤᱛᱚᱜ ᱟᱵᱚ ᱟᱹᱫᱤᱵᱟᱹᱥᱤ ᱠᱚ ᱢᱤᱫ ᱡᱩᱢᱤᱫ ᱡᱤᱸᱜᱟᱹᱞ ᱫᱟᱥᱟᱞ ᱪᱟᱵᱟ ᱟᱠᱟᱱᱟ᱾ ᱡᱤᱸᱜᱟᱹᱞ ᱥᱮᱸᱜᱮᱞ ᱪᱟᱵᱟᱜ ᱛᱟᱵᱚᱱᱟ, ᱡᱤᱸᱜᱟᱹᱞ ᱥᱮᱸᱜᱮᱞ ᱪᱟᱵᱟᱜ ᱛᱟᱵᱚᱱᱟ᱾ ᱢᱤᱫ ᱢᱤᱫ ᱛᱮ ᱱᱚᱣᱟ ᱚᱛ ᱦᱟᱥᱟ ᱠᱚ ᱨᱮᱡ ᱪᱟᱵᱟ ᱵᱚᱱ ᱛᱮ ᱱᱚᱣᱟ ᱵᱤᱨ ᱵᱩᱨᱩ ᱠᱷᱚᱱ ᱦᱚᱸᱠᱚ ᱞᱟᱜᱟ ᱰᱤᱜᱽᱞᱟᱹᱣ ᱵᱚᱱᱟ᱾ ᱥᱤᱸᱜᱤ ᱫᱟᱹᱭ, ᱱᱚᱣᱟ ᱫᱚ ᱮᱠᱟᱞ ᱥᱟᱹᱨᱤ ᱩᱛᱟᱹᱨ ᱠᱟᱛᱷᱟ᱾ ᱪᱮᱫᱟᱜ ᱥᱮ ᱱᱚᱣᱟ ᱫᱚ ᱥᱟᱱᱟᱢ ᱠᱚᱜᱮ ᱛᱚ ᱢᱮᱫ ᱥᱟᱢᱟᱝ ᱧᱮᱞ ᱧᱟᱢ ᱮᱫᱟ ᱡᱮ ᱫᱮᱣᱪᱟ ᱯᱟᱪᱟᱢ ᱨᱮ ᱠᱚᱭᱞᱟ ᱠᱷᱟᱫᱟᱱ ᱠᱷᱟᱹᱛᱤᱨ ᱟᱵᱚ ᱟᱹᱫᱤᱵᱟᱹᱥᱤ ᱥᱟᱱᱟᱢ ᱠᱚ ᱞᱟᱜᱟ ᱰᱤᱜᱽᱞᱟᱹᱣᱮᱫ ᱵᱚᱱᱟ᱾ ᱱᱚᱛᱮ ᱟᱡᱚᱫᱤᱭᱟᱹ ᱵᱩᱨᱩ ᱨᱮᱭᱟᱜ ᱵᱤᱨ ᱫᱟᱨᱮ ᱠᱚ ᱩᱡᱟᱹᱲ ᱠᱟᱛᱮ ᱟᱵᱚ ᱚᱛ ᱦᱟᱥᱟ ᱨᱮᱜᱮ ᱴᱷᱩᱲᱜᱟᱹ ᱯᱟᱣᱟᱨ ᱯᱨᱚᱡᱮᱠᱴ ᱵᱮᱱᱟᱣ ᱨᱮᱱᱟᱜ ᱠᱚ ᱨᱤᱠᱟᱹᱣ ᱠᱟᱫᱟ᱾ ᱱᱚᱛᱮ ᱟᱨᱦᱚᱸ ᱵᱤᱨ ᱫᱤᱥᱚᱢ ᱨᱮ ᱟᱵᱚ ᱚᱛ ᱦᱟᱥᱟ ᱨᱮᱜᱮ ᱢᱚᱭᱩᱨ ᱡᱷᱟᱨᱱᱟ ᱨᱤᱥᱳᱨᱴ ᱵᱮᱱᱟᱣ ᱞᱟᱹᱜᱤᱫ ᱠᱚ ᱠᱩᱨᱩᱢᱩᱴᱩ ᱠᱟᱫᱟ᱾ ᱟᱵᱚᱣᱟᱜ ᱫᱷᱚᱨᱚᱢ ᱜᱟᱲ ᱢᱮᱱᱫᱚ ᱞᱩᱜᱩᱵᱩᱨᱩ ᱜᱷᱟᱱᱴᱟ ᱵᱟᱲᱮ, ᱚᱸᱰᱮ ᱩᱱᱠᱩ ᱪᱷᱟᱹᱛᱤᱠ ᱡᱟᱹᱛᱤ ᱟᱠᱚᱨᱮᱱ ᱵᱚᱸᱜᱟ ᱵᱩᱨᱩ ᱛᱚᱨᱚᱢ ᱠᱟᱛᱮ ᱟᱵᱚᱣᱟᱜ ᱚᱛ ᱦᱟᱥᱟ ᱡᱚᱵᱚᱨ ᱫᱚᱠᱷᱚᱞ ᱠᱚ ᱮᱦᱚᱵ ᱟᱠᱟᱫᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ ᱠᱷᱟᱹᱞᱤ ᱟᱵᱚ ᱚᱛ ᱦᱟᱥᱟ ᱨᱮᱜᱮ ᱩᱱᱠᱩᱣᱟᱜ ᱢᱮᱫ ᱫᱚ ᱰᱷᱟᱝᱚᱜ ᱠᱟᱱ ᱛᱟᱠᱚᱣᱟ? ᱚᱱᱟ ᱫᱚ ᱟᱵᱚᱣᱟᱜ ᱱᱟᱜᱟᱢ ᱟᱵᱚ ᱜᱮ ᱵᱟᱵᱚᱱ ᱵᱟᱲᱟᱭᱟ᱾ ᱦᱮᱸ, ᱟᱵᱚᱣᱟᱜ ᱱᱟᱜᱟᱢ ᱟᱵᱚ ᱵᱟᱵᱚᱱ ᱵᱟᱲᱟᱭᱟ᱾ ᱡᱟᱦᱟᱸᱭ ᱡᱟᱹᱛᱤ ᱟᱡᱟᱜ ᱱᱟᱜᱟᱢ ᱟᱡ ᱜᱮ ᱵᱟᱭ ᱵᱟᱲᱟᱭᱟ, ᱩᱱᱤ ᱡᱟᱹᱛᱤᱭᱟᱜ ᱫᱚ ᱛᱤᱥ ᱨᱮᱦᱚᱸ ᱩᱛᱱᱟᱹᱣ ᱞᱟᱦᱟᱱᱛᱤ ᱫᱚ ᱵᱟᱝ ᱦᱩᱭᱩᱜ ᱛᱟᱭᱟ᱾ ᱱᱤᱛᱚᱜ ᱟᱭᱢᱟ ᱟᱹᱫᱤᱵᱟᱹᱥᱤ ᱜᱮ ᱵᱟᱵᱚᱱ ᱵᱟᱲᱟᱭᱟ ᱵᱷᱟᱨᱚᱛ ᱥᱚᱝᱵᱤᱫᱷᱟᱱ ᱨᱮᱱᱟᱜ ᱟᱨᱴᱤᱠᱮᱞ 244 ᱠᱷᱚᱱ ᱟᱨ 275 ᱫᱷᱟᱨᱟ ᱨᱮ ᱟᱵᱚᱣᱟᱜ ᱪᱮᱫ ᱪᱮᱫ ᱦᱚᱠ ᱟᱹᱭᱫᱟᱹᱨ ᱢᱮᱱᱟᱜᱼᱟ ᱢᱮᱱᱛᱮ᱾ ᱟᱨ ᱚᱱᱟ ᱠᱚ ᱦᱚᱠ ᱟᱹᱭᱫᱟᱹᱨ ᱥᱮ ᱟᱹᱭᱤᱱ ᱠᱟᱹᱱᱩᱱ ᱠᱟᱛᱷᱟ ᱠᱚᱜᱮ ᱫᱚ ᱵᱟᱵᱚᱱ ᱵᱟᱲᱟᱭ ᱠᱷᱟᱹᱛᱤᱨ ᱛᱮᱜᱮ ᱛᱚ ᱢᱤᱫ ᱢᱤᱫ ᱛᱮ ᱥᱟᱱᱟᱢ ᱚᱛ ᱦᱟᱥᱟ ᱠᱚ ᱨᱮᱡ ᱪᱟᱵᱟᱭᱮᱫ ᱵᱚᱱᱟ᱾ ᱨᱮᱡ ᱪᱟᱵᱟ ᱵᱚᱱᱟ ᱠᱚ, ᱢᱤᱫ ᱢᱤᱫ ᱛᱮ ᱥᱟᱱᱟᱢᱟᱜ ᱠᱚ ᱨᱮᱡ ᱪᱟᱵᱟ ᱵᱚᱱᱟ᱾ ᱱᱤᱛᱚᱜ ᱡᱩᱫᱤ ᱟᱹᱫᱤᱢ ᱨᱮᱱ ᱟᱹᱫᱤᱵᱟᱹᱥᱤ ᱵᱟᱵᱚᱱ ᱢᱤᱫᱚᱜᱼᱟ, ᱵᱟᱵᱚᱱ ᱡᱩᱢᱤᱫᱚᱜᱼᱟ, ᱮᱱᱠᱷᱟᱱ ᱟᱵᱚ ᱦᱟᱞᱚᱛ ᱫᱚ ᱟᱹᱰᱤ ᱵᱟᱹᱲᱤᱡ ᱜᱮ ᱦᱩᱭᱩᱜ ᱛᱟᱵᱚᱱᱟ᱾ ᱟᱵᱚ ᱵᱩᱡᱽ ᱵᱟᱲᱟᱭ ᱞᱟᱜᱟᱣ ᱵᱚᱱᱟ ᱯᱷᱤᱯᱛᱷ ᱥᱤᱰᱩᱞ ᱮᱨᱤᱭᱟ ᱫᱚ ᱪᱮᱫ ᱠᱚ ᱢᱮᱛᱟᱜᱼᱟ ᱢᱮᱱᱛᱮ᱾ ᱡᱟᱦᱟᱸ ᱮᱞᱟᱠᱟ ᱨᱮ ᱟᱭᱢᱟ ᱥᱟᱸᱜᱮ ᱟᱹᱫᱤᱵᱟᱹᱥᱤ ᱠᱚ ᱛᱟᱦᱮᱱᱟ, ᱚᱱᱟ ᱮᱞᱟᱠᱟ ᱨᱮᱱᱟᱜ ᱵᱤᱨ ᱵᱩᱨᱩ, ᱫᱟᱨᱮ ᱱᱟᱹᱲᱤ, ᱚᱛ ᱦᱟᱥᱟ, ᱜᱟᱰᱟ ᱢᱩᱰᱩ, ᱚᱱᱟ ᱫᱚ ᱮᱴᱟᱜ ᱡᱟᱹᱛᱤ ᱫᱚ ᱛᱤᱥ ᱨᱮᱦᱚᱸ ᱚᱦᱚ ᱠᱚ ᱡᱚᱵᱚᱨ ᱫᱚᱠᱷᱚᱞ ᱠᱮᱭᱟ᱾ ᱦᱮᱸ, ᱢᱟᱥᱴᱟᱨ᱾ ᱚᱱᱟ ᱥᱟᱶᱛᱮ ᱵᱟᱲᱟᱭ ᱞᱟᱜᱟᱣ ᱵᱚᱱᱟ CNT act, PT act ᱨᱮᱭᱟᱜ ᱠᱟᱛᱷᱟ, ᱡᱟᱦᱟᱸ ᱫᱚ ᱟᱵᱚᱨᱮᱱ ᱵᱤᱨ ᱦᱩᱞᱜᱟᱹᱨᱤᱭᱟᱹ ᱠᱚ ᱵᱨᱤᱴᱤᱥ ᱥᱚᱨᱠᱟᱨ ᱥᱟᱶ ᱞᱟᱹᱲᱦᱟᱹᱭ ᱠᱟᱛᱮ, ᱵᱨᱤᱴᱤᱥ ᱥᱚᱨᱠᱟᱨ ᱵᱚᱛᱚᱨ ᱛᱮ ᱛᱷᱟᱨ ᱛᱷᱟᱨᱟᱣ ᱦᱚᱪᱚ ᱠᱟᱛᱮ ᱥᱟᱶᱛᱟᱞ ᱯᱚᱨᱜᱚᱱᱟ ᱪᱷᱚᱛᱨᱟᱯᱩᱨ ᱮᱞᱟᱠᱟ ᱠᱚᱫᱚ ᱟᱵᱚ ᱟᱹᱫᱤᱵᱟᱹᱥᱤᱭᱟᱜ ᱠᱟᱱᱟ ᱢᱮᱱᱛᱮ ᱟᱹᱭᱤᱱᱮ ᱛᱚᱞ ᱦᱚᱴᱚ ᱞᱮᱫᱟ᱾ ᱢᱮᱱᱠᱷᱟᱱ ᱢᱮᱱᱠᱷᱟᱱ ᱚᱱᱟ ᱠᱚ ᱮᱞᱟᱠᱟ ᱦᱚᱸᱛᱚ ᱢᱤᱫ ᱢᱤᱫ ᱛᱮ ᱥᱟᱱᱟᱢᱟᱜ ᱢᱟᱞᱚᱴ ᱪᱟᱵᱟᱜ ᱠᱟᱱ ᱛᱟᱵᱚᱱᱟ᱾ ᱢᱟᱞᱚᱴ ᱪᱟᱵᱟᱜ ᱠᱟᱱᱟ᱾ ᱚᱱᱟ ᱠᱷᱚᱱ ᱟᱹᱰᱤ ᱫᱩᱠ ᱟᱨ ᱦᱟᱦᱟᱲᱟᱜ ᱢᱩᱦᱤᱢ ᱦᱟᱞᱚᱛ ᱨᱮᱱᱟᱜ ᱠᱟᱛᱷᱟ ᱫᱚ ᱪᱮᱫ ᱠᱟᱱᱟ ᱵᱟᱲᱟᱭ ᱵᱮᱱ ᱢᱟᱥᱴᱟᱨ? ᱥᱤᱸᱜᱤ ᱫᱟᱹᱭ᱾ ᱥᱤᱸᱜᱤ ᱫᱟᱹᱭ᱾ ᱟᱵᱚ ᱟᱹᱫᱤᱵᱟᱹᱥᱤ ᱠᱚ, ᱟᱵᱚ ᱟᱹᱫᱤᱵᱟᱹᱥᱤ ᱱᱚᱣᱟ ᱯᱷᱚᱨᱮᱥᱴ ᱨᱟᱭᱤᱴ ᱮᱠᱴ ᱫᱚ ᱪᱮᱫ ᱠᱟᱱᱟ ᱢᱮᱱᱛᱮ? ᱥᱤᱸᱜᱤ ᱫᱟᱹᱭ, ᱱᱚᱣᱟ ᱫᱚ ᱟᱹᱰᱤ ᱡᱚᱛᱷᱟᱛ ᱠᱩᱠᱞᱤ, ᱟᱹᱰᱤ ᱡᱚᱛᱷᱟᱛ ᱠᱩᱠᱞᱤᱢ ᱥᱟᱵ ᱨᱟᱠᱟᱵ ᱠᱟᱫᱟ ᱥᱤᱸᱜᱤ ᱫᱟᱹᱭ᱾ ᱵᱤᱨ ᱰᱤᱦᱟᱹᱛ ᱨᱮᱱ ᱦᱚᱲ ᱦᱚᱭᱛᱳ ᱵᱟᱲᱟᱭ ᱵᱟᱹᱱᱩᱜ ᱛᱟᱵᱚᱱᱟ ᱯᱷᱚᱨᱮᱥᱴ ᱨᱟᱭᱤᱴ ᱮᱠᱴ ᱨᱮᱭᱟᱜ ᱠᱟᱛᱷᱟ, ᱡᱟᱦᱟᱸ ᱫᱚ 2006 ᱥᱟᱞ ᱨᱮ ᱵᱚᱱᱟᱫᱷᱤᱠᱟᱨ ᱟᱭᱤᱱ ᱟᱹᱨᱤ ᱨᱮ ᱯᱩᱥᱴᱟᱹ ᱯᱩᱥᱴᱤ ᱚᱞ ᱢᱮᱱᱟᱜᱼᱟ ᱡᱮ ᱟᱹᱫᱤᱵᱟᱹᱥᱤ ᱮᱞᱟᱠᱟ ᱠᱚᱨᱮᱱᱟᱜ ᱵᱤᱨ ᱵᱩᱨᱩ ᱜᱟᱰᱟ ᱢᱩᱰᱩ ᱨᱮᱱᱟᱜ ᱦᱚᱠ ᱟᱹᱭᱫᱟᱹᱨ ᱫᱚ ᱚᱱᱟ ᱠᱚ ᱮᱞᱟᱠᱟ ᱠᱚᱨᱮᱱ ᱟᱹᱫᱤᱵᱟᱹᱥᱤᱭᱟᱜ ᱜᱮ ᱠᱟᱱᱟ᱾ ᱮᱠᱫᱚᱢ, ᱮᱠᱫᱚᱢ ᱨᱟᱭᱤᱴ ᱦᱮᱢᱟᱞ, ᱮᱠᱫᱚᱢ ᱨᱟᱭᱤᱴ᱾ ᱚᱱᱟ ᱛᱮᱜᱮ ᱛᱚ ᱟᱵᱚ ᱥᱟᱱᱟᱢ ᱯᱤᱲ ᱢᱩᱞᱩᱠ ᱪᱟᱠᱨᱮ ᱥᱟᱱᱟᱢ ᱦᱚᱲ ᱩᱭᱦᱟᱹᱨ ᱵᱷᱟᱵᱽᱱᱟ ᱞᱟᱜᱟᱣ ᱵᱚᱱᱟ ᱟᱨ ᱛᱮᱭᱟᱨ ᱨᱟᱠᱟᱵ ᱞᱟᱜᱟᱣ ᱵᱚᱱᱟ᱾ ᱪᱮᱫ ᱚᱱᱟ ᱫᱚᱵᱮᱱ ᱵᱟᱲᱟᱭᱟ? ᱪᱮᱫ? ᱚᱱᱟ ᱫᱚ ᱦᱩᱭᱩᱜ ᱠᱟᱱᱟ ᱜᱨᱟᱢ ᱥᱚᱵᱷᱟ᱾ ᱜᱨᱟᱢ ᱥᱚᱵᱷᱟ᱾ ᱜᱨᱟᱢ ᱥᱚᱵᱷᱟ ᱨᱮ ᱟᱹᱱ ᱟᱹᱨᱤ ᱨᱮ ᱯᱩᱥᱴᱟᱹ ᱯᱩᱥᱴᱤ ᱥᱟᱯᱷᱟ ᱥᱟᱹᱯᱷᱤ ᱚᱞ ᱢᱮᱱᱟᱜ ᱟᱠᱟᱫ᱾ ᱡᱟᱦᱟᱸ ᱮᱞᱟᱠᱟ ᱨᱮ ᱟᱭᱢᱟ ᱥᱟᱸᱜᱮ ᱟᱹᱫᱤᱵᱟᱹᱥᱤ ᱠᱚ ᱛᱟᱦᱮᱱᱟ, ᱚᱱᱟ ᱮᱞᱟᱠᱟ ᱨᱮᱱᱟᱜ ᱵᱤᱨ ᱵᱩᱨᱩ, ᱫᱟᱨᱮ ᱱᱟᱹᱲᱤ, ᱜᱟᱰᱟ ᱢᱩᱰᱩ, ᱚᱛ ᱦᱟᱥᱟ, ᱚᱱᱟ ᱫᱚ ᱩᱱᱠᱩ ᱜᱨᱟᱢ ᱥᱚᱵᱷᱟ ᱨᱮᱱ ᱦᱚᱲ ᱜᱮᱠᱚ ᱨᱩᱠᱷᱤᱭᱟᱹ ᱫᱚᱦᱚᱭᱟ᱾ ᱤᱱᱟᱹ ᱥᱩᱢᱩᱝ ᱫᱚ ᱵᱟᱝ, ᱚᱱᱟ ᱮᱞᱟᱠᱟ ᱨᱮ ᱱᱟᱣᱟᱱ ᱯᱨᱚᱡᱮᱠᱴ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱩᱱᱠᱩ ᱜᱨᱟᱢ ᱥᱚᱵᱷᱟ ᱨᱮᱱ ᱦᱚᱲ ᱜᱮᱠᱚ ᱨᱩᱠᱷᱤᱭᱟᱹ ᱫᱚᱦᱚᱭᱟ, ᱜᱚᱴᱟ ᱵᱩᱴᱟᱹᱭᱟ᱾ ᱢᱟᱥᱴᱟᱨ, ᱮᱱᱠᱷᱟᱱ ᱛᱚᱵᱮ ᱠᱤ ᱟᱵᱚ ᱫᱚ ᱜᱨᱟᱢ ᱥᱚᱵᱷᱟ ᱵᱟᱵᱚᱱ ᱛᱮᱭᱟᱨ ᱟᱠᱟᱫ ᱠᱷᱟᱹᱛᱤᱨ ᱟᱵᱚ ᱚᱛ ᱦᱟᱥᱟ ᱪᱮᱛᱟᱱ ᱨᱮᱜᱮ ᱥᱚᱨᱠᱟᱨᱟᱜ ᱢᱚᱫᱚᱫ ᱛᱮ ᱵᱤᱫᱮᱥᱤ ᱠᱚᱨᱯᱳᱨᱮᱴ ᱠᱳᱢᱯᱟᱱᱤ ᱠᱚ ᱟᱠᱚ ᱠᱩᱥᱤ ᱠᱟᱹᱢᱤ ᱠᱚ ᱮᱦᱚᱵ ᱟᱠᱟᱫᱟ? ᱢᱮᱱᱠᱷᱟᱱ ᱱᱚᱝᱠᱟᱱ ᱢᱩᱦᱤᱢ ᱦᱟᱞᱚᱛ ᱨᱮ ᱟᱵᱚ ᱪᱮᱫ ᱪᱤᱠᱟ ᱞᱟᱜᱟᱣ ᱵᱚᱱᱟ ᱢᱟᱥᱴᱟᱨ ᱦᱮᱢᱟᱞ, ᱢᱟᱥᱮ ᱟᱵᱤᱱ? ᱚᱱᱟ ᱫᱚ ᱟᱵᱚ ᱫᱚ ᱯᱤᱲ ᱠᱮ ᱯᱤᱲ, ᱢᱩᱞᱩᱠ ᱠᱮ ᱢᱩᱞᱩᱠ, ᱪᱟᱠᱮᱨ ᱠᱮ ᱪᱟᱠᱮᱨ, ᱟᱵᱚ ᱫᱚ ᱜᱨᱟᱢ ᱥᱚᱵᱷᱟ ᱛᱮᱭᱟᱨ ᱨᱟᱠᱟᱵ ᱞᱟᱜᱟᱣ ᱵᱚᱱᱟ᱾ ᱜᱨᱟᱢ ᱥᱚᱵᱷᱟ ᱛᱮᱭᱟᱨ ᱨᱟᱠᱟᱵ ᱞᱟᱜᱟᱣ ᱵᱚᱱᱟ᱾ ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ, ᱟᱵᱚ ᱦᱚᱠ ᱟᱹᱭᱫᱟᱹᱨ ᱦᱟᱛᱟᱣ ᱞᱟᱹᱜᱤᱫ ᱟᱵᱚ ᱫᱚ ᱟᱸᱫᱳᱲ ᱞᱟᱜᱟᱣ ᱵᱚᱱᱟ᱾ ᱞᱟᱹᱠᱛᱤ ᱨᱮ ᱞᱟᱹᱲᱦᱟᱹᱭ ᱟᱵᱚᱱ, ᱞᱟᱹᱲᱦᱟᱹᱭ᱾ ᱦᱳᱭ, ᱦᱳᱭ, ᱞᱟᱹᱲᱦᱟᱹᱭ ᱟᱵᱚᱱ᱾ ᱦᱳᱭ, ᱦᱮᱢᱟᱞ, ᱦᱳᱭ᱾ ᱟᱵᱚ ᱫᱚ ᱞᱟᱹᱲᱦᱟᱹᱭ ᱛᱮᱜᱮ ᱞᱟᱜᱟᱣ ᱵᱚᱱᱟ᱾ ᱩᱱᱠᱩ ᱟᱨ ᱡᱩᱫᱤ ᱵᱟᱵᱚᱱ ᱞᱟᱹᱲᱦᱟᱹᱭᱟ, ᱮᱱᱠᱷᱟᱱ ᱟᱵᱚᱣᱟᱜ ᱫᱚ ᱢᱤᱫ ᱢᱤᱫ ᱛᱮ ᱥᱟᱱᱟᱢᱟᱜ ᱢᱟᱞᱚᱴ ᱪᱟᱵᱟᱜ ᱛᱟᱵᱚᱱᱟ᱾ ᱩᱱᱠᱩ ᱵᱟᱝ, ᱵᱟᱝ᱾ ᱦᱳᱭ ᱢᱟᱥᱴᱟᱨ, ᱟᱵᱚ ᱫᱚ ᱞᱟᱹᱲᱦᱟᱹᱭ ᱛᱮᱜᱮ ᱞᱟᱜᱟᱣ ᱵᱚᱱᱟ᱾ ᱛᱤᱦᱤᱧ ᱠᱷᱚᱱᱟᱜ ᱜᱮ, ᱱᱤᱛᱚᱜ ᱠᱷᱚᱱᱟᱜ ᱜᱮ᱾ ᱟᱨ ᱚᱱᱟ ᱞᱟᱹᱲᱦᱟᱹᱭ ᱫᱚ ᱮᱛᱚᱦᱚᱵ ᱦᱩᱭ ᱟᱵᱚᱱᱟ ᱚᱱᱟ ᱞᱩᱢᱟᱹᱝ ᱵᱩᱨᱩ ᱠᱷᱚᱱ᱾ ᱦᱳᱭ, ᱚᱱᱟ ᱞᱩᱢᱟᱹᱝ ᱵᱩᱨᱩ ᱠᱷᱚᱱ᱾ ᱞᱩᱢᱟᱹᱝ ᱵᱩᱨᱩ ᱠᱷᱚᱱ᱾ ᱤᱧ ᱴᱷᱮᱱ ᱰᱚᱜᱚᱨ ᱢᱮᱱᱟᱜ ᱟᱠᱟᱫ, ᱵᱟᱝᱢᱟ ᱚᱱᱟ ᱞᱩᱢᱟᱹᱝ ᱵᱩᱨᱩ ᱨᱮᱱᱟᱜ ᱡᱟᱦᱟᱸ ᱛᱤᱱᱟᱹᱜ ᱫᱟᱨᱮ ᱱᱟᱹᱲᱤ ᱠᱚ ᱢᱮᱱᱟᱜ ᱟᱠᱟᱫ, ᱚᱱᱟ ᱫᱟᱨᱮ ᱱᱟᱹᱲᱤ ᱠᱚ ᱢᱤᱫ ᱢᱤᱫ ᱛᱮ ᱥᱟᱱᱟᱢᱟᱜ ᱢᱟᱜ ᱩᱡᱟᱹᱲ ᱠᱟᱛᱮ, ᱚᱸᱰᱮᱱᱟᱜ ᱚᱱᱟ ᱞᱩᱢᱟᱹᱝ ᱵᱩᱨᱩ ᱫᱷᱟᱥᱟᱣ ᱠᱟᱛᱮ, ᱵᱟᱝᱢᱟ ᱚᱸᱰᱮ ᱯᱟᱣᱟᱨ ᱦᱟᱣᱩᱥ ᱠᱚ ᱵᱮᱱᱟᱣ ᱞᱟᱹᱜᱤᱫ᱾ ᱚᱱᱟ ᱠᱷᱟᱹᱛᱤᱨ ᱛᱮᱜᱮ ᱛᱚ ᱯᱨᱚᱡᱮᱠᱴ ᱠᱳᱢᱯᱟᱱᱤ ᱠᱚ ᱜᱟᱯᱟ ᱜᱮ ᱟᱹᱰᱤ ᱥᱟᱸᱜᱮ ᱡᱤᱥᱤᱯᱤ ᱜᱟᱹᱰᱤ ᱟᱹᱜᱩ ᱠᱟᱛᱮ ᱜᱟᱯᱟ ᱠᱷᱚᱱ ᱜᱮ ᱠᱟᱹᱢᱤ ᱫᱚᱠᱚ ᱮᱛᱚᱦᱚᱵ ᱞᱟᱹᱜᱤᱫ᱾ ᱵᱟᱝ, ᱵᱟᱝ, ᱵᱟᱝ! ᱵᱟᱵᱚᱱ ᱮᱛᱚᱦᱚᱵ ᱦᱚᱪᱚ ᱟᱠᱚᱣᱟ᱾ ᱚᱱᱟ ᱞᱩᱢᱟᱹᱝ ᱵᱩᱨᱩ ᱫᱚ ᱟᱵᱚᱣᱟᱜ ᱠᱟᱱᱟ᱾ ᱡᱟᱦᱟᱸ ᱛᱮ ᱫᱤᱱ ᱜᱷᱟᱹᱲᱤᱡ ᱟᱵᱚᱣᱟᱜ ᱡᱤᱣᱤ ᱛᱟᱦᱮᱱ ᱛᱟᱵᱚᱱᱟ, ᱚᱱᱟ ᱞᱩᱢᱟᱹᱝ ᱵᱩᱨᱩ ᱫᱚ ᱡᱤᱣᱤ ᱮᱢ ᱠᱟᱛᱮ ᱨᱮᱦᱚᱸ ᱵᱚᱱ ᱨᱩᱠᱷᱤᱭᱟᱹ ᱫᱚᱦᱚᱭ ᱜᱮᱭᱟ᱾ ᱟᱵᱚ ᱫᱚ ᱚᱱᱟ ᱞᱩᱢᱟᱹᱝ ᱵᱩᱨᱩ ᱫᱚ ᱛᱤᱥ ᱨᱮᱦᱚᱸ ᱵᱟᱵᱚᱱ ᱫᱷᱟᱥᱟᱣ ᱦᱚᱪᱚ ᱟᱠᱚᱣᱟ᱾ ᱦᱳᱭ, ᱦᱳᱭ, ᱵᱟᱵᱚᱱ ᱮᱛᱚᱦᱚᱵ ᱦᱚᱪᱚ ᱟᱠᱚᱣᱟ᱾ ᱮᱱᱠᱷᱟᱱ ᱱᱤᱛ ᱠᱷᱚᱱ ᱜᱮ, ᱛᱮᱦᱮᱧ ᱠᱷᱚᱱ ᱜᱮ, ᱱᱤᱛᱚᱜ ᱠᱷᱚᱱ ᱜᱮ ᱰᱤ ᱰᱤᱦᱟᱹᱛ ᱨᱮᱱ ᱦᱚᱲ ᱵᱚᱱ ᱵᱟᱲᱟᱭ ᱦᱚᱪᱚ ᱠᱚᱛᱮ ᱟᱵᱚ ᱫᱚ ᱚᱱᱟ ᱞᱩᱢᱟᱹᱝ ᱵᱩᱨᱩ ᱨᱩᱠᱷᱤᱭᱟᱹ ᱫᱚᱦᱚᱭ ᱞᱟᱹᱜᱤᱫ ᱟᱸᱫᱳᱲ ᱵᱚᱱ ᱮᱛᱚᱦᱚᱵᱟ, ᱟᱸᱫᱳᱲ᱾ ᱦᱳᱭ, ᱞᱟᱹᱠᱛᱤ ᱨᱮ ᱞᱟᱹᱲᱦᱟᱹᱭ ᱵᱚᱱ ᱞᱟᱹᱲᱦᱟᱹᱭ᱾ ᱦᱳᱭ, ᱞᱟᱹᱲᱦᱟᱹᱭ ᱵᱚᱱ ᱞᱟᱹᱲᱦᱟᱹᱭ᱾ ᱟᱨ ᱚᱱᱟ ᱞᱟᱹᱲᱦᱟᱹᱭ ᱫᱚ ᱦᱩᱭᱩᱜ ᱛᱟᱵᱚᱱᱟ ᱟᱵᱚᱣᱟᱜ ᱵᱟᱧᱪᱟᱣ ᱨᱮᱭᱟᱜ ᱞᱟᱹᱲᱦᱟᱹᱭ᱾ ᱦᱮᱞᱳ, ᱦᱮᱸ, ᱚᱠᱚᱭ? ᱦᱮᱞᱳ, ᱦᱮᱸ, ᱚᱠᱚᱭ? ᱦᱮᱸ? ᱳ, ᱜᱚᱢᱠᱮ, ᱦᱮᱸ, ᱡᱚᱦᱟᱨ, ᱡᱚᱦᱟᱨ᱾ ᱦᱮᱸ, ᱠᱷᱚᱵᱚᱨ? ᱦᱮᱸ, ᱠᱷᱚᱵᱚᱨ ᱫᱚ ᱡᱚᱛᱚ ᱴᱷᱤᱠ ᱴᱷᱟᱠ᱾ ᱠᱷᱚᱵᱚᱨ ᱫᱚ ᱡᱚᱛᱚ, ᱦᱮᱸ, ᱵᱟᱵᱟ, ᱪᱮᱫ ᱮᱴᱠᱮᱴᱚᱬᱮ ᱵᱟᱹᱱᱩᱜᱼᱟ᱾ ᱦᱮᱸ, ᱞᱩᱢᱟᱹᱝ ᱵᱩᱨᱩ, ᱦᱮᱸ, ᱞᱩᱢᱟᱹᱝ ᱵᱩᱨᱩ ᱨᱮᱭᱟᱜ ᱠᱷᱚᱵᱚᱨ ᱦᱚᱸ ᱡᱚᱛᱚ ᱴᱷᱤᱠ ᱜᱮᱭᱟ᱾ ᱵᱟᱝ, ᱵᱟᱵᱟ, ᱠᱳᱱᱳ ᱮᱴᱠᱮᱴᱚᱬᱮ ᱵᱟᱹᱱᱩᱜᱼᱟ᱾ ᱦᱮᱸ, ᱚᱵᱚᱥᱥᱳᱭ ᱱᱚᱣᱟ ᱮᱞᱟᱠᱟ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱫᱚ ᱡᱚᱛᱚ ᱤᱧᱟᱹᱜ ᱠᱟᱛᱷᱟ ᱠᱚ ᱢᱟᱱᱟᱣ ᱵᱟᱛᱟᱣᱟ, ᱤᱧ ᱫᱚ ᱟᱹᱰᱤ ᱢᱟᱹᱱ ᱥᱟᱞᱟᱜ ᱠᱚ ᱢᱟᱱᱟᱣ ᱤᱧᱟ᱾ ᱦᱮᱸ, ᱪᱮᱫ? ᱴᱮᱱᱰᱟᱨ ᱨᱮᱭᱟᱜ ᱮᱢᱟᱣᱩᱱᱴ ᱫᱚ, ᱟᱪᱪᱷᱟ, ᱤᱧᱟᱹᱜ ᱠᱚᱢᱤᱥᱚᱱ ᱫᱚ 0.5%᱾ ᱟᱨᱮ ᱵᱟᱝᱟ, ᱵᱟᱝᱟ, ᱵᱟᱝᱟ᱾ ᱟᱨᱮ ᱠᱟᱛᱷᱟ ᱢᱤᱫ ᱚᱱᱠᱟ ᱫᱚ ᱵᱟᱝ ᱛᱟᱦᱮᱸ ᱠᱟᱱᱟ ᱜᱚᱢᱠᱮ᱾ ᱟᱨᱮ ᱠᱟᱛᱷᱟ ᱢᱤᱫ 1% ᱨᱮᱭᱟᱜ ᱠᱟᱛᱷᱟ ᱛᱟᱦᱮᱸ ᱠᱟᱱᱟ᱾ ᱪᱮᱫ? ᱴᱮᱱᱰᱟᱨ ᱨᱮᱭᱟᱜ ᱮᱢᱟᱣᱩᱱᱴ 10,000 ᱠᱨᱳᱲ ᱦᱩᱭ ᱠᱟᱱᱟ᱾ ᱳ, ᱟᱪᱪᱷᱟ, ᱡᱟᱦᱟᱸ ᱞᱮᱠᱟ ᱠᱟᱛᱮ ᱜᱮ ᱤᱧᱟᱹᱜ ᱫᱚ 1 ᱠᱨᱳᱲ ᱛᱟᱦᱮᱱ ᱠᱟᱱᱟ᱾ ᱳ, ᱟᱪᱪᱷᱟ, ᱟᱪᱪᱷᱟ, ᱟᱪᱪᱷᱟ᱾ ᱛᱟᱦᱞᱮ ᱠᱳᱱᱳ ᱮᱴᱠᱮᱴᱚᱬᱮ ᱜᱮ ᱵᱟᱝ ᱦᱩᱭᱩᱜᱼᱟ᱾ ᱵᱟᱝ, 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 ᱵᱟᱝ᱾ ᱦᱮᱸ, ᱡᱚᱛᱚ ᱠᱷᱚᱵᱚᱨ ᱴᱷᱤᱠ ᱜᱮᱭᱟ᱾ ᱦᱮᱸ, ᱪᱮᱫ? ᱨᱮᱡᱩᱞᱩᱥᱚᱱ ᱨᱮ ᱜᱨᱟᱢ ᱥᱟᱦᱮᱵ ᱠᱚᱣᱟᱜ ᱥᱟᱭᱤᱱ? ᱟᱪᱪᱷᱟ, ᱦᱮᱸ᱾ ᱳ, ᱚᱱᱟ ᱠᱚ ᱡᱚᱛᱚ ᱯᱮᱯᱟᱨᱥ ᱠᱚ ᱠᱚᱢᱯᱞᱤᱴ ᱦᱩᱭ ᱠᱟᱱᱟ᱾ ᱟᱨᱮ, ᱱᱚᱣᱟ ᱮᱞᱟᱠᱟ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ ᱥᱮ, ᱩᱱᱠᱩ ᱠᱚ ᱚᱱᱟ ᱴᱩᱰᱟᱹᱜ ᱨᱮᱭᱟᱜ ᱵᱮᱯᱟᱨ ᱛᱚ, ᱢᱟᱱᱮ ᱨᱮᱡᱩᱞᱩᱥᱚᱱ ᱯᱮᱯᱟᱨ ᱨᱮ᱾ ᱦᱮᱸ, ᱩᱱᱠᱩ ᱠᱚ ᱚᱱᱟ ᱴᱩᱰᱟᱹᱜ ᱥᱮ, ᱱᱮ ᱦᱚᱲ ᱜᱮ ᱩᱱᱠᱩ ᱧᱩᱛᱩᱢ ᱛᱮ ᱞᱮᱸᱜᱟ ᱛᱤ ᱡᱚᱡᱚᱢ ᱛᱤ ᱛᱮ ᱮᱠᱟᱞ ᱛᱮ ᱠᱚᱢᱯᱞᱤᱴ᱾ ᱦᱮᱸ, ᱦᱮᱸ, ᱦᱮᱸ᱾ ᱚᱱᱟ ᱞᱟᱹᱭ ᱛᱮᱫᱚ ᱠᱳᱱᱳ ᱮᱴᱠᱮᱴᱚᱬᱮ ᱵᱟᱹᱱᱩᱜᱼᱟ᱾ ᱟᱪᱪᱷᱟ, ᱟᱪᱪᱷᱟ, ᱟᱪᱪᱷᱟ᱾ ᱦᱮᱸ, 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 ᱱᱤᱥᱪᱤᱛ, ᱱᱤᱥᱪᱤᱛ᱾ ᱳᱠᱮ, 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 ᱴᱷᱤᱠ, ᱴᱷᱤᱠ᱾ ᱜᱚᱢᱠᱮ᱾ ᱦᱮᱸ, ᱡᱚᱦᱟᱨ ᱜᱮ ᱜᱚᱢᱠᱮ, ᱡᱚᱦᱟᱨ ᱜᱮ᱾ ᱦᱳᱭ ᱜᱚᱢᱠᱮ᱾ ᱦᱮᱸ, ᱡᱚᱦᱟᱨ᱾ ᱦᱮᱸ, ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ, ᱡᱚᱦᱟᱨ, ᱡᱚᱦᱟᱨ᱾ ᱪᱮᱫ ᱫᱚᱨᱠᱟᱨ? ᱜᱚᱢᱠᱮ, ᱫᱚᱨᱠᱟᱨ ᱫᱚ ᱟᱹᱰᱤ ᱡᱚᱨᱩᱨᱤ ᱫᱚᱨᱠᱟᱨ ᱜᱮ ᱢᱮᱱᱟᱜ ᱟᱠᱟᱫ᱾ ᱦᱮᱸ? ᱟᱹᱰᱤ ᱡᱚᱨᱩᱨᱤ ᱫᱚᱨᱠᱟᱨ? ᱦᱳᱭ ᱜᱚᱢᱠᱮ, ᱢᱟᱱᱮ ᱠᱟᱛᱷᱟ ᱫᱚ ᱦᱩᱭᱩᱜ ᱠᱟᱱᱟ, ᱚᱱᱟ ᱞᱩᱢᱟᱹᱝ ᱵᱩᱨᱩ ᱨᱮᱭᱟᱜ ᱠᱷᱚᱵᱚᱨ ᱫᱚ ᱦᱚᱭᱛᱳ ᱱᱤᱥᱪᱚᱭᱮᱢ ᱟᱸᱡᱚᱢ ᱟᱠᱟᱫ ᱜᱮᱭᱟ᱾ ᱮᱭ ᱞᱩᱢᱟᱹᱝ ᱵᱩᱨᱩ, ᱞᱩᱢᱟᱹᱝ ᱵᱩᱨᱩ, ᱞᱩᱢᱟᱹᱝ ᱵᱩᱨᱩ᱾ ᱦᱳᱭ ᱜᱚᱢᱠᱮ, ᱚᱱᱟ ᱞᱩᱢᱟᱹᱝ ᱵᱩᱨᱩ ᱨᱮᱭᱟᱜ ᱠᱷᱚᱵᱚᱨ ᱜᱮ᱾ ᱥᱚᱨᱠᱟᱨᱟᱜ ᱢᱚᱫᱚᱫ ᱛᱮ ᱞᱩᱢᱟᱹᱝ ᱵᱩᱨᱩ ᱨᱮᱱᱟᱜ ᱫᱟᱨᱮ ᱱᱟᱹᱲᱤ ᱠᱚ ᱩᱡᱟᱹᱲ ᱠᱟᱛᱮ ᱵᱤᱫᱮᱥᱤ ᱠᱚᱨᱯᱳᱨᱮᱴ ᱠᱳᱢᱯᱟᱱᱤ ᱵᱟᱝᱢᱟ ᱟᱹᱰᱤ ᱢᱟᱨᱟᱝ ᱯᱟᱣᱟᱨ ᱦᱟᱣᱩᱥ ᱮ ᱛᱮᱭᱟᱨ᱾ ᱦᱳᱭ, ᱦᱳᱭ, ᱚᱱᱟ ᱠᱷᱚᱵᱚᱨ ᱫᱚ ᱪᱷᱚᱲᱮ ᱪᱷᱚᱲᱮ ᱛᱮ ᱚᱱᱟ ᱯᱮᱯᱟᱨ ᱨᱤᱧ ᱧᱮᱞᱮᱜᱼᱟ᱾ ᱪᱷᱚᱲᱮ ᱪᱷᱚᱲᱮ ᱛᱮᱧ ᱟᱸᱡᱚᱢ ᱟᱠᱟᱫ ᱜᱮᱭᱟ᱾ ᱟᱨ ᱪᱷᱚᱲᱮ ᱪᱷᱚᱲᱮ ᱫᱚ ᱵᱟᱝᱟ ᱜᱚᱢᱠᱮ, ᱟᱹᱰᱤ ᱴᱷᱤᱠ ᱯᱩᱥᱴᱟᱹ ᱯᱩᱥᱴᱤ ᱟᱸᱡᱚᱢ ᱢᱮ᱾ ᱠᱟᱛᱷᱟ ᱫᱚ ᱦᱩᱭᱩᱜ ᱠᱟᱱᱟ, ᱚᱱᱟ ᱞᱩᱢᱟᱹᱝ ᱵᱩᱨᱩ ᱮᱞᱟᱠᱟ ᱞᱮᱠᱟᱛᱮ ᱡᱟᱦᱟᱸ ᱛᱤᱱᱟᱹᱜ ᱚᱛ ᱦᱟᱥᱟ ᱵᱷᱤᱴᱟᱹ ᱢᱟᱹᱴᱤ ᱠᱚ ᱢᱮᱱᱟᱜ ᱟᱠᱟᱫ, ᱚᱱᱟ ᱠᱚᱫᱚ ᱥᱟᱱᱟᱢᱟᱜ ᱜᱮ ᱚᱱᱟ ᱮᱞᱟᱠᱟ ᱨᱮᱱ ᱟᱵᱚ ᱟᱹᱫᱤᱵᱟᱹᱥᱤ ᱠᱚᱣᱟᱜ ᱠᱟᱱ ᱜᱮᱭᱟ᱾ ᱟᱨ ᱟᱵᱚ ᱟᱹᱫᱤᱵᱟᱹᱥᱤ ᱠᱚ ᱡᱩᱫᱤ ᱢᱤᱫ ᱡᱩᱢᱤᱫ ᱠᱟᱛᱮ ᱚᱱᱟ ᱚᱛ ᱦᱟᱥᱟ ᱵᱷᱤᱴᱟᱹ ᱢᱟᱹᱴᱤ ᱮᱢᱚᱜ ᱨᱮᱭᱟᱜ ᱵᱟᱝ ᱵᱚᱱ ᱦᱮᱨ ᱮᱵᱷᱮᱱᱟ, ᱮᱱᱠᱷᱟᱱ ᱡᱟᱦᱟᱸ ᱛᱤᱱ ᱢᱟᱨᱟᱝ ᱠᱳᱢᱯᱟᱱᱤ ᱡᱟᱦᱟᱸᱭ ᱜᱮ ᱦᱮᱡ ᱦᱚᱪᱚᱣᱟᱱ, ᱛᱤᱥ ᱠᱟ ᱛᱤᱥ ᱦᱚᱸ ᱡᱳᱨ ᱠᱟᱛᱮ ᱠᱟᱹᱢᱤ ᱫᱚ ᱚᱦᱚᱜᱮᱭ ᱮᱛᱚᱦᱚᱵ ᱠᱮᱭᱟ᱾ ᱮ ᱵᱟᱹᱵᱩ ᱠᱷᱚᱲᱚᱜᱽ, ᱟᱨᱮ ᱟᱹᱛᱷᱟᱹᱲᱤ ᱛᱮᱜᱮ ᱵᱚᱦᱚᱜ ᱵᱮᱱ ᱞᱚᱞᱚᱭᱮᱫ ᱪᱮᱫᱟᱜ? ᱧᱮᱞ ᱵᱮᱱ, ᱟᱵᱚ ᱱᱚᱣᱟ ᱮᱞᱟᱠᱟ ᱨᱮ ᱡᱩᱫᱤ ᱯᱟᱣᱟᱨ ᱦᱟᱣᱩᱥ, ᱯᱟᱣᱟᱨ ᱯᱞᱟᱱᱴ ᱠᱚ ᱦᱩᱭᱩᱜᱼᱟ, ᱮᱱᱠᱷᱟᱱ ᱟᱵᱚ ᱱᱚᱣᱟ ᱮᱞᱟᱠᱟ ᱨᱮᱱ ᱢᱟᱹᱱᱢᱤᱭᱟᱜ ᱟᱹᱰᱤ ᱱᱟᱯᱟᱭ ᱦᱩᱭᱩᱜᱼᱟ, ᱵᱷᱟᱹᱞᱟᱹᱭ ᱦᱩᱭᱩᱜᱼᱟ᱾ ᱢᱮᱱᱫᱚ ᱱᱚᱣᱟ ᱟᱵᱚ ᱮᱞᱟᱠᱟ ᱨᱮᱱ ᱢᱟᱹᱱᱢᱤ ᱠᱚ ᱠᱟᱹᱢᱤ ᱠᱟᱹᱥᱱᱤ ᱠᱟᱛᱮ ᱠᱚ ᱟᱹᱥᱩᱞᱚᱜᱼᱟ, ᱵᱮᱠᱟᱨ ᱜᱤᱫᱽᱨᱟᱹ ᱠᱚ ᱪᱟᱹᱠᱨᱤ ᱱᱚᱠᱨᱤ ᱠᱚ ᱧᱟᱢᱟ, ᱢᱮᱱᱫᱚ ᱟᱵᱚ ᱥᱟᱶᱛᱟ ᱨᱮᱱᱟᱜ ᱢᱤᱫᱴᱟᱝ ᱠᱟᱹᱣᱰᱤ ᱟᱹᱨᱤ ᱛᱮ ᱠᱮᱴᱮᱡᱚᱜᱼᱟ, ᱞᱟᱦᱟᱱᱛᱤ ᱦᱩᱭᱩᱜᱼᱟ᱾ ᱞᱟᱹᱠᱛᱤ ᱵᱟᱹᱱᱩᱜ ᱠᱚᱣᱟ᱾ ᱚᱱᱠᱟ ᱠᱟᱛᱮ ᱟᱵᱚ ᱠᱟᱹᱣᱰᱤ ᱟᱹᱨᱤ ᱛᱮ ᱠᱮᱴᱮᱡᱚᱜ ᱨᱮᱭᱟᱜ ᱠᱳᱱᱳ ᱞᱟᱹᱠᱛᱤ ᱵᱟᱹᱱᱩᱜ ᱠᱚᱣᱟ᱾ ᱟᱵᱚᱣᱟᱜ ᱞᱟᱦᱟᱱᱛᱤ ᱞᱟᱹᱜᱤᱫ ᱛᱮ ᱡᱩᱫᱤ ᱟᱵᱚᱣᱟᱜ ᱚᱛ ᱦᱟᱥᱟ ᱵᱷᱤᱴᱟᱹ ᱢᱟᱹᱴᱤ ᱪᱮᱛᱟᱱ ᱨᱮ ᱠᱚᱞᱠᱟᱨᱠᱷᱟᱱᱟ ᱵᱮᱱᱟᱣ ᱞᱮᱱᱠᱷᱟᱱ, ᱟᱵᱚᱨᱮᱱ ᱛᱟᱭᱚᱢ ᱫᱟᱨᱟᱢ ᱯᱨᱚᱡᱚᱱᱚᱱ ᱥᱮ ᱟᱵᱚᱨᱮᱱ ᱛᱟᱭᱚᱢ ᱫᱟᱨᱟᱢ ᱯᱚᱯᱚᱝᱲᱟ ᱠᱚ ᱚᱱᱟ ᱠᱚ ᱚᱛ ᱦᱟᱥᱟ ᱵᱷᱤᱴᱟᱹ ᱢᱟᱹᱴᱤ ᱠᱷᱚᱱ ᱡᱟᱭᱡᱩᱜᱽ ᱞᱮᱠᱟ ᱠᱚ ᱪᱷᱩᱰᱟᱹᱨ ᱩᱛᱟᱹᱨᱚᱜᱼᱟ᱾ ᱱᱚᱜᱼᱚ ᱱᱚᱣᱟ ᱠᱚ ᱠᱟᱛᱷᱟ ᱠᱤ ᱟᱢ ᱛᱟᱭᱚᱢ ᱫᱟᱨᱟᱢ ᱦᱩᱫᱤᱥ ᱠᱟᱛᱮ ᱧᱮᱞ ᱟᱠᱟᱫᱼᱟ? ᱮᱱᱠᱷᱟᱱ ᱟᱵᱚ ᱫᱚ ᱪᱮᱫ ᱪᱤᱠᱟᱹ ᱞᱟᱜᱟᱣ ᱵᱚᱱᱟ? ᱪᱮᱫ ᱪᱤᱠᱟᱹ ᱞᱟᱜᱟᱣ ᱵᱚᱱᱟ ᱢᱟᱱᱮ? ᱡᱟᱜᱮ ᱥᱤᱸᱜᱮ ᱦᱩᱭᱩᱜᱼᱟ, ᱡᱟᱜᱮ! ᱦᱳᱭ, ᱦᱳᱭ, ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚ ᱟᱸᱫᱳᱲ ᱞᱟᱜᱟᱣ ᱵᱚᱱᱟ, ᱟᱸᱫᱳᱲ! ᱦᱮᱸ, ᱦᱮᱸ, ᱟᱸᱫᱳᱲ! ᱚᱛ ᱦᱟᱥᱟ ᱨᱩᱠᱷᱤᱭᱟᱹ ᱫᱚᱦᱚᱭ ᱞᱟᱹᱜᱤᱫ ᱟᱸᱫᱳᱲ! ᱟᱵᱚ ᱟᱹᱫᱤᱵᱟᱹᱥᱤ ᱠᱚ ᱵᱟᱧᱪᱟᱣ ᱛᱟᱦᱮᱸ ᱞᱟᱹᱜᱤᱫ ᱟᱸᱫᱳᱲ! ᱚᱱᱟ ᱞᱟᱹᱜᱤᱫ ᱛᱮᱜᱮ ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱱᱟ ᱮᱞᱟᱠᱟ ᱨᱮ ᱛᱟᱢᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱚᱱᱟ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱥᱟᱹᱛ ᱥᱟᱯᱲᱟᱣ ᱟᱠᱟᱱᱟ᱾ ᱜᱚᱢᱠᱮ, ᱧᱮᱞ ᱢᱮ, ᱟᱞᱮ ᱟᱥ, ᱱᱚᱜᱼᱚ ᱱᱚᱣᱟ ᱞᱩᱢᱟᱹᱝ ᱵᱩᱨᱩ ᱨᱩᱠᱷᱤᱭᱟᱹ ᱫᱚᱦᱚ ᱨᱮᱭᱟᱜ ᱚᱱᱟ ᱟᱸᱫᱳᱲ ᱨᱮ ᱟᱢᱜᱮ ᱯᱳᱭᱞᱳ ᱛᱷᱚᱠ ᱨᱮᱢ ᱛᱟᱦᱮᱱ ᱛᱟᱵᱚᱱᱟ᱾ ᱮ, ᱵᱟᱝᱟ, ᱵᱟᱝᱟ, ᱵᱟᱝᱟ᱾ ᱟᱨᱮ, ᱜᱚᱵᱷᱚᱨᱱᱢᱮᱱᱴ ᱮᱜᱮᱱᱥᱴ ᱨᱮ ᱟᱸᱫᱳᱲ ᱞᱟᱹᱲᱦᱟᱹᱭ, ᱱᱚᱣᱟ ᱫᱚ ᱥᱚᱢᱵᱷᱚᱵ ᱵᱟᱝ ᱠᱟᱱᱟ, ᱤᱧ ᱯᱚᱠᱠᱷᱮ ᱫᱚ ᱥᱚᱢᱵᱷᱚᱵ ᱵᱟᱝ ᱠᱟᱱᱟ᱾ ᱜᱚᱢᱠᱮ, ᱧᱮᱞ ᱢᱮ, ᱟᱢ ᱫᱚᱢ ᱦᱩᱭᱩᱜ ᱠᱟᱱᱟ ᱚᱱᱟ ᱮᱞᱟᱠᱟ ᱨᱮᱱ ᱢᱤᱫᱴᱟᱝ ᱢᱟᱹᱱᱟᱱ ᱥᱮ ᱢᱟᱱᱚᱛᱟᱱ ᱦᱚᱲ ᱠᱟᱱᱟᱢ᱾ ᱟᱢᱟᱜ ᱠᱟᱛᱷᱟ ᱫᱚ ᱥᱟᱱᱟᱢ ᱦᱚᱲ ᱠᱚ ᱢᱟᱱᱟᱣ ᱵᱟᱛᱟᱣᱟ, ᱟᱨ ᱟᱢ ᱛᱮᱦᱮᱧ ᱱᱚᱝᱠᱟᱱ ᱠᱟᱛᱷᱟᱢ ᱢᱮᱱ ᱫᱟᱲᱮᱭᱟᱜ ᱠᱟᱱᱟ ᱪᱤᱠᱟᱹᱛᱮ? ᱧᱮᱞ ᱢᱮ, ᱟᱨᱮ, ᱤᱧ ᱥᱮᱫ ᱠᱷᱟᱹᱞᱤ ᱠᱟᱹᱴᱩᱵ ᱩᱫᱩᱜ ᱠᱟᱛᱮ ᱠᱟᱛᱷᱟ ᱯᱮ ᱨᱚᱲᱮᱫ ᱠᱟᱱᱟ᱾ ᱟᱨᱮ, ᱤᱧ ᱥᱮᱫ ᱜᱮ ᱠᱷᱟᱹᱞᱤ ᱠᱷᱟᱱ ᱯᱮ ᱱᱚᱡᱚᱨ ᱫᱟ ᱪᱤᱠᱟᱹᱛᱮ? ᱦᱳᱭ ᱜᱚᱢᱠᱮ, ᱦᱳᱭ ᱜᱚᱢᱠᱮ, ᱦᱳᱭ ᱜᱚᱢᱠᱮ, ᱦᱳᱭ᱾ ᱱᱚᱜᱼᱚ ᱱᱚᱣᱟ ᱞᱩᱢᱟᱹᱝ ᱵᱩᱨᱩ ᱨᱩᱠᱷᱤᱭᱟᱹ ᱫᱚᱦᱚᱭ ᱨᱮᱱᱟᱜ ᱚᱱᱟ ᱟᱸᱫᱳᱲ ᱨᱮ ᱡᱩᱫᱤ ᱵᱟᱢ ᱥᱮᱞᱮᱫᱟ ᱥᱮ ᱵᱟᱢ ᱜᱚᱲᱚᱜᱼᱟ, ᱮᱱᱠᱷᱟᱱ ᱯᱩᱥᱴᱟᱹ ᱯᱩᱥᱴᱤ ᱵᱟᱲᱟᱭ ᱧᱟᱢᱚᱜ ᱠᱟᱱᱟ ᱡᱮ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱯᱞᱟᱱᱴ ᱦᱩᱭᱩᱜ ᱨᱮᱱᱟᱜ ᱥᱚᱨᱠᱟᱨ ᱡᱷᱤᱡᱚᱜ ᱠᱟᱱᱟ ᱵᱟᱝ? ᱮᱭ ᱵᱟᱵᱟ, ᱤᱱᱟᱹ ᱠᱷᱚᱱ ᱛᱚ ᱧᱮᱞ ᱢᱮ, ᱞᱟᱹᱴᱩ ᱞᱟᱹᱴᱩ ᱠᱟᱛᱷᱟ ᱨᱚᱲ ᱠᱟᱛᱮ ᱠᱷᱟᱹᱞᱤ ᱤᱧ ᱥᱮᱫ ᱜᱮ ᱠᱟᱹᱴᱩᱵ ᱯᱮ ᱱᱚᱡᱚᱨ ᱮᱫᱟ᱾ ᱮᱠᱷᱮᱱ ᱟᱹᱞᱤᱧ ᱢᱚᱛᱚ ᱫᱚ ᱵᱟᱝ ᱜᱚᱢᱠᱮ, ᱱᱚᱣᱟ ᱟᱸᱫᱳᱲ ᱨᱮ ᱡᱩᱫᱤ ᱟᱢ ᱵᱟᱢ ᱜᱚᱲᱚᱜᱼᱟ ᱥᱮ, ᱮᱱᱠᱷᱟᱱ ᱚᱱᱟ ᱮᱞᱟᱠᱟ ᱨᱮ ᱛᱟᱢᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱢ ᱥᱮᱫ ᱠᱟᱹᱴᱩᱵ ᱩᱫᱩᱜ ᱠᱟᱛᱮ ᱠᱚ ᱞᱟᱹᱭᱟ, ᱚᱱᱟ ᱞᱩᱢᱟᱹᱝ ᱵᱩᱨᱩ ᱩᱡᱟᱹᱲ ᱨᱮᱱ ᱢᱩᱞ ᱠᱟᱹᱫᱤ ᱫᱚ ᱥᱮ ᱢᱩᱞ ᱟᱥᱟᱢᱤ ᱫᱚ ᱟᱢ ᱠᱟᱱᱟᱢ᱾ ᱮᱭ ᱵᱟᱹᱵᱩ ᱠᱚᱲᱟ, ᱤᱧ ᱴᱷᱮᱡ ᱦᱮᱡ ᱠᱟᱛᱮ ᱞᱟᱹᱴᱩ ᱞᱟᱹᱴᱩ ᱠᱟᱛᱷᱟ ᱯᱮ ᱨᱚᱲ᱾ ᱧᱮᱞ ᱢᱮ, ᱚᱠᱟᱨᱮ ᱫᱷᱚᱨᱱᱟ ᱦᱩᱭᱩᱜᱼᱟ, ᱚᱠᱟᱨᱮ ᱜᱟᱹᱨᱩᱵᱚᱜ ᱦᱩᱭᱩᱜᱼᱟ, ᱚᱠᱟᱨᱮ ᱟᱸᱫᱳᱲ ᱦᱩᱭᱩᱜᱼᱟ, ᱚᱠᱚᱭ ᱚᱸᱰᱮ ᱪᱟᱞᱟᱜᱼᱟ ᱵᱟᱭ ᱪᱟᱞᱟᱜᱼᱟ, ᱚᱱᱟ ᱫᱚ ᱢᱤᱫᱴᱟᱝ ᱦᱚᱲᱟᱜ ᱵᱮᱠᱛᱤᱜᱚᱛᱚ ᱵᱮᱯᱟᱨ ᱠᱟᱱᱟ᱾ ᱵᱮᱠᱛᱤᱜᱚᱛᱚ ᱵᱮᱯᱟᱨ ᱠᱟᱱ ᱦᱚᱲ ᱵᱮᱛᱤᱠᱨᱚᱢ ᱦᱚᱲ ᱫᱚᱢ ᱦᱩᱭᱩᱜᱼᱟ ᱟᱢ᱾ ᱦᱳᱭ, ᱦᱳᱭ, ᱵᱮᱛᱤᱠᱨᱚᱢ ᱦᱚᱲ ᱫᱚᱢ ᱦᱩᱭᱩᱜᱼᱟ ᱟᱢ᱾ ᱟᱨ ᱚᱱᱟ ᱯᱚᱨᱮ ᱪᱮᱫ ᱮᱢ ᱪᱤᱠᱟᱹᱭᱟ ᱥᱮ ᱵᱟᱢ ᱪᱤᱠᱟᱹᱭᱟ, ᱚᱱᱟ ᱫᱚ ᱵᱷᱟᱹᱜᱤ ᱴᱷᱤᱠ ᱩᱭᱦᱟᱹᱨ ᱵᱷᱟᱵᱽᱱᱟᱭ ᱢᱮ᱾ ᱦᱮᱢᱟᱞ, ᱦᱮᱸ᱾ ᱢᱮᱱᱮᱫ ᱠᱟᱹᱱᱟᱹᱧ, ᱪᱚᱞᱚ ᱟᱞᱟᱝ ᱫᱚ᱾ ᱪᱚᱞᱚ ᱞᱟᱝ᱾ ᱱᱩᱭ ᱥᱟᱞᱟᱜ ᱚᱸᱰᱮ ᱯᱷᱟᱞᱛᱩ ᱛᱚᱨᱠᱚ ᱠᱟᱛᱮ ᱥᱮ ᱱᱩᱭ ᱥᱟᱞᱟᱜ ᱚᱸᱰᱮ ᱯᱷᱟᱞᱛᱩ ᱵᱚᱠᱚᱲ ᱵᱚᱠᱚᱲ ᱠᱟᱛᱮ ᱟᱞᱟᱝᱟᱜ ᱫᱚ ᱠᱳᱱᱳ ᱞᱟᱵᱷ ᱵᱟᱹᱱᱩᱜ ᱠᱚᱣᱟ᱾ ᱪᱚᱞᱚ ᱟᱞᱟᱝ ᱫᱚ᱾ ᱦᱳᱭ ᱜᱚᱢᱠᱮ, ᱱᱚᱣᱟ ᱛᱟᱭᱚᱢ ᱫᱟᱨᱟᱢ ᱪᱮᱫ ᱮᱢ ᱪᱤᱠᱟᱹᱭᱟ ᱵᱟᱢ ᱪᱤᱠᱟᱹᱭᱟ, ᱚᱱᱟ ᱫᱚ ᱟᱢᱜᱮ ᱵᱷᱟᱹᱜᱤ ᱴᱷᱤᱠ ᱩᱭᱦᱟᱹᱨ ᱵᱷᱟᱵᱽᱱᱟ᱾ ᱵᱷᱟᱹᱜᱤ ᱴᱷᱤᱠ ᱮᱢ ᱩᱭᱦᱟᱹᱨ ᱞᱩᱛᱩᱨ ᱨᱮ ᱨᱮᱵᱮᱫ ᱫᱚᱦᱚᱭ ᱢᱮ᱾ ᱪᱮᱫ ᱮᱢ ᱪᱤᱠᱟᱹᱭᱟ ᱵᱟᱢ ᱪᱤᱠᱟᱹᱭᱟ᱾ ᱟᱵᱚ ᱟᱹᱫᱤᱵᱟᱹᱥᱤ ᱠᱚ ᱢᱤᱫᱚᱜᱼᱟ, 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 ᱡᱩᱢᱤᱫᱚᱜᱼᱟ᱾ ᱟᱨᱮ ᱟᱹᱫᱤᱵᱟᱹᱥᱤ ᱠᱚᱣᱟᱜ ᱢᱤᱫ ᱡᱩᱢᱤᱫ ᱫᱚ ᱤᱧ ᱫᱚ ᱟᱹᱰᱤ ᱜᱟᱱ ᱜᱤᱧ ᱧᱮᱞ ᱟᱠᱟᱫᱼᱟ᱾ ᱟᱹᱫᱤᱵᱟᱹᱥᱤ ᱠᱚᱣᱟᱜ ᱢᱤᱫ ᱡᱩᱢᱤᱫ ᱫᱚ ᱦᱩᱭᱩᱜ ᱠᱟᱱᱟ ᱵᱩᱥᱩᱵ ᱥᱮᱸᱜᱮᱞ ᱞᱮᱠᱟ᱾ ᱟᱪᱠᱟ ᱜᱮ ᱫᱷᱟᱫᱟᱣ ᱫᱷᱟᱫᱟᱣ ᱩᱛᱟᱹᱨ ᱜᱚᱫᱚᱜᱼᱟ᱾ ᱤᱲᱤᱡ ᱛᱮᱜᱮ ᱤᱲᱤᱡ ᱩᱛᱟᱹᱨ ᱜᱚᱫᱚᱜᱼᱟ᱾ ᱚᱱᱟᱛᱮ ᱡᱟᱦᱟᱸ ᱛᱤᱱᱟᱹᱜ ᱦᱚᱠ ᱟᱹᱭᱫᱟᱹᱨ ᱞᱟᱹᱜᱤᱫ ᱯᱮ ᱞᱟᱲᱟᱭ ᱨᱮᱦᱚᱸ, ᱦᱚᱠ ᱟᱹᱭᱫᱟᱹᱨ ᱫᱚ ᱛᱤᱥ ᱨᱮᱦᱚᱸ ᱵᱟᱯᱮ ᱧᱟᱢᱟ᱾ ᱚᱱᱟᱛᱮ ᱵᱤᱫᱮᱥᱤ ᱠᱚᱨᱯᱳᱨᱮᱴ ᱠᱳᱢᱯᱟᱱᱤ ᱞᱩᱢᱟᱹᱝ ᱵᱩᱨᱩ ᱱᱚᱢᱵᱚᱨ ᱫᱚ ᱥᱩᱨ ᱠᱟᱛᱮ ᱚᱸᱰᱮ ᱯᱟᱣᱟᱨ ᱦᱟᱣᱩᱥ ᱮ ᱵᱮᱱᱟᱣᱟ᱾ ᱠᱨᱳᱲ ᱠᱨᱳᱲ ᱠᱟᱹᱣᱰᱤ ᱠᱷᱚᱨᱚᱪ ᱠᱟᱛᱮ ᱞᱩᱢᱟᱹᱝ ᱵᱩᱨᱩ ᱱᱚᱢᱵᱚᱨ ᱫᱚ ᱥᱩᱨ ᱠᱟᱛᱮ ᱯᱟᱣᱟᱨ ᱦᱟᱣᱩᱥ ᱯᱟᱣᱟᱨ ᱯᱞᱟᱱᱴ ᱵᱮᱱᱟᱣᱟ᱾ ᱟᱹᱫᱤᱵᱟᱹᱥᱤ ᱟᱢ ᱫᱚ ᱪᱮᱫ ᱦᱚᱸ ᱵᱟᱢ ᱪᱤᱠᱟ ᱠᱮᱭᱟ᱾ ᱪᱮᱫᱟᱜ ᱥᱮ ᱟᱹᱫᱤᱵᱟᱹᱥᱤ ᱠᱚᱣᱟᱜ ᱢᱤᱫ ᱡᱩᱢᱤᱫ ᱛᱤᱧ ᱪᱷᱤᱛᱤᱨ ᱵᱤᱛᱤᱨ ᱪᱟᱵᱟ ᱟᱠᱟᱱᱟ᱾ ᱟᱹᱫᱤᱵᱟᱹᱥᱤ ᱠᱚᱣᱟᱜ ᱢᱤᱫ ᱡᱩᱢᱤᱫ ᱛᱤᱧ ᱫᱤᱜᱟᱞ ᱥᱟᱜᱟᱞ ᱪᱟᱵᱟ ᱟᱠᱟᱱᱟ᱾ ᱚᱱᱟᱛᱮ ᱤᱧ ᱞᱮᱠᱟᱱ ᱪᱮᱴᱢᱟᱞ ᱧᱚᱜ ᱥᱟᱱᱛᱟᱲ ᱫᱚ ᱩᱱᱠᱩᱣᱟᱜ ᱛᱟᱭᱚᱢ ᱨᱮ ᱜᱩᱭᱩᱨ ᱜᱩᱭᱩᱨ ᱟᱹᱪᱩᱨ ᱠᱟᱛᱮ ᱡᱟᱦᱟᱸ ᱩᱰᱟᱹᱝ ᱜᱤᱧ ᱜᱟᱵᱚᱡ ᱡᱚᱝ ᱠᱟᱱᱟ, ᱠᱚᱢ ᱫᱚ ᱵᱟᱝ, 1 ᱠᱨᱳᱲ ᱴᱟᱠᱟ ᱨᱮᱱ ᱢᱟᱹᱞᱤᱠ ᱤᱧ ᱦᱩᱭᱩᱜᱼᱟ, 1 ᱠᱨᱳᱲ᱾ ᱟᱨᱮ, ᱟᱨᱮ, ᱤᱯᱤᱞ, ᱱᱚᱣᱟ ᱫᱚ ᱪᱮᱫ ᱮᱢ ᱪᱤᱠᱟᱹᱭᱟ, ᱤᱯᱤᱞ? ᱞᱩᱜᱽᱲᱤ ᱞᱟᱯᱚᱢ ᱵᱟᱜᱟᱣ ᱜᱮ ᱪᱷᱩᱭ ᱛᱚ᱾ ᱮ ᱤᱯᱤᱞ! ᱟᱨᱮ, ᱞᱩᱜᱽᱲᱤ ᱞᱟᱯᱚᱢ ᱵᱟᱜᱟᱣ ᱜᱮ ᱪᱷᱩᱭ ᱛᱚ, ᱚᱠᱟᱢ ᱪᱟᱞᱟᱣ ᱞᱟᱹᱜᱤᱫ? ᱤᱧ ᱫᱚ ᱤᱧ ᱨᱮᱱ ᱟᱭᱳ ᱵᱟᱵᱟ ᱚᱲᱟᱜ ᱤᱧ ᱪᱟᱞᱟᱣ ᱞᱟᱹᱜᱤᱫ᱾ ᱟᱨᱮ, ᱟᱭᱳ ᱵᱟᱵᱟ ᱚᱲᱟᱜ? ᱞᱟᱹᱭ ᱵᱟᱝ ᱪᱮᱫ ᱵᱟᱝ, ᱦᱚᱴᱟᱛ ᱟᱭᱳ ᱵᱟᱵᱟ ᱚᱲᱟᱜ? ᱞᱟᱹᱭ? ᱚᱠᱚᱭ ᱴᱷᱮᱱ ᱞᱟᱹᱭ ᱦᱚᱴᱚ ᱠᱟᱜᱼᱟ? ᱟᱢ ᱫᱚ ᱢᱤᱫ ᱜᱷᱟᱹᱲᱤᱡ ᱚᱲᱟᱜ ᱨᱮᱢ ᱫᱩᱲᱩᱵ ᱛᱷᱤᱨᱚᱜ ᱛᱮ ᱟᱢᱤᱧ ᱞᱟᱹᱭ ᱦᱚᱴᱚ ᱟᱢᱟ᱾ ᱮ ᱤᱯᱤᱞ, ᱪᱮᱫᱟᱜ, ᱪᱮᱫ ᱠᱷᱟᱹᱛᱤᱨ ᱤᱧ ᱚᱲᱟᱜ ᱨᱮ ᱵᱟᱹᱧ ᱫᱩᱲᱩᱵ ᱛᱷᱤᱨᱚᱜᱼᱟ? ᱱᱚᱣᱟ ᱠᱚ ᱠᱟᱛᱷᱟ ᱫᱚ ᱵᱩᱡᱷᱟᱹᱣ ᱦᱩᱭᱩᱜᱼᱟ, ᱤᱯᱤᱞ, ᱵᱩᱡᱷᱟᱹᱣ ᱦᱩᱭᱩᱜᱼᱟ᱾ ᱪᱮᱫ? ᱤᱧ ᱜᱮ ᱟᱨ ᱠᱟᱛᱷᱟ ᱵᱩᱡᱷᱟᱹᱣ ᱢᱤᱛᱟᱹᱧ ᱠᱟᱱᱟ? ᱚᱠᱟ ᱨᱮ ᱪᱚᱢ ᱟᱸᱜᱟ ᱟᱹᱭᱩᱵ ᱮᱱ? ᱟᱢᱟᱜ ᱠᱳᱱᱳ ᱴᱷᱤᱠ ᱴᱷᱤᱠᱟᱹᱱ ᱜᱮ ᱵᱟᱹᱱᱩᱜ ᱟᱠᱟᱫᱟ᱾ ᱤᱧ ᱜᱮ ᱟᱨ ᱠᱟᱛᱷᱟ ᱵᱩᱡᱷᱟᱹᱣ ᱢᱤᱛᱟᱹᱧ ᱠᱟᱱᱟ᱾ ᱮ, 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 ᱤᱯᱤᱞ, ᱤᱯᱤᱞ, ᱟᱢᱟᱜ ᱱᱚᱝᱠᱟ ᱵᱟᱹᱲᱤᱡ ᱩᱭᱦᱟᱹᱨ ᱵᱷᱟᱵᱽᱱᱟ ᱢᱚᱱᱮ ᱨᱮ ᱜᱩᱨᱞᱟᱹᱣ ᱦᱤᱡᱩᱜ ᱠᱟᱱᱟ ᱪᱮᱫᱟᱜ, ᱤᱯᱤᱞ? ᱪᱮᱫᱟᱜ? ᱧᱮᱞ ᱢᱮ ᱤᱯᱤᱞ, ᱱᱤᱛᱚᱜ ᱟᱹᱫᱤᱵᱟᱹᱥᱤ ᱠᱚᱣᱟᱜ ᱡᱟᱦᱟᱸ ᱞᱮᱠᱟ ᱦᱟᱞᱚᱛ, ᱩᱱᱠᱩ ᱱᱚᱱ ST ᱠᱚ ST ᱥᱤᱫ ᱥᱟᱠᱟᱢ ᱩᱰᱩᱠ ᱠᱟᱛᱮ ᱟᱵᱚ ᱦᱩᱸᱰᱟᱹ ᱵᱷᱟᱠᱨᱟ ᱡᱩᱲᱩ ᱥᱟᱱᱟᱢ ᱠᱚ ᱨᱮᱡ ᱪᱟᱵᱟᱭᱮᱫ ᱵᱚᱱᱟ ᱤᱯᱤᱞ᱾ ᱱᱚᱝᱠᱟᱱ ᱵᱮᱲᱟ ᱨᱮ ᱡᱟᱸᱜᱮ ᱵᱟᱢ ᱥᱤᱨᱡᱟᱹᱣ ᱞᱮᱠᱷᱟᱱ ᱟᱵᱚᱣᱟᱜ ᱦᱟᱞᱚᱛ ᱫᱚ ᱟᱹᱰᱤ ᱵᱟᱹᱲᱤᱡ ᱜᱮ ᱦᱩᱭᱩᱜᱼᱟ ᱤᱯᱤᱞ᱾ ᱱᱚᱣᱟ ᱠᱚ ᱠᱟᱛᱷᱟ ᱫᱚ ᱵᱩᱡᱷᱟᱹᱣ ᱦᱩᱭᱩᱜᱼᱟ ᱤᱯᱤᱞ, ᱵᱩᱡᱷᱟᱹᱣ ᱦᱩᱭᱩᱜᱼᱟ᱾ ᱵᱟᱥ, ᱵᱟᱥ, ᱵᱩᱡᱷᱟᱹᱣ ᱫᱚ ᱟᱞᱚᱢ ᱨᱤᱠᱟᱹᱭᱟ᱾ ᱢᱚᱱᱮ ᱦᱩᱭᱩᱜ ᱠᱟᱱᱟ ᱱᱚᱣᱟ ᱥᱚᱢᱟᱡᱽ ᱥᱟᱶᱛᱟ ᱥᱩᱥᱟᱹᱨ ᱨᱮᱱᱟᱜ ᱟᱢ ᱫᱚ ᱴᱷᱤᱠᱟᱹᱢ ᱦᱟᱛᱟᱣ ᱟᱠᱟᱫᱟ᱾ ᱢᱚᱱᱮ ᱦᱩᱭᱩᱜ ᱠᱟᱱᱟ ᱱᱚᱣᱟ ᱥᱚᱢᱟᱡᱽ ᱥᱟᱶᱛᱟ ᱫᱚ ᱟᱢ ᱮᱥᱠᱟᱨᱟᱜ ᱜᱮ ᱠᱟᱱᱟ᱾ ᱤᱯᱤᱞ! ᱢᱚᱱᱮ ᱦᱩᱭᱩᱜ ᱠᱟᱱᱟ ᱱᱚᱣᱟ ᱫᱤᱥᱚᱢ ᱨᱮᱫᱚ ᱥᱚᱢᱟᱡᱽ ᱥᱟᱶᱛᱟ ᱥᱩᱥᱟᱹᱨᱤᱭᱟᱹ ᱫᱚᱨᱚᱫᱤᱭᱟᱹ ᱢᱟᱥᱴᱟᱨ ᱫᱚ ᱟᱢ ᱜᱮ ᱢᱮᱱᱟᱜ ᱟᱠᱟᱫ ᱢᱮᱭᱟ᱾ ᱮ, ᱮ, ᱤᱯᱤᱞ! ᱟᱢᱟᱜ ᱢᱚᱪᱟ ᱠᱷᱚᱱ ᱱᱚᱝᱠᱟᱱᱟᱜ ᱟᱲᱟᱝ ᱩᱰᱩᱠᱚᱜ ᱠᱟᱱᱟ ᱪᱤᱠᱟᱹᱛᱮ ᱤᱯᱤᱞ? ᱪᱤᱠᱟᱹᱛᱮ ᱱᱚᱝᱠᱟᱱᱟᱜ ᱟᱲᱟᱝ? ᱪᱤᱠᱟᱹᱛᱮ ᱵᱟᱝ ᱩᱰᱩᱠᱚᱜᱼᱟ? ᱪᱤᱠᱟᱹᱛᱮ ᱵᱟᱝ ᱩᱰᱩᱠᱚᱜᱼᱟ? ᱟᱨ ᱠᱚ ᱢᱟᱥᱴᱟᱨ ᱠᱚ ᱚᱯᱷᱤᱥᱟᱨ ᱠᱚ ᱧᱮᱞ ᱠᱚᱢ, ᱟᱠᱚᱨᱮᱱ ᱮᱨᱟ ᱩᱨᱩ ᱟᱛᱮᱫ ᱟᱹᱰᱤ ᱨᱤᱞᱟᱠᱥ ᱡᱤᱭᱚᱱ ᱠᱚ ᱠᱷᱟᱸᱰᱟᱣ ᱮᱫᱟ᱾ ᱟᱢ ᱞᱮᱠᱟ ᱥᱚᱢᱟᱡᱽ ᱥᱟᱶᱛᱟ ᱠᱟᱛᱮ ᱵᱚᱦᱚᱜ ᱫᱚ ᱵᱟᱠᱚ ᱞᱚᱞᱚᱭᱮᱫ ᱠᱟᱱᱟ᱾ ᱮ, ᱮ, ᱤᱯᱤᱞ, ᱚᱠᱚᱭ ᱥᱚᱢᱟᱡᱽ ᱥᱟᱶᱛᱟ ᱤᱫᱤ ᱠᱟᱛᱮ ᱵᱚᱦᱚᱜ ᱞᱚᱞᱚᱭ ᱥᱮ ᱵᱟᱭ ᱞᱚᱞᱚᱭᱟ? ᱤᱧ ᱫᱚ ᱩᱱᱠᱩᱣᱟᱜ ᱠᱟᱛᱷᱟ ᱢᱚᱴᱮ ᱢᱚᱴᱮ ᱟᱞᱚᱢ ᱟᱸᱡᱚᱢᱟᱹᱧᱟ ᱤᱯᱤᱞ, ᱢᱚᱴᱮ ᱢᱚᱴᱮ ᱟᱞᱚᱢ ᱟᱸᱡᱚᱢᱟᱹᱧᱟ᱾ ᱪᱮᱫᱟᱜ ᱵᱟᱹᱧ ᱟᱸᱡᱚᱢᱟ? ᱪᱮᱫᱟᱜ ᱵᱟᱹᱧ ᱟᱸᱡᱚᱢᱟ? ᱱᱚᱣᱟ ᱥᱚᱢᱟᱡᱽ ᱥᱟᱶᱛᱟ ᱫᱚ ᱟᱢ ᱮᱥᱠᱟᱨᱟᱜ ᱜᱮ ᱠᱟᱱᱟ, ᱩᱱᱠᱩᱣᱟᱜ ᱫᱚ ᱵᱟᱝ ᱠᱟᱱᱟ᱾ ᱵᱮᱴᱟ, ᱮ ᱵᱮᱴᱟ, ᱮ ᱵᱟᱹᱦᱩ ᱪᱮᱫ ᱤᱠᱟᱹᱭ ᱠᱟᱛᱮ ᱵᱟᱹᱦᱩ ᱪᱮᱛᱟᱱ ᱛᱤᱢ ᱨᱟᱠᱟᱵ ᱞᱟᱹᱜᱤᱫᱚᱜ ᱠᱟᱱᱟ? ᱢᱟ ᱫᱟᱞᱤᱧ ᱢᱮ ᱢᱟ, ᱢᱟ ᱫᱟᱞᱤᱧ ᱢᱮ᱾ ᱪᱮᱫ ᱮᱢ ᱥᱟᱦᱟᱭᱮᱱᱟ? ᱫᱟᱞᱤᱧ ᱢᱮ ᱢᱟ᱾ ᱵᱟᱵᱟ, ᱵᱟᱵᱟ, ᱧᱮᱞ ᱠᱮᱜᱼᱟ ᱵᱮᱱ ᱛᱚ ᱵᱟᱵᱟ? ᱩᱪᱤᱛ ᱠᱟᱛᱷᱟ ᱞᱤᱧ ᱞᱟᱹᱭᱮᱫ ᱛᱮ ᱦᱚᱯᱚᱱ ᱵᱮᱱ ᱟᱹᱞᱤᱧ ᱪᱮᱛᱟᱱ ᱨᱮ ᱛᱤ ᱨᱟᱠᱟᱵ ᱮᱫ ᱠᱟᱱᱟ᱾ ᱵᱟᱹᱦᱩ ᱟᱭᱳ, ᱛᱷᱤᱨᱚᱜ ᱵᱮᱱ ᱜᱚ, ᱛᱷᱤᱨᱚᱜ ᱵᱮᱱ᱾ ᱵᱮᱴᱟ᱾ ᱵᱟᱵᱟ᱾ ᱮ ᱵᱮᱴᱟ᱾ ᱵᱟᱵᱟ᱾ ᱵᱟᱹᱦᱩ ᱫᱚ ᱟᱹᱰᱤ ᱥᱟᱹᱨᱤ ᱠᱟᱛᱷᱟᱭ ᱞᱟᱹᱭ ᱠᱟᱜᱼᱟ᱾ ᱮ ᱵᱮᱴᱟ, ᱫᱤᱱᱟᱹᱢ ᱜᱮᱛᱚ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱛᱟᱞᱟ ᱟᱫᱷᱟ ᱧᱤᱫᱟᱹ ᱚᱲᱟᱜ ᱮᱢ ᱨᱩᱣᱟᱹᱲ ᱠᱟᱱᱟ᱾ ᱵᱮᱴᱟ, ᱵᱟᱹᱦᱩᱣᱟᱜ ᱢᱟᱱᱟ ᱵᱟᱨᱚᱱ ᱠᱟᱛᱷᱟ ᱟᱢ ᱟᱸᱡᱚᱢ ᱦᱩᱭ ᱟᱢᱟ ᱵᱮᱴᱟ, ᱟᱸᱡᱚᱢ ᱦᱩᱭᱩᱜ ᱛᱟᱢᱟ᱾ ᱳ ᱦᱳ ᱵᱟᱵᱟ, ᱟᱢ ᱟᱵᱮᱱ ᱚᱠᱚᱭ ᱪᱮᱫᱟᱜ ᱥᱟᱹᱨᱤ ᱠᱟᱛᱷᱟ ᱵᱟᱵᱮᱱ ᱵᱩᱡᱷᱟᱹᱣ ᱫᱟᱲᱮᱭᱟᱜ ᱠᱟᱱᱟ ᱵᱟᱵᱟ? ᱟᱞᱮ ᱪᱮᱫᱟᱜ ᱪᱮᱫ ᱠᱟᱛᱮ ᱥᱤᱧ ᱧᱤᱫᱟᱹ ᱟᱞᱮ ᱧᱤᱨ ᱦᱚᱪᱚᱜ ᱠᱟᱱᱟ ᱵᱟᱵᱟ? ᱠᱟᱹᱴᱤᱡ ᱵᱩᱡᱷᱟᱹᱣ ᱵᱮᱱ ᱵᱟᱵᱟ, ᱠᱟᱹᱴᱤᱡ ᱵᱩᱡᱷᱟᱹᱣ ᱵᱮᱱ᱾ ᱮᱭᱟ ᱥᱤᱧ ᱧᱤᱫᱟᱹ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮᱢ ᱫᱟᱬᱟᱱ ᱠᱟᱱᱟ᱾ ᱵᱮᱴᱟ, ᱛᱟᱞᱟ ᱧᱤᱫᱟᱹ ᱚᱲᱟᱜ ᱨᱩᱣᱟᱹᱲ ᱠᱟᱱᱟ᱾ ᱥᱚᱢᱟᱡᱽ ᱥᱟᱶᱛᱟ ᱩᱭᱦᱟᱹᱨ ᱠᱟᱛᱮ ᱫᱚ ᱪᱮᱫ ᱦᱚᱸ ᱞᱟᱵᱷ ᱵᱟᱹᱱᱩᱜ ᱵᱮᱴᱟ᱾ ᱱᱤᱡᱮᱨᱟᱜ ᱚᱲᱟᱜ ᱥᱚᱝᱥᱟᱨ ᱨᱮᱭᱟᱜ ᱠᱟᱛᱷᱟ ᱵᱩᱡᱽ ᱵᱟᱲᱟ ᱩᱭᱦᱟᱹᱨ ᱞᱟᱜᱟᱜ ᱵᱮᱴᱟ, ᱩᱭᱦᱟᱹᱨ ᱞᱟᱜᱟᱜ᱾ ᱳᱦᱳ ᱵᱟᱵᱟ, ᱚᱲᱟᱜ ᱥᱚᱝᱥᱟᱨ, ᱚᱲᱟᱜ ᱥᱚᱝᱥᱟᱨ, ᱚᱲᱟᱜ ᱥᱚᱝᱥᱟᱨ᱾ ᱟᱪᱪᱷᱟ ᱵᱟᱵᱟ, ᱢᱟᱥᱮ ᱞᱟᱹᱭ ᱢᱮᱥᱮ ᱵᱟᱵᱟ, ᱟᱵᱮᱱ ᱪᱮᱫ ᱵᱟᱵᱮᱱ ᱧᱟᱢ ᱮᱫᱟ ᱵᱟᱵᱟ? ᱟᱨ ᱪᱮᱫ ᱛᱮ ᱚᱵᱷᱟᱵ ᱠᱟᱜ ᱵᱮᱱ ᱛᱚ ᱚᱲᱟᱜ ᱥᱚᱝᱥᱟᱨ ᱨᱮᱭᱟᱜ ᱠᱟᱛᱷᱟ ᱵᱮᱴᱟ, ᱵᱮᱴᱟ, ᱵᱟᱵᱟ᱾ ᱪᱮᱫ ᱛᱮᱦᱚᱸ ᱵᱟᱢ ᱚᱵᱷᱟᱵ ᱠᱟᱜ ᱞᱤᱧᱟᱹ, ᱪᱮᱫ ᱛᱮᱦᱚᱸ ᱵᱟᱢ ᱟᱱᱟᱴ ᱠᱟᱜ ᱞᱤᱧᱟᱹ, ᱢᱮᱱᱠᱷᱟᱱ ᱛᱟᱞᱟ ᱟᱫᱷᱟ ᱧᱤᱫᱟᱹ ᱥᱚᱢᱟᱡᱽ ᱥᱟᱶᱛᱟ ᱠᱷᱚᱱᱮᱢ ᱨᱩᱣᱟᱹᱲ ᱦᱤᱡᱩᱜᱼᱟ᱾ ᱵᱮᱴᱟ, ᱮᱠᱞᱟ ᱚᱲᱟᱜ ᱨᱮ ᱵᱟᱹᱦᱩ ᱜᱤᱫᱽᱨᱟᱹ ᱠᱟᱛᱷᱟ ᱦᱚᱸᱛᱚ ᱩᱭᱦᱟᱹᱨ ᱞᱮᱠ ᱠᱟᱱ ᱛᱟᱢᱟ ᱵᱮᱴᱟ, ᱩᱭᱦᱟᱹᱨ ᱞᱮᱠ᱾ ᱳᱦᱳ ᱵᱟᱵᱟ, ᱵᱟᱹᱦᱩ, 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 ᱵᱟᱹᱦᱩ ᱠᱟᱛᱷᱟ ᱞᱟᱹᱭ ᱞᱟᱹᱭᱛᱮ ᱤᱧᱟᱹᱜ ᱵᱚᱦᱚᱜ ᱥᱩᱫᱷᱟᱹᱢ ᱞᱚᱞᱚ ᱪᱟᱵᱟ ᱠᱮᱫᱟ᱾ ᱵᱟᱵᱟ, ᱱᱤᱛᱚᱜ ᱫᱚ ᱵᱟᱹᱦᱩ ᱠᱟᱛᱷᱟ ᱩᱭᱦᱟᱹᱨ ᱠᱷᱚᱱ ᱫᱚ ᱟᱵᱚᱣᱟᱜ ᱛᱟᱢᱟᱢ ᱟᱹᱫᱤᱵᱟᱹᱥᱤ ᱠᱚᱣᱟᱜ ᱠᱟᱛᱷᱟ ᱩᱭᱦᱟᱹᱨ ᱞᱟᱹᱠᱛᱤ ᱠᱟᱱᱟ ᱵᱟᱵᱟ᱾ ᱩᱱᱠᱩᱣᱟᱜ ᱢᱩᱦᱤᱢ ᱦᱟᱞᱚᱛ ᱨᱮᱭᱟᱜ ᱠᱟᱛᱷᱟ ᱩᱭᱦᱟᱹᱨ ᱞᱟᱹᱠᱛᱤ ᱠᱟᱱᱟ᱾ ᱵᱟᱵᱟ, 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 ᱟᱸᱡᱚᱢ ᱜᱮ ᱢᱮ ᱛᱚ ᱵᱟᱵᱟ᱾ ᱦᱚᱯᱚᱱ ᱵᱮᱴᱟ ᱫᱚ ᱟᱹᱞᱤᱧᱟᱜ ᱠᱳᱱᱳ ᱫᱟᱣ ᱜᱮ ᱵᱟᱹᱱᱩᱜ ᱠᱟᱫᱟ ᱵᱟᱵᱟ᱾ ᱵᱟᱵᱟ, ᱚᱱᱟᱛᱮ ᱟᱹᱞᱤᱧᱟᱜ ᱢᱮᱱ ᱫᱚ, ᱟᱹᱞᱤᱧ ᱫᱚ ᱟᱹᱞᱤᱧ ᱨᱮᱱ ᱟᱭᱳ ᱵᱟᱵᱟ ᱚᱲᱟᱜ ᱞᱤᱧ ᱨᱩᱣᱟᱹᱲ ᱪᱟᱞᱟᱜ ᱠᱟᱱᱟ ᱵᱟᱵᱟ᱾ ᱟᱨᱮ, ᱤᱧ ᱫᱚ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱟᱜᱼᱟ, ᱤᱯᱤᱞ᱾ ᱤᱧ ᱫᱚ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱟᱜᱼᱟ᱾ ᱚᱠᱟ ᱥᱮᱱᱥ ᱛᱮᱢ ᱞᱟᱹᱭ ᱠᱟᱫᱟ, ᱚᱱᱟ ᱫᱚ ᱟᱢ ᱜᱮ ᱩᱭᱦᱟᱹᱨ ᱡᱚᱝ ᱢᱮ᱾ ᱤᱯᱤᱞ, ᱟᱞᱚᱢ ᱪᱟᱞᱟᱜᱼᱟ, ᱤᱯᱤᱞ, ᱤᱯᱤᱞ, ᱦᱟᱯᱮ ᱛᱤᱸᱜᱩᱱ ᱢᱮ, ᱤᱯᱤᱞ, ᱤᱯᱤᱞ, ᱦᱟᱯᱮ᱾ ᱵᱟᱹᱦᱩ ᱜᱚ, ᱵᱟᱹᱦᱩ ᱜᱚ᱾ ᱵᱟᱹᱦᱩᱭ ᱩᱰᱩᱠ ᱪᱟᱞᱟᱣᱱᱟ, ᱵᱮᱴᱟ ᱦᱚᱸ ᱩᱰᱩᱠ ᱪᱟᱞᱟᱣᱱᱟ᱾ ᱵᱟᱝᱟ, ᱤᱧ ᱦᱚᱸ ᱟᱫᱚ ᱵᱟᱹᱧ ᱯᱚᱞᱚᱢᱟ᱾ ᱤᱧ ᱦᱚᱸ ᱵᱟᱹᱦᱩ ᱵᱮᱴᱟ ᱛᱟᱹᱠᱤᱱ, ᱤᱧ ᱦᱚᱸᱧ ᱯᱟᱸᱡᱟ ᱠᱤᱱᱟ, ᱤᱧ ᱦᱚᱸᱧ ᱯᱟᱸᱡᱟ ᱠᱤᱱᱟ, ᱤᱧ ᱦᱚᱸᱧ ᱯᱟᱸᱡᱟ ᱠᱤᱱᱟ᱾ ᱤᱧᱟᱹᱜ ᱠᱟᱛᱷᱟ ᱟᱸᱡᱚᱢ ᱢᱮ, ᱤᱯᱤᱞ, ᱤᱯᱤᱞ, ᱟᱢ ᱴᱷᱮᱱ ᱡᱳᱨ ᱛᱮ ᱱᱮᱦᱚᱨᱚᱜ ᱠᱟᱱᱟ, ᱤᱯᱤᱞ, ᱤᱧ ᱚᱱᱟ ᱥᱮᱱᱥ ᱛᱮ ᱠᱟᱛᱷᱟ ᱫᱚ ᱵᱟᱹᱧ ᱞᱟᱹᱭ ᱠᱟᱜᱼᱟ᱾ ᱟᱨᱮ ᱤᱯᱤᱞ, ᱤᱯᱤᱞ, ᱤᱧᱟᱹᱜ ᱠᱟᱛᱷᱟ ᱟᱸᱡᱚᱢ ᱢᱮ, ᱤᱯᱤᱞ, ᱤᱯᱤᱞ, ᱤᱯᱤᱞ᱾ ᱥᱤᱢᱟᱹ ᱛᱟᱞᱟ ᱫᱤᱯᱤᱞ ᱨᱟᱠᱟᱵ ᱨᱮᱦᱚᱸ ᱨᱤᱢᱤᱞ, ᱥᱤᱢᱟᱹ ᱛᱟᱞᱟᱭ ᱛᱟᱦᱮᱸ ᱜᱩᱱᱤ ᱡᱩᱞᱩᱱ ᱤᱯᱤᱞ᱾ ᱦᱟᱱᱟ ᱱᱚᱣᱟ ᱫᱩᱞᱟᱹᱲ᱾ ᱡᱟᱭᱡᱩᱜᱽ ᱛᱟᱦᱮᱱᱟ ᱡᱤᱭᱟᱹᱲ, ᱡᱟᱭᱡᱩᱜᱽ ᱛᱟᱦᱮᱱᱟ ᱡᱤᱭᱟᱹᱲ᱾ ᱵᱟᱝ ᱨᱩᱣᱟᱹᱲ ᱟᱹᱜᱩ ᱞᱮᱫᱮᱭᱟ᱾ ᱵᱟᱵᱟ, ᱟᱢ ᱫᱚ ᱢᱚᱴᱷᱮ ᱢᱚᱴᱷᱮ ᱟᱞᱚᱢ ᱩᱭᱦᱟᱹᱨ ᱵᱷᱟᱵᱽᱱᱟ ᱵᱟᱵᱟ᱾ ᱵᱟᱹᱦᱩᱣᱟᱜ ᱨᱟᱹᱜᱤ ᱟᱹᱲᱤᱥ ᱥᱟᱱᱟᱢᱟᱜ ᱤᱧ ᱵᱟᱲᱟᱭᱟ ᱵᱟᱵᱟ, ᱤᱧ ᱥᱟᱱᱟᱢᱟᱜ ᱤᱧ ᱵᱟᱲᱟᱭᱟ᱾ ᱩᱱᱤ ᱱᱤᱛᱚᱜ ᱪᱟᱞᱟᱣᱱᱟ, ᱫᱷᱤᱱᱟᱹᱱ ᱟᱹᱭᱩᱵ ᱛᱮᱜᱮ ᱟᱵᱚ ᱚᱲᱟᱜ ᱛᱮ ᱨᱩᱣᱟᱹᱲ ᱦᱤᱡᱩᱜᱼᱟ ᱵᱟᱵᱟ᱾ ᱢᱟᱥᱴᱟᱨ! ᱢᱟᱥᱴᱟᱨ! ᱟᱨᱮ ᱦᱮᱢᱟᱞ, ᱦᱮᱢᱟᱞ, ᱪᱮᱫᱟᱜ ᱱᱚᱝᱠᱟᱢ ᱧᱤᱨ ᱦᱚᱪᱚᱜ ᱠᱟᱱᱟ ᱦᱮᱢᱟᱞ? ᱚᱱᱟ ᱞᱩᱢᱟᱹᱝ ᱵᱩᱨᱩ ᱩᱡᱟᱹᱲ ᱞᱟᱹᱜᱤᱫ ᱮᱠᱫᱚᱢ ᱟᱹᱰᱤ ᱡᱟᱹᱥᱛᱤ ᱡᱮᱥᱤᱵᱤ ᱜᱟᱹᱰᱤ ᱛᱤᱨᱭᱟᱹᱣ ᱠᱟᱱᱟ ᱢᱟᱥᱴᱟᱨ᱾ ᱵᱟᱝ! ᱮᱱᱠᱷᱟᱱ ᱪᱮᱫ ᱪᱤᱠᱟᱹᱭ ᱦᱩᱭᱩᱜᱼᱟ ᱱᱤᱛᱚᱜ ᱫᱚ ᱢᱟᱥᱴᱟᱨ? ᱵᱟᱵᱚᱱ ᱫᱷᱟᱥᱟᱣ ᱦᱚᱪᱚ ᱠᱚᱣᱟ᱾ ᱚᱱᱟ ᱞᱩᱢᱟᱹᱝ ᱵᱩᱨᱩ ᱫᱚ ᱟᱵᱚᱣᱟᱜ ᱠᱟᱱᱟ᱾ ᱟᱢ ᱫᱚ ᱱᱤᱛᱚᱜ ᱜᱮ ᱰᱤ ᱡᱟᱹᱛᱤ ᱨᱮ ᱠᱷᱚᱵᱚᱨ, ᱦᱚᱲ ᱠᱷᱚᱵᱚᱨ ᱠᱚᱛᱮ ᱟᱵᱚᱣᱟᱜ ᱡᱟᱹᱛᱤᱭᱟᱹᱨᱤ ᱥᱟᱯᱟᱵ ᱥᱟᱵ ᱠᱟᱛᱮ ᱫᱚᱜᱮᱞ ᱡᱚᱵᱮᱢ ᱪᱟᱞᱟᱣ ᱚᱱᱟ ᱞᱩᱢᱟᱹᱝ ᱵᱩᱨᱩ ᱛᱮ᱾ ᱦᱳᱭ ᱢᱟᱥᱴᱟᱨ, ᱦᱳᱭ᱾ ᱤᱧ ᱫᱚ ᱱᱤᱛᱚᱜ ᱜᱮ, ᱱᱤᱛᱚᱜ ᱜᱮ ᱪᱟᱞᱟᱣ ᱠᱟᱛᱮ ᱰᱤ ᱫᱷᱤᱨᱮ ᱨᱮᱱ ᱦᱚᱲᱤᱧ ᱵᱟᱲᱟᱭ ᱦᱚᱪᱚ ᱠᱚ ᱮᱠᱫᱚᱢ ᱱᱤᱛ ᱜᱮ, ᱱᱤᱛ ᱜᱮ ᱥᱩᱨ᱾ ᱟᱨ ᱤᱧ ᱦᱚᱭᱛᱳ ᱥᱟᱹᱛ ᱥᱟᱯᱲᱟᱣ ᱠᱟᱛᱮ ᱩᱰᱩᱠ ᱪᱟᱞᱟᱜ ᱠᱟᱱᱟ᱾ ᱵᱮᱴᱟ! ᱵᱟᱵᱟ! ᱮ ᱵᱮᱴᱟ! ᱟᱢ ᱫᱚ ᱞᱩᱢᱟᱹᱝ ᱵᱩᱨᱩ ᱫᱚ ᱟᱞᱚᱢ ᱪᱟᱞᱟᱜᱼᱟ ᱵᱮᱴᱟ᱾ ᱵᱟᱵᱟ, ᱪᱮᱫᱟᱜ ᱮᱢ ᱟᱠᱚᱴᱤᱧ ᱠᱟᱱᱟ ᱵᱟᱵᱟ? ᱪᱮᱫᱟᱜ ᱵᱟᱹᱧ ᱟᱠᱚᱴ ᱢᱮᱭᱟ ᱵᱮᱴᱟ? ᱪᱮᱫᱟᱜ ᱵᱟᱹᱧ ᱢᱟᱱᱟ ᱢᱮᱭᱟ? ᱵᱮᱴᱟ! ᱵᱟᱵᱟ! ᱢᱤᱫ ᱜᱷᱟᱹᱲᱤ ᱢᱟᱲᱟᱝ ᱵᱟᱹᱦᱩ ᱚᱲᱟᱜ ᱠᱷᱚᱱᱮ ᱩᱰᱩᱠ ᱪᱟᱞᱟᱣ ᱮᱱᱟᱭ᱾ ᱵᱟᱵᱟ! ᱵᱮᱴᱟ, ᱟᱢ ᱦᱚᱸᱢ ᱪᱟᱞᱟᱜᱼᱟ? ᱵᱮᱴᱟ, ᱤᱧᱟᱹᱜ ᱦᱚᱲᱢᱚ ᱡᱤᱣᱤ ᱱᱟᱯᱟᱭ ᱵᱟᱹᱱᱩᱜᱼᱟ ᱵᱮᱴᱟ᱾ ᱚᱱᱟᱛᱮ ᱢᱮᱛᱟᱢ ᱠᱟᱱᱟ ᱵᱮᱴᱟ᱾ ᱵᱟᱵᱟ! ᱟᱢ ᱫᱚ ᱞᱩᱢᱟᱹᱝ ᱵᱩᱨᱩ ᱫᱚ ᱟᱞᱚᱢ ᱪᱟᱞᱟᱜᱼᱟ ᱵᱮᱴᱟ᱾ ᱵᱟᱵᱟ! ᱵᱟᱵᱟ, ᱪᱮᱫᱟᱜ ᱮᱢ ᱟᱠᱚᱴᱤᱧ ᱠᱟᱱᱟ ᱵᱟᱵᱟ? ᱵᱟᱹᱦᱩᱣᱟᱜ ᱨᱟᱹᱜᱤ ᱟᱹᱲᱤᱥ ᱥᱟᱱᱟᱢᱟᱜ ᱤᱧᱤᱧ ᱵᱟᱲᱟᱭᱟ ᱵᱟᱵᱟ, ᱥᱟᱱᱟᱢᱟᱜ ᱤᱧ ᱵᱟᱲᱟᱭᱟ᱾ ᱵᱟᱹᱦᱩ ᱱᱤᱛ ᱮ ᱪᱟᱞᱟᱣ ᱠᱟᱱᱟ, ᱫᱷᱤᱱᱟᱹᱱ ᱟᱹᱭᱩᱵ ᱛᱮ ᱨᱩᱣᱟᱹᱲ ᱦᱤᱡᱩᱜᱼᱟ ᱵᱟᱵᱟ᱾ ᱵᱟᱵᱟ, ᱟᱹᱫᱤᱵᱟᱹᱥᱤ ᱠᱚᱣᱟᱜ ᱢᱤᱫ ᱫᱷᱟᱣ ᱚᱛ ᱦᱟᱥᱟ ᱵᱤᱨ ᱵᱩᱨᱩ ᱫᱟᱨᱮ ᱱᱟᱹᱲᱤ ᱪᱟᱞᱟᱣ ᱞᱮᱱᱠᱷᱟᱱ ᱚᱱᱟ ᱫᱚ ᱛᱤᱥ ᱨᱮᱦᱚᱸ ᱵᱟᱝ ᱨᱩᱣᱟᱹᱲ ᱦᱤᱡᱩᱜᱼᱟ ᱵᱟᱵᱟ, ᱵᱟᱝ ᱨᱩᱣᱟᱹᱲ ᱦᱤᱡᱩᱜᱼᱟ᱾ ᱤᱧ ᱫᱚ ᱚᱱᱟ ᱠᱷᱟᱹᱛᱤᱨ ᱛᱮ, ᱚᱱᱟ ᱠᱷᱟᱹᱛᱤᱨ ᱛᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱚᱛ ᱦᱟᱥᱟ ᱵᱤᱨ ᱵᱩᱨᱩ ᱫᱟᱨᱮ ᱱᱟᱹᱲᱤ ᱨᱩᱠᱷᱤᱭᱟᱹ ᱫᱚᱦᱚᱭ ᱞᱟᱹᱜᱤᱫ ᱛᱮ ᱤᱧ ᱫᱚ ᱱᱤᱛᱚᱜ ᱜᱮ ᱪᱟᱞᱟᱣ ᱦᱩᱭᱤᱧᱟ ᱵᱟᱵᱟ, ᱚᱱᱟ ᱞᱩᱢᱟᱹᱝ ᱵᱩᱨᱩ ᱛᱮ᱾ ᱵᱮᱴᱟ, ᱟᱢᱮᱢ ᱪᱟᱞᱟᱣ ᱮᱱᱟ ᱵᱮᱴᱟ᱾ ᱦᱮᱸ᱾ ᱛᱮᱦᱮᱧ ᱱᱚᱰᱮ ᱜᱟᱨᱩᱢ, ᱜᱟᱯᱟ ᱦᱟᱸᱰᱮ ᱡᱟᱸᱜᱮ, ᱢᱮᱭᱟᱝ ᱦᱟᱸᱰᱮ ᱞᱟᱹᱲᱦᱟᱹᱭ᱾ ᱪᱟᱸᱫᱚ ᱵᱚᱸᱜᱟ, ᱪᱟᱸᱫᱚ ᱵᱚᱸᱜᱟ, ᱟᱞᱮ ᱜᱮᱛᱚ ᱞᱮ ᱦᱩᱭᱩᱜ ᱠᱟᱱᱟ ᱟᱹᱫᱤᱢ ᱨᱮᱱ ᱟᱹᱫᱤᱵᱟᱹᱥᱤ ᱫᱚ᱾ ᱟᱞᱮ ᱜᱮᱛᱚ ᱞᱮ ᱦᱩᱭᱩᱜ ᱠᱟᱱᱟ ᱱᱚᱣᱟ ᱵᱷᱟᱨᱚᱛ ᱫᱤᱥᱚᱢ ᱨᱮᱱ ᱟᱹᱫᱤ ᱵᱩᱱᱤᱭᱟᱹᱫᱤ ᱦᱚᱲ ᱫᱚ᱾ ᱪᱟᱸᱫᱚ ᱵᱚᱸᱜᱟ, ᱟᱹᱫᱤᱵᱟᱹᱥᱤᱭᱟᱜ ᱦᱚᱠ ᱟᱹᱭᱫᱟᱹᱨ ᱨᱩᱠᱷᱤᱭᱟᱹ ᱫᱚᱦᱚ ᱞᱟᱹᱜᱤᱫ ᱚᱱᱮ ᱛᱤᱥ ᱥᱮᱫᱟᱭ ᱠᱷᱚᱱ ᱞᱟᱹᱲᱦᱟᱹᱭ ᱟᱨ ᱞᱟᱹᱲᱦᱟᱹᱭ ᱠᱟᱛᱮ ᱢᱮᱱᱟᱜ ᱞᱮᱭᱟ᱾ ᱪᱟᱸᱫᱚ ᱵᱚᱸᱜᱟ, ᱪᱟᱸᱫᱚ ᱵᱚᱸᱜᱟ ᱱᱤᱨᱟᱹᱭ ᱛᱮ ᱛᱟᱦᱮᱸ ᱞᱟᱹᱜᱤᱫ᱾ ᱟᱨ ᱫᱮᱵᱤ ᱥᱤᱧ ᱪᱟᱸᱫᱚ ᱱᱚᱝᱠᱟ ᱞᱟᱹᱲᱦᱟᱹᱭ ᱞᱟᱹᱲᱦᱟᱹᱭ ᱨᱮᱞᱮ ᱛᱟᱦᱮᱱᱟ᱾ ᱟᱨ ᱫᱮᱵᱤ ᱥᱤᱧ ᱪᱟᱸᱫᱚ᱾ ᱱᱤᱛ ᱜᱮ ᱯᱮ ᱞᱟᱲᱟᱭ ᱞᱟᱜᱟᱣ ᱢᱮᱭᱟ ᱫᱮᱵ᱾ ᱮᱱᱛᱮ ᱨᱮᱦᱚᱸ ᱟᱢᱟᱜ ᱦᱚᱠ ᱟᱹᱭᱫᱟᱹᱨ ᱫᱚ ᱛᱤᱥ ᱨᱮᱦᱚᱸ ᱵᱟᱢ ᱧᱟᱢᱟ᱾ ᱪᱮᱫᱟᱜ ᱥᱮ ᱟᱹᱫᱤᱢ ᱠᱚ ᱢᱤᱫ ᱡᱩᱢᱤᱫ ᱛᱮ ᱪᱷᱤᱛᱤᱨ ᱵᱤᱛᱤᱨ ᱪᱟᱵᱟᱣ ᱟᱠᱟᱱ ᱛᱟᱵᱚᱱᱟ᱾ ᱢᱤᱫ ᱡᱩᱢᱤᱫ ᱛᱟᱞᱟᱨᱮ ᱦᱤᱥᱠᱟᱹ ᱥᱩᱭᱟᱹ ᱦᱤᱥᱟᱹ ᱥᱮᱸᱜᱮᱞ ᱡᱩᱨᱤ ᱨᱟᱠᱟᱵ ᱟᱠᱟᱱᱟ᱾ ᱥᱟᱱᱟᱢ ᱟᱹᱫᱤᱵᱟᱹᱥᱤ ᱵᱚᱱ ᱪᱷᱤᱛᱤᱨ ᱵᱤᱛᱤᱨ ᱪᱟᱵᱟᱣ ᱟᱠᱟᱱᱟ᱾ ᱚᱱᱟᱛᱮ ᱡᱟᱦᱟᱸ ᱛᱤᱱᱟᱹᱜ ᱦᱚᱠ ᱟᱹᱭᱫᱟᱹᱨ ᱠᱟᱛᱮ ᱵᱚᱱ ᱢᱤᱫ ᱡᱩᱢᱤᱫᱚᱜ ᱨᱮᱦᱚᱸ ᱦᱚᱠ ᱟᱹᱭᱫᱟᱹᱨ ᱫᱚ ᱵᱟᱵᱚᱱ ᱧᱟᱢᱟ᱾ ᱚᱱᱟᱛᱮ ᱤᱧ ᱞᱮᱠᱟᱱ ᱪᱮᱴᱢᱟᱞ ᱧᱚᱜ ᱥᱟᱱᱛᱟᱲ ᱫᱚ ᱩᱱᱠᱩ ᱠᱚᱣᱟᱜ ᱛᱟᱭᱚᱢ ᱨᱮ ᱜᱩᱭᱩᱨ ᱜᱩᱭᱩᱨ ᱠᱟᱛᱮᱧ ᱟᱹᱪᱩᱨ ᱵᱟᱲᱟᱜ ᱠᱟᱱᱟ᱾ ᱡᱟᱦᱟᱸ ᱩᱰᱟᱹᱝ ᱜᱮᱛᱤᱧ ᱜᱟᱵᱚᱡ ᱡᱚᱜ ᱠᱟᱱᱟ, ᱠᱚᱢ ᱥᱮ ᱠᱚᱢ 1 ᱠᱨᱳᱲ ᱴᱟᱠᱟ ᱨᱮᱱ ᱢᱟᱹᱞᱤᱠ ᱤᱧ ᱦᱩᱭᱩᱜᱼᱟ᱾ ᱟᱹᱫᱤᱵᱟᱹᱥᱤ ᱢᱤᱫ ᱡᱩᱢᱤᱫ ᱪᱮᱫ ᱦᱚᱸ ᱵᱟᱢ ᱪᱤᱠᱟᱹ ᱠᱮᱭᱟ᱾ ᱪᱮᱫᱟᱜ ᱥᱮ ᱢᱤᱫ ᱡᱩᱢᱤᱫ ᱠᱚ ᱨᱟᱹᱯᱩᱫ ᱪᱟᱵᱟ ᱟᱠᱟᱫ ᱛᱟᱵᱚᱱᱟ᱾ ᱟᱵᱚ ᱢᱤᱫ ᱡᱩᱢᱤᱫ ᱛᱟᱞᱟᱨᱮ ᱵᱷᱮᱫ ᱠᱚ ᱥᱤᱨᱡᱟᱹᱣ ᱟᱠᱟᱫ᱾ ᱚᱱᱟᱛᱮ ᱟᱹᱫᱤᱵᱟᱹᱥᱤ ᱟᱢ ᱫᱚ ᱩᱱᱠᱩ ᱯᱮᱨᱟᱞᱟᱭᱥᱤᱥ ᱯᱮᱥᱮᱱᱴ ᱦᱚᱲ ᱞᱮᱠᱟ ᱛᱤ ᱡᱟᱸᱜᱟ ᱞᱟᱠᱟᱲ ᱞᱩᱠᱩᱲ ᱠᱟᱛᱮ ᱦᱚᱴᱚᱜ ᱠᱚᱪᱮ ᱠᱟᱛᱮᱢ ᱠᱚᱭᱚᱜ ᱛᱷᱤᱨ ᱠᱟᱜᱼᱟ᱾ ᱪᱮᱫ ᱦᱚᱸ ᱵᱟᱢ ᱪᱤᱠᱟᱹ ᱠᱮᱭᱟ᱾ ᱟᱨᱮ, ᱛᱟᱦᱮᱸ ᱦᱚᱪᱚ ᱠᱚ, ᱛᱟᱦᱮᱸ ᱦᱚᱪᱚ᱾ ᱮ ᱢᱟ, ᱟᱪᱠᱟ ᱜᱮ ᱱᱚᱝᱠᱟ ᱥᱟᱡᱟᱣ ᱥᱟᱯᱲᱟᱣ ᱠᱟᱛᱮ? ᱮ ᱵᱤᱴᱤ, ᱮ ᱜᱚᱱᱚ, ᱟᱨ ᱡᱟᱶᱟᱭ ᱵᱮᱴᱟ ᱫᱚ ᱩᱠᱩᱨᱤᱡ? ᱵᱟᱵᱟ, ᱡᱟᱶᱟᱭ ᱥᱟᱶ ᱫᱚ ᱠᱷᱟᱹᱯᱟᱹᱨᱤ ᱠᱟᱛᱮ ᱦᱮᱡ ᱟᱠᱟᱱᱟ᱾ ᱡᱟᱶᱟᱭ ᱵᱮᱴᱟ ᱥᱟᱶ ᱠᱷᱟᱹᱯᱟᱹᱨᱤ ᱠᱟᱛᱮ ᱦᱮᱡ ᱟᱠᱟᱱᱟ? ᱱᱤᱭᱟᱹ ᱵᱟᱨ ᱤᱫᱤ ᱨᱩᱣᱟᱹᱲ ᱵᱟᱭ ᱦᱮᱡ ᱞᱮᱱᱠᱷᱟᱱ ᱤᱧ ᱫᱚ ᱵᱟᱹᱧ ᱪᱟᱞᱟᱜᱼᱟ᱾ ᱚᱦᱚ, ᱜᱚᱱᱚ᱾ ᱮ ᱜᱚᱱᱚ, ᱮ ᱵᱟᱵᱟ, ᱪᱮᱫᱟᱜ ᱡᱟᱶᱟᱭ ᱵᱮᱴᱟ ᱥᱟᱶ ᱠᱷᱟᱹᱯᱟᱹᱨᱤᱭᱮᱱᱟ ᱪᱮᱫᱟᱜ? ᱵᱟᱵᱟ, ᱟᱛᱳ ᱴᱚᱞᱟ ᱨᱮᱱ ᱦᱚᱲᱟᱜ ᱵᱚᱦᱚᱜ ᱥᱚᱢᱟᱡᱽ ᱥᱟᱶᱛᱟ, ᱥᱚᱢᱟᱡᱽ ᱥᱟᱶᱛᱟ ᱠᱟᱛᱮ ᱮᱠᱫᱚᱢ ᱵᱚᱦᱚᱜ ᱮ ᱵᱟᱹᱲᱤᱡ ᱪᱟᱵᱟ ᱟᱠᱟᱫ ᱛᱟᱠᱚᱣᱟ᱾ ᱚᱱᱟ ᱠᱚ ᱠᱟᱛᱷᱟ ᱜᱤᱧ ᱢᱮᱛᱟᱣᱟᱫᱮ ᱠᱷᱟᱱ ᱤᱧ ᱜᱮ ᱟᱨᱚ ᱫᱷᱚᱢᱚᱠ ᱮ ᱩᱫᱩᱜ ᱟᱹᱧ ᱠᱟᱱᱟ᱾ ᱵᱟᱵᱟ, ᱱᱤᱭᱟᱹ ᱵᱟᱨ ᱡᱟᱶᱟᱭ ᱦᱮᱡ ᱞᱮᱱᱠᱷᱟᱱ ᱵᱷᱟᱜᱤ ᱞᱮᱠᱟ ᱫᱷᱚᱢᱚᱠ ᱮᱢᱟᱭ ᱢᱮᱥᱮ᱾ ᱦᱳᱭ, ᱮᱠᱫᱚᱢ ᱵᱷᱟᱜᱤ ᱞᱮᱠᱟ ᱫᱷᱚᱢᱚᱠ ᱮᱢᱟᱭ ᱢᱮ᱾ ᱧᱮᱞ ᱢᱮ ᱜᱚᱱᱚ, ᱟᱢ ᱢᱚᱱ ᱠᱩᱥᱤ ᱛᱮᱢ ᱡᱟᱶᱟᱭᱮᱱᱟ, ᱤᱧ ᱛᱚ ᱵᱟᱹᱧ ᱢᱟᱱᱟ ᱞᱮᱫᱟ᱾ ᱤᱧ ᱫᱚ ᱵᱟᱹᱧ ᱵᱟᱨᱚᱱ ᱞᱮᱫᱟ, ᱤᱧ ᱫᱚᱧ ᱢᱟᱱᱟᱣ ᱦᱟᱛᱟᱣ ᱠᱮᱫᱟ, ᱢᱟᱱᱟᱣ ᱵᱟᱛᱟᱣ ᱠᱮᱫᱟ᱾ ᱪᱮᱫᱟᱜ, ᱪᱮᱫ ᱠᱷᱟᱹᱛᱤᱨ ᱵᱟᱲᱟᱭᱟᱢ ᱠᱟᱱᱟ? ᱡᱟᱦᱟᱸᱭ ᱫᱚ ᱢᱤᱫᱴᱟᱝ ᱢᱟᱪᱮᱫ ᱠᱟᱱᱟᱭ, ᱟᱹᱠᱤᱞᱟᱱ ᱦᱚᱲ ᱠᱟᱱᱟᱭ᱾ ᱤᱧᱟᱹᱜ ᱩᱭᱦᱟᱹᱨ ᱛᱟᱦᱮᱸ ᱠᱟᱱᱟ, ᱡᱟᱶᱟᱭ ᱵᱤᱴᱤᱭ ᱵᱩᱡᱟ, ᱟᱢ ᱥᱩᱞᱩᱠ ᱱᱤᱨᱟᱹᱭ ᱨᱮ ᱫᱚᱦᱚᱭ ᱢᱮᱭᱟ᱾ ᱢᱮᱱᱠᱷᱟᱱ ᱡᱟᱦᱟᱸᱭ ᱡᱟᱦᱟᱸ ᱞᱮᱠᱟ ᱠᱟᱱᱰᱚ ᱠᱤᱨᱛᱤ ᱠᱚ ᱮᱦᱚᱵ ᱟᱠᱟᱫᱟ, ᱟᱹᱛᱩ ᱴᱚᱞᱟ ᱦᱚᱲ ᱩᱫᱽᱜᱟᱹᱣ ᱠᱟᱛᱮ ᱡᱟᱦᱟᱸ ᱞᱮᱠᱟ ᱠᱟᱹᱢᱤ ᱦᱚᱨᱟ ᱠᱚ ᱮᱦᱚᱵ ᱟᱠᱟᱫᱟ, ᱵᱟᱝ ᱞᱟᱹᱭ ᱠᱟᱱᱟ, ᱠᱳᱱᱳ ᱵᱟᱝ ᱞᱟᱹᱭ ᱠᱟᱱᱟ᱾ ᱛᱤᱱ ᱥᱚᱢᱚᱭ ᱪᱮᱫ ᱪᱚᱝ ᱚᱠᱟ ᱥᱮᱫ ᱠᱷᱚᱱ ᱦᱚᱭ ᱦᱤᱸᱥᱤᱫ ᱪᱮᱫ ᱪᱤᱠᱟᱹᱜᱼᱟ? ᱦᱟᱯᱮ, ᱤᱧ ᱦᱚᱸ ᱵᱟᱹᱧ ᱞᱟᱹᱭ ᱵᱟᱵᱟ, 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 ᱟᱢᱮᱢ ᱨᱟᱜ ᱠᱟᱱᱟ, ᱵᱟᱵᱟ᱾ ᱵᱟᱵᱟ, ᱵᱟᱵᱟ, ᱟᱢᱮᱢ ᱨᱟᱜ ᱠᱟᱱᱟ, ᱵᱟᱵᱟ᱾ ᱪᱮᱫᱟᱜ ᱵᱟᱹᱧ ᱨᱟᱜᱟ, ᱜᱚᱰᱚ? ᱪᱮᱫᱟᱜ ᱵᱟᱹᱧ ᱨᱟᱜᱟ? ᱟᱢ ᱤᱧ ᱵᱟᱹᱜᱤᱭᱟ ᱵᱟᱝ? ᱦᱮᱸ, ᱟᱢ ᱠᱤᱱᱛᱩ ᱤᱧ ᱢᱤᱫᱴᱟᱝ ᱥᱳᱱᱟ ᱴᱩᱠᱨᱟᱢ ᱥᱟᱨᱮᱡ ᱟᱠᱟᱱᱟ, ᱜᱚᱰᱚ᱾ ᱱᱩᱱᱟᱹᱜ ᱴᱟᱠᱟ ᱯᱩᱭᱥᱟᱹ ᱫᱷᱚᱱ ᱥᱚᱢᱯᱚᱛᱤ ᱨᱮᱱ ᱢᱟᱹᱞᱤᱠ ᱛᱚ ᱠᱷᱟᱹᱞᱤ ᱟᱢ ᱜᱮ, ᱜᱚᱰᱚ᱾ ᱟᱢ ᱡᱩᱫᱤ ᱱᱤᱨᱟᱹᱭ ᱨᱮ ᱵᱟᱢ ᱛᱟᱦᱮᱱᱟ, ᱥᱩᱠ ᱥᱟᱱᱛᱤ ᱨᱮ ᱵᱟᱢ ᱛᱟᱦᱮᱱᱟ, ᱤᱧ ᱫᱚ ᱪᱤᱠᱟᱹᱛᱮ ᱱᱟᱯᱟᱭᱤᱧ ᱛᱟᱦᱮᱱᱟ, ᱜᱚᱰᱚ? ᱪᱤᱠᱟᱹᱛᱮ ᱵᱟᱵᱟ, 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 ᱟᱢ ᱫᱚ ᱮᱠᱫᱚᱢ ᱟᱞᱚᱢ ᱨᱟᱜᱟ, ᱵᱟᱵᱟ, ᱮᱠᱫᱚᱢ ᱟᱞᱚᱢ ᱨᱟᱜᱟ᱾ ᱤᱧ ᱛᱚ ᱢᱮᱱᱟᱜ ᱟᱠᱟᱫᱤᱧᱟ, ᱟᱢ ᱫᱚ ᱮᱠᱫᱚᱢ ᱟᱞᱚᱢ ᱨᱟᱜᱟ᱾ ᱵᱟᱵᱟ, ᱱᱤᱭᱟᱹ ᱵᱟᱨ ᱡᱟᱶᱟᱭ ᱦᱮᱡ ᱞᱮᱱᱠᱷᱟᱱ ᱵᱷᱟᱜᱮ ᱞᱮᱠᱟ ᱫᱷᱚᱢᱚᱠ ᱮᱢᱟᱭ ᱢᱮᱥᱮ᱾ ᱦᱳᱭ, ᱮᱠᱫᱚᱢ ᱵᱷᱟᱜᱮ ᱞᱮᱠᱟ ᱫᱷᱚᱢᱚᱠ ᱮᱢᱟᱭ ᱢᱮ᱾ ᱮᱠᱫᱚᱢ ᱤᱧ ᱡᱟᱶᱟᱭ ᱵᱮᱴᱟ ᱦᱮᱡ ᱞᱮᱠᱷᱟᱱ ᱤᱧ ᱵᱩᱡᱷᱟᱹᱣᱮᱭᱟ, ᱵᱷᱟᱜᱮ ᱞᱮᱠᱟᱧ ᱵᱩᱡᱷᱟᱹᱣᱮᱭᱟ᱾ ᱤᱧ ᱵᱩᱡᱷᱟᱹᱣᱮᱭᱟ ᱚᱱᱟ ᱫᱚ᱾ ᱮ ᱜᱩᱨᱩ, ᱞᱟᱸᱜᱟ ᱛᱷᱟᱠᱟᱣ ᱦᱮᱡ ᱮᱱᱟᱢ ᱛᱚ᱾ ᱡᱚᱢᱟᱜ ᱠᱚ ᱧᱮᱞ ᱢᱮ ᱟᱨ ᱡᱚᱢ ᱛᱮ ᱡᱤᱨᱟᱹᱣ ᱢᱮ᱾ ᱤᱧ ᱡᱟᱶᱟᱭ ᱵᱮᱴᱟ ᱤᱧ ᱵᱩᱡᱷᱟᱹᱣᱮᱭᱟ᱾ ᱦᱚᱸ, ᱟᱢ ᱫᱚ ᱟᱞᱚᱢ ᱪᱤᱱᱛᱟᱹᱭᱟ᱾ ᱵᱷᱟᱜᱮ ᱞᱮᱠᱟ ᱫᱷᱚᱢᱚᱠ ᱮᱢᱟᱭ ᱢᱮ᱾ ᱦᱳᱭ, ᱤᱧ ᱵᱷᱟᱜᱮ ᱞᱮᱠᱟ ᱤᱧ ᱵᱩᱡᱷᱟᱹᱣᱮᱭᱟ, ᱤᱧ ᱫᱷᱚᱢᱚᱠ ᱤᱧ ᱮᱢᱟᱭᱟ᱾ ᱟᱢ ᱫᱚ ᱟᱞᱚᱢ ᱪᱤᱱᱛᱟᱹᱭᱟ᱾ ᱡᱟᱦᱮᱨ ᱟᱭᱳ ᱥᱟᱹᱨᱤ ᱨᱚᱲ᱾ ᱞᱩᱢᱟᱹᱝ ᱵᱩᱨᱩ ᱵᱤᱪᱟᱹᱨ ᱠᱟᱛᱮ ᱯᱟᱦᱟᱲ ᱦᱩᱥ ᱵᱮᱱᱟᱣ ᱵᱟᱝ ᱜᱟᱱᱚᱜᱼᱟ, ᱢᱟᱱᱮ ᱵᱟᱝ᱾ ᱯᱟᱨᱚᱢ ᱵᱩᱨᱩ ᱡᱤᱛᱠᱟᱹᱨ᱾ ᱥᱟᱱᱟᱢ ᱥᱮᱫ ᱠᱷᱚᱱ ᱟᱸᱫᱳᱲ ᱟᱸᱫᱳᱲ ᱟᱲᱟᱝ ᱟᱸᱡᱚᱢ ᱦᱤᱡᱩᱜ ᱠᱟᱱᱟ᱾ ᱛᱟᱦᱞᱮ ᱠᱤ ᱚᱱᱟ ᱞᱩᱢᱟᱹᱝ ᱵᱩᱨᱩ ᱫᱚ ᱠᱳᱱᱳ ᱠᱩᱲᱤ ᱫᱚ ᱦᱩᱭᱩᱜᱼᱟ? ᱞᱩᱢᱟᱹᱝ ᱵᱩᱨᱩ ᱨᱮ ᱯᱟᱣᱟᱨ ᱥᱮ ᱵᱟᱝ ᱦᱩᱭᱩᱜᱼᱟ? ᱞᱩᱢᱟᱹᱝ ᱵᱩᱨᱩ ᱨᱮ ᱯᱟᱣᱟᱨ ᱥᱮ ᱵᱟᱝ ᱦᱩᱭ ᱞᱮᱱᱠᱷᱟᱱ ᱤᱧ ᱫᱚ ᱚᱸᱰᱮ ᱠᱷᱚᱱ ᱴᱟᱴᱟ ᱠᱷᱚᱱᱤᱧ ᱪᱷᱩᱰᱟᱹᱨᱚᱜᱼᱟ᱾ ᱵᱟᱝ! ᱞᱩᱢᱟᱹᱝ ᱵᱩᱨᱩ ᱨᱮ ᱯᱟᱣᱟᱨ ᱦᱩᱭᱩᱜᱼᱟ᱾ ᱡᱟᱦᱟᱸᱭ ᱡᱩᱫᱤ ᱚᱱᱟ ᱨᱩᱠᱷᱤᱭᱟᱹ ᱫᱚᱦᱚ ᱦᱤᱡᱩᱜᱼᱟᱭ, ᱩᱱᱤ ᱜᱮ ᱴᱟᱨᱜᱮᱴ ᱨᱮ ᱧᱩᱨᱩᱜᱼᱟ᱾ ᱭᱮᱥ! ᱴᱟᱨᱜᱮᱴ! ᱥᱨᱤ ᱢᱟᱛᱟ ᱨᱟᱱᱤ ᱯᱤᱞ᱾ ᱨᱟᱠᱟᱵ ᱨᱮ ᱦᱚᱨᱮ ᱢᱮ᱾ ᱠᱮᱫᱮᱭᱟ ᱥᱮ? ᱪᱮᱫ ᱤᱧ ᱪᱤᱠᱟᱹᱭᱟ? ᱱᱚᱰᱮ ᱢᱟ ᱱᱟᱥᱮ ᱦᱚᱸ ᱵᱷᱟᱜᱮ ᱜᱮ ᱵᱟᱝ ᱵᱩᱡᱷᱟᱹᱜ ᱠᱟᱱᱟ᱾ ᱪᱮᱫ ᱤᱧ ᱪᱤᱠᱟᱹᱭᱟ? ᱦᱮᱸ, ᱤᱧ ᱫᱚ ᱱᱤᱛᱚᱜ ᱜᱮ ᱚᱸᱰᱮ ᱜᱮ ᱨᱩᱣᱟᱹᱲ ᱪᱟᱞᱟᱜ᱾ ᱦᱮᱸ, ᱤᱧ ᱫᱚ ᱱᱤᱛᱚᱜ ᱜᱮ ᱚᱸᱰᱮ ᱜᱮ ᱨᱩᱣᱟᱹᱲ ᱪᱟᱞᱟᱜ ᱞᱟᱹᱜᱤᱫ᱾ ᱢᱟᱨᱟᱝ ᱵᱩᱨᱩ ᱡᱤᱛᱠᱟᱹᱨ, ᱡᱟᱦᱮᱨ ᱟᱭᱳ ᱥᱟᱹᱨᱤᱨᱚ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤᱨᱚ, ᱥᱟᱹᱨᱤᱨᱚ᱾ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ ᱵᱟᱞᱮ ᱵᱟᱛᱟᱣᱟ᱾ ᱵᱟᱛᱟᱣᱟ, ᱵᱟᱞᱮ ᱵᱟᱛᱟᱣᱟ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱥᱟᱹᱨᱤᱨᱚ᱾ ᱥᱟᱹᱨᱤᱨᱚ, ᱥᱟᱹᱨᱤᱨᱚ᱾ ᱵᱟᱞᱮ ᱵᱟᱛᱟᱣᱟ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱱᱟᱢ ᱥᱮᱫ ᱠᱷᱚᱱ, ᱥᱟᱱᱟᱢ ᱥᱮᱫ ᱠᱷᱚᱱ ᱠᱤᱱᱛᱩ ᱥᱟᱱᱛᱟᱲ ᱠᱚ ᱧᱮᱞ ᱦᱚᱪᱚ ᱠᱚᱣᱟ᱾ ᱚᱱᱟ ᱞᱩᱢᱟᱹᱝ ᱵᱩᱨᱩ ᱫᱚᱠᱷᱚᱞ ᱦᱩᱭᱩᱜᱼᱟ᱾ ᱚᱱᱟ ᱞᱩᱢᱟᱹᱝ ᱵᱩᱨᱩ ᱠᱚ ᱨᱚᱠᱠᱷᱤᱛ ᱦᱩᱭᱩᱜᱼᱟ, ᱞᱩᱢᱟᱹᱝ ᱵᱩᱨᱩ ᱯᱟᱣᱟᱨ ᱦᱟᱣᱩᱥ ᱦᱩᱭᱩᱜᱼᱟ᱾ ᱟᱹᱰᱤ ᱯᱟᱣᱟᱨ ᱦᱟᱣᱩᱥ ᱵᱟᱝ ᱦᱩᱭ ᱞᱮᱱᱠᱷᱟᱱ ᱤᱧ ᱫᱚ ᱤᱧᱟᱹᱜ ᱯᱟᱣᱱᱟ ᱴᱟᱠᱟ ᱠᱷᱚᱱᱤᱧ ᱪᱷᱩᱰᱟᱹᱨ ᱩᱛᱟᱹᱨᱚᱜᱼᱟ᱾ ᱵᱟᱝᱟ! ᱞᱩᱢᱟᱹᱝ ᱵᱩᱨᱩ ᱨᱮ ᱯᱟᱣᱟᱨ ᱦᱟᱣᱩᱥ ᱦᱩᱭᱩᱜᱼᱟ᱾ ᱡᱟᱦᱟᱸᱭ ᱡᱩᱫᱤ ᱞᱟᱦᱟ ᱦᱚᱪᱚᱜᱼᱟ, ᱩᱱᱤ ᱜᱮ ᱴᱟᱨᱜᱮᱴ ᱨᱮ ᱧᱩᱨᱩᱜᱼᱟ᱾ ᱭᱮᱥ! ᱴᱟᱨᱜᱮᱴ! ᱢᱟᱨᱟᱝ ᱵᱩᱨᱩ ᱡᱤᱛᱠᱟᱹᱨ᱾ ᱦᱮᱸ, ᱵᱩᱡᱽ ᱠᱚ᱾ ᱦᱮᱸ᱾ ᱡᱟᱦᱮᱨ ᱟᱭᱳ ᱥᱟᱹᱨᱤᱨᱚ᱾ ᱞᱩᱢᱟᱹᱝ ᱵᱩᱨᱩ ᱩᱡᱟᱹᱲ ᱠᱟᱛᱮ ᱯᱟᱣᱟᱨ ᱦᱟᱣᱩᱥ ᱵᱮᱱᱟᱣ ᱵᱟᱝ᱾ ᱭᱮᱥ! ᱞᱩᱢᱟᱹᱝ ᱵᱩᱨᱩ ᱨᱮ ᱯᱟᱣᱟᱨ ᱦᱟᱣᱩᱥ ᱦᱩᱭᱩᱜᱼᱟ᱾ ᱡᱟᱦᱟᱸᱭ ᱡᱩᱫᱤ ᱞᱟᱦᱟ ᱦᱚᱪᱚᱜᱼᱟ, ᱩᱱᱤ ᱜᱮᱭ ᱴᱟᱨᱜᱮᱴᱚᱜ ᱠᱟᱱᱟ᱾ ᱭᱮᱥ! ᱴᱟᱨᱜᱮᱴ! ᱢᱟᱨᱟᱝ ᱵᱩᱨᱩ ᱡᱤᱛᱠᱟᱹᱨ! ᱢᱟᱨᱟᱝ ᱵᱩᱨᱩ ᱡᱤᱛᱠᱟᱹᱨ! ᱦᱳᱭ ᱵᱟᱹᱴᱤ᱾ ᱚᱱᱟ ᱠᱷᱟᱹᱛᱤᱨ ᱛᱤᱧ ᱢᱮᱱᱟ, ᱟᱵᱚ ᱫᱚ ᱵᱟᱨ ᱦᱟᱹᱴᱤᱧ ᱛᱮᱵᱚ ᱦᱟᱹᱴᱤᱧᱚᱜᱼᱟ᱾ ᱦᱳᱭ᱾ ᱢᱤᱫ ᱦᱟᱹᱴᱤᱧ ᱫᱚ ᱞᱩᱢᱟᱹᱝ ᱵᱩᱨᱩ ᱱᱚᱣᱟ ᱫᱷᱟᱨᱮ ᱛᱮᱵᱚ ᱪᱟᱞᱟᱜᱼᱟ, ᱟᱨ ᱢᱤᱫ ᱦᱟᱹᱴᱤᱧ ᱫᱚ ᱱᱚᱣᱟ ᱫᱷᱟᱨᱮ ᱛᱮᱵᱚ ᱪᱟᱞᱟᱜᱼᱟ᱾ ᱟᱨ ᱤᱧ ᱠᱷᱟᱹᱞᱤ ᱫᱟᱱ ᱠᱟᱛᱮ ᱵᱚᱱ ᱚᱱᱟ ᱥᱟᱢᱟᱝ ᱨᱮ᱾ ᱴᱷᱤᱠ ᱟᱪᱷᱮ᱾ ᱧᱮᱞᱟᱵᱚᱱ, ᱚᱠᱟ ᱞᱮᱠᱟᱱ ᱦᱚᱲ ᱚᱠᱟ ᱞᱮᱠᱟᱱ ᱡᱤᱥᱩ ᱜᱟᱹᱰᱤ ᱟᱹᱜᱩᱭᱮᱫᱟᱭ᱾ ᱡᱟᱦᱟᱸᱭ ᱜᱮ ᱞᱟᱦᱟ, ᱩᱱᱤ ᱫᱚ ᱥᱩᱠᱨᱤ ᱞᱮᱠᱟ ᱵᱚᱱ ᱛᱩᱧᱮᱭᱟ᱾ ᱮᱱᱮᱡ ᱤᱫᱤᱭᱮᱭᱟᱵᱚᱱ᱾ ᱢᱟ ᱟᱯᱮ ᱦᱟᱹᱴᱤᱧᱚᱜ ᱯᱮ, ᱤᱧ ᱫᱟᱱ ᱠᱟᱛᱮ ᱵᱚᱱ ᱥᱟᱢᱟᱝ ᱨᱮ᱾ ᱦᱳᱭ ᱵᱟᱹᱴᱤ᱾ ᱮ ᱵᱚᱭᱦᱟ ᱠᱚ, ᱟᱵᱚᱨᱮᱱ ᱢᱟᱥᱴᱟᱨ ᱜᱚᱢᱠᱮ ᱫᱚ ᱮᱱᱠᱷᱟᱱ ᱢᱟᱲᱟᱝ ᱥᱮᱫ ᱨᱮ ᱛᱟᱲᱟᱢ ᱦᱟᱛᱟᱲ ᱞᱟᱦᱟ ᱟᱠᱟᱱ ᱛᱟᱵᱚᱱᱟ᱾ ᱦᱮᱸ᱾ ᱵᱚᱭᱦᱟ ᱠᱚ, ᱟᱵᱚ ᱦᱚᱠ ᱟᱹᱭᱫᱟᱹᱨ, ᱟᱵᱚ ᱫᱤᱥᱚᱢ ᱨᱩᱠᱷᱤᱭᱟᱹ ᱫᱚᱦᱚᱭ ᱞᱟᱹᱜᱤᱫ ᱡᱤᱣᱤ ᱡᱟᱣᱟᱜ ᱢᱟᱭᱟᱢ ᱞᱤᱸᱜᱤ ᱨᱮᱦᱚᱸ ᱟᱵᱚ ᱫᱚ ᱚᱠᱚᱭ ᱦᱚᱸ ᱵᱟᱵᱚᱱ ᱚᱠᱚᱭ ᱦᱚᱸ ᱟᱵᱚ ᱫᱚ ᱯᱟᱹᱪᱩ ᱫᱚ ᱵᱟᱵᱚᱱ ᱯᱟᱹᱪᱩᱜᱼᱟ᱾ ᱱᱚᱣᱟ ᱞᱩᱢᱟᱹᱝ ᱵᱩᱨᱩ ᱡᱮᱞᱮᱠᱟ ᱞᱟᱹᱜᱤᱫ ᱡᱟᱦᱟᱸ ᱛᱤᱱᱟᱹᱜ ᱡᱤᱥᱤᱵᱤ ᱜᱟᱹᱰᱤ, ᱥᱮ ᱵᱤᱫᱮᱥᱤ ᱠᱚᱨᱯᱳᱨᱮᱴ ᱠᱳᱢᱯᱟᱱᱤ ᱠᱚ ᱦᱮᱡ ᱦᱚᱪᱚᱣᱟᱱ, ᱢᱤᱫᱴᱮᱱ ᱦᱚᱸ ᱵᱟᱵᱚᱱ ᱦᱚᱪᱚ ᱠᱚᱣᱟ᱾ ᱮᱠᱫᱚᱢ ᱵᱟᱝ᱾ ᱦᱳᱭ᱾ ᱟᱯᱮ ᱛᱤᱨᱞᱟᱹ ᱠᱚᱦᱚᱸ ᱠᱳᱱᱳ ᱟᱞᱚᱯᱮ ᱵᱚᱛᱚᱨᱚᱜᱼᱟ᱾ ᱪᱮᱫᱟᱜ ᱥᱮ ᱟᱞᱮ ᱛᱚ ᱞᱟᱦᱟ ᱞᱮ ᱛᱟᱦᱮᱱ ᱠᱟᱱᱟ᱾ ᱠᱳᱱᱳ ᱟᱞᱚᱯᱮ ᱵᱚᱛᱚᱨᱚᱜᱼᱟ᱾ ᱮᱠᱫᱚᱢ ᱵᱟᱝ᱾ ᱵᱟᱝ ᱜᱟᱱᱚᱜᱼᱟ, ᱛᱩᱧ ᱦᱟᱲᱟᱨ ᱤᱫᱤ ᱠᱚᱣᱟᱹᱧ ᱤᱧ ᱫᱚ᱾ ᱮᱠᱫᱚᱢ ᱢᱩᱪᱟᱹᱫ ᱠᱚ ᱛᱟᱠᱚ᱾ ᱦᱮᱸ, ᱚᱱᱟᱛᱤᱧ ᱢᱮᱱᱫᱟ ᱩᱨᱜᱩᱢ᱾ ᱦᱳᱭ᱾ ᱟᱢ ᱫᱚ ᱠᱤᱪᱷᱩ ᱦᱚᱲ ᱟᱛᱮ ᱢᱟᱱᱮ ᱵᱩᱨᱩ ᱱᱚᱣᱟ ᱫᱷᱟᱨᱮ ᱚᱱᱟ ᱫᱷᱟᱨᱮ ᱛᱟᱲᱟᱢ ᱠᱟᱱᱟ᱾ ᱦᱳᱭ, ᱟᱨ ᱢᱟ᱾ ᱤᱧ ᱠᱷᱟᱱ ᱠᱤᱪᱷᱩ ᱦᱚᱲ ᱟᱛᱮ ᱱᱚᱣᱟ ᱫᱷᱟᱨᱮ ᱛᱟᱲᱟᱢ ᱠᱟᱱᱟ᱾ ᱪᱟᱞᱟᱜ ᱠᱟᱱᱟᱞᱮ᱾ ᱩᱨᱜᱩᱢ! ᱟᱵᱮ ᱫᱚ ᱚᱠᱟᱨᱮ ᱢᱮᱱᱟᱜ ᱵᱮᱱᱟ? ᱪᱟᱞᱟᱜ ᱠᱟᱱᱟᱞᱮ ᱢᱟᱥᱴᱟᱨ! ᱦᱮᱢᱟᱞ! ᱦᱮᱢᱟᱞ! ᱚᱠᱟ ᱞᱮᱠᱟ ᱵᱷᱟᱜᱽ ᱟᱢ ᱫᱚ ᱞᱟᱹᱭ ᱥᱮ᱾ ᱢᱟᱥᱴᱟᱨ! ᱢᱟᱥᱴᱟᱨ! ᱚᱠᱚᱭ ᱱᱚᱝᱠᱟ ᱠᱟᱱᱟ ᱢᱟᱥᱴᱟᱨ ᱫᱚ? ᱟᱢ ᱫᱚ ᱩᱱᱤᱭᱟᱜ ᱧᱩᱛᱩᱢ ᱢᱤᱫᱴᱟᱝ ᱞᱟᱹᱭ ᱛᱮ ᱞᱟᱹᱭᱟᱹᱧ ᱢᱮ᱾ ᱚᱠᱚᱭ ᱞᱮᱠᱟᱱ ᱯᱟᱯᱤ ᱵᱟᱝ ᱠᱟᱱᱟ ᱠᱟᱡᱮ ᱛᱮᱦᱮᱧ ᱢᱤᱫᱴᱟᱝ ᱱᱩᱱ ᱢᱟᱨᱟᱝ ᱜᱷᱚᱴᱚᱱᱟᱭ ᱜᱷᱚᱴᱟᱣ ᱠᱮᱫᱟ? ᱚᱠᱚᱭ ᱞᱮᱠᱟᱱ ᱯᱟᱯᱤ ᱵᱟᱝ ᱠᱟᱱᱟ ᱠᱟᱡᱮ ᱛᱮᱦᱮᱧ ᱱᱩᱱ ᱢᱟᱨᱟᱝ ᱛᱟᱭ ᱮᱠᱥᱤᱰᱮᱱᱴ ᱮ ᱠᱚᱨᱟᱣ ᱠᱮᱫᱟ? ᱩᱱᱤ ᱵᱟᱝ ᱠᱟᱱᱟ ᱯᱟᱯᱤ ᱫᱚ ᱡᱟᱦᱟᱸ ᱛᱤᱱᱟᱹᱜ ᱚᱛ ᱞᱟᱛᱟᱨ ᱨᱮ ᱥᱮ ᱵᱤᱨ ᱵᱩᱨᱩ ᱛᱟᱞᱟ ᱨᱮ ᱪᱩᱠᱩᱭ ᱛᱟᱦᱮᱸ ᱨᱮᱦᱚᱸ, ᱩᱱᱤ ᱫᱚ ᱵᱤᱨ ᱨᱮᱱ ᱡᱤᱭᱟᱹᱞᱤ ᱞᱮᱠᱟ ᱥᱮᱸᱫᱽᱨᱟ ᱥᱮᱸᱫᱽᱨᱟ ᱛᱮ ᱥᱮᱸᱫᱽᱨᱟ ᱩᱰᱩᱠ ᱠᱟᱛᱮ ᱩᱱᱤ ᱫᱚ ᱡᱤᱭᱟᱹᱞᱤ ᱞᱮᱠᱟ ᱛᱩᱧ ᱵᱷᱤᱸᱫᱟᱹᱲ ᱠᱟᱛᱮ ᱩᱱᱤ ᱫᱚ ᱜᱟᱰᱟ ᱫᱟᱜ ᱨᱮ ᱜᱚᱡ ᱠᱮᱫᱮᱭᱟ᱾ ᱟᱢ ᱫᱚ ᱧᱩᱛᱩᱢ ᱞᱟᱹᱭ ᱛᱮ ᱞᱟᱹᱭ ᱢᱮ᱾ ᱢᱟ, ᱢᱟ᱾ ᱦᱮᱢᱟᱞ᱾ ᱟᱢ ᱫᱚ ᱩᱱᱤ ᱧᱩᱛᱩᱢ ᱞᱟᱹᱭ ᱢᱮ᱾ ᱩᱨᱜᱩᱢ᱾ ᱚᱠᱚᱭ ᱠᱟᱱᱟ? ᱟᱹᱫᱤᱵᱟᱹᱥᱤ ᱠᱚᱣᱟᱜ ᱚᱛ ᱦᱟᱥᱟ, ᱵᱤᱨ ᱵᱩᱨᱩ, ᱫᱟᱨᱮ ᱱᱟᱹᱲᱤ, ᱦᱚᱠ ᱟᱹᱭᱫᱟᱹᱨ ᱞᱟᱹᱜᱤᱫ ᱟᱵᱚ ᱫᱚ ᱡᱟᱜᱮ ᱥᱤᱨᱡᱟᱹᱣ ᱞᱟᱹᱠᱛᱤ ᱨᱮ ᱞᱟᱹᱲᱦᱟᱹᱭ ᱞᱟᱹᱲᱦᱟᱹᱭ᱾ ᱡᱟᱦᱟᱸ ᱞᱮᱠᱟ ᱠᱟᱛᱮ ᱚᱱᱟ ᱞᱩᱢᱟᱹᱝ ᱵᱩᱨᱩ ᱫᱚ ᱴᱮᱠᱟᱣ ᱫᱟᱨᱟᱢ ᱵᱮᱱ᱾ ᱚᱱᱟ ᱞᱟᱹᱲᱦᱟᱹᱭ ᱨᱮ ᱡᱩᱫᱤ ᱡᱤᱣᱤ ᱪᱟᱞᱟᱜ, ᱦᱳᱭ ᱵᱟᱵᱟ᱾ ᱪᱟᱞᱟᱣ ᱦᱚᱪᱚᱭ᱾ ᱪᱟᱞᱟᱣ ᱢᱟᱭᱟᱝ ᱞᱤᱸᱜᱤ᱾ ᱢᱟᱭᱟᱝ ᱞᱤᱸᱜᱤᱱᱟᱜ ᱞᱤᱸᱜᱤ ᱦᱚᱪᱚᱭ᱾ ᱚᱱᱟ ᱢᱟᱭᱟᱝ ᱛᱮ ᱛᱮᱭᱟᱨᱚᱜᱼᱟ ᱢᱤᱫ ᱱᱟᱣᱟ ᱱᱟᱜᱟᱢ᱾ ᱡᱟᱦᱟᱸ ᱫᱚ ᱢᱟᱭᱟᱝ ᱛᱮ ᱚᱞ ᱛᱟᱦᱮᱱᱟ ᱱᱚᱣᱟ ᱱᱟᱜᱟᱢ᱾ ᱦᱮᱢᱟᱞ᱾ ᱵᱮᱴᱟ! ᱢᱟᱨᱟᱝ ᱵᱟᱹᱵᱩ, ᱪᱮᱫ ᱪᱤᱠᱟᱹ ᱠᱮᱫᱟ? ᱵᱮᱴᱟ! ᱦᱮᱢᱟᱞ᱾ ᱦᱮᱸ, ᱢᱟᱨᱟᱝᱵᱟ᱾ ᱮᱭ, ᱰᱤᱰᱟᱦᱟᱨ ᱨᱮᱱ ᱞᱩᱢᱟᱹᱝ ᱵᱩᱨᱩ ᱠᱷᱚᱱ ᱡᱚᱛᱚ ᱦᱚᱲ ᱠᱚ ᱦᱮᱡ ᱮᱱᱟ ᱵᱮᱴᱟ᱾ ᱤᱧ ᱨᱮᱱ ᱢᱟᱥᱴᱟᱨ ᱵᱮᱴᱟ ᱫᱚ ᱵᱟᱭ ᱦᱮᱡ ᱠᱟᱱᱟ᱾ ᱮ, ᱢᱟᱨᱟᱝᱵᱟ᱾ ᱢᱟᱥᱮ ᱞᱟᱹᱭᱟᱹᱧ ᱢᱮᱥᱮ ᱦᱮᱢᱟᱞ ᱵᱮᱴᱟ᱾ ᱦᱮᱸ, ᱢᱟᱨᱟᱝᱵᱟ᱾ ᱪᱮᱫ ᱞᱤᱧ ᱞᱟᱹᱭᱟ ᱢᱟᱨᱟᱝᱵᱟ, ᱪᱮᱫ ᱞᱤᱧ ᱞᱟᱹᱭᱟ? ᱪᱮᱫ ᱟᱢ ᱠᱚ ᱠᱟᱛᱷᱟᱢ ᱞᱟᱹᱭᱟ ᱦᱮᱢᱟᱞ? ᱦᱳᱭ ᱢᱟᱨᱟᱝᱵᱟ᱾ ᱪᱮᱫ ᱞᱤᱧ ᱞᱟᱹᱭᱟ ᱵᱟᱵᱟ, ᱟᱹᱞᱤᱧ ᱦᱚᱸ ᱵᱩᱡᱷᱟᱹᱣ ᱜᱮ ᱵᱟᱹᱞᱤᱧ ᱧᱟᱢ ᱫᱟᱲᱮᱭᱟᱜ ᱠᱟᱱᱟ ᱢᱟᱨᱟᱝᱵᱟ᱾ ᱩᱨᱜᱩᱢ ᱵᱮᱴᱟ, ᱮ ᱩᱨᱜᱩᱢ᱾ ᱢᱟᱨᱟᱝᱵᱟ᱾ ᱪᱮᱫ ᱞᱤᱧ ᱞᱟᱹᱭᱟ ᱢᱟᱨᱟᱝᱵᱟ? ᱟᱢᱟᱜ ᱱᱚᱣᱟ ᱠᱩᱠᱞᱤ ᱨᱮᱭᱟᱜ ᱛᱮᱞᱟ ᱮᱢᱚᱜ ᱞᱟᱹᱜᱤᱫ ᱛᱮ ᱟᱹᱞᱤᱧᱟᱜ ᱱᱚᱣᱟ ᱟᱞᱟᱝ ᱜᱮ ᱵᱟᱝ ᱩᱞᱴᱟᱹᱜ ᱠᱟᱱ ᱫᱚ ᱢᱟᱨᱟᱝᱵᱟ᱾ ᱪᱮᱫ ᱟᱢ ᱪᱮᱫ ᱠᱟᱛᱷᱟᱢ ᱞᱟᱹᱭᱟ ᱩᱨᱜᱩᱢ? ᱦᱳᱭ ᱢᱟᱨᱟᱝᱵᱟ, ᱢᱟᱥᱴᱟᱨ ᱫᱟᱫᱩ᱾ ᱢᱟᱥᱴᱟᱨ ᱫᱚ? ᱦᱳᱭ ᱢᱟᱨᱟᱝᱵᱟ᱾ ᱢᱟᱥᱴᱟᱨ ᱫᱟᱫᱩ, ᱩᱱᱠᱩ ᱥᱩᱥᱟᱹᱨᱤᱭᱟᱹᱣᱟᱜ ᱛᱮᱨᱟᱝ ᱥᱟᱨ ᱛᱮ ᱵᱟᱡᱟᱣ ᱠᱟᱛᱮ ᱩᱱᱤ ᱫᱚ ᱟᱵᱚ ᱠᱚ ᱛᱟᱞᱟ ᱠᱷᱚᱱ ᱡᱟᱭᱡᱩᱜᱽ ᱞᱮᱠᱟᱭ ᱥᱟᱹᱨᱤᱭᱮᱱᱟ ᱢᱟᱨᱟᱝᱵᱟ᱾ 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 ᱵᱮᱴᱟ᱾ ᱮ ᱵᱮᱴᱟ᱾ ᱢᱟ ᱨᱚᱲᱟᱹᱧ ᱢᱮ ᱵᱮᱴᱟ, ᱨᱚᱲᱟᱹᱧ ᱢᱮ᱾ ᱢᱟᱨᱟᱝᱵᱟ᱾ ᱮ ᱢᱟ ᱩᱨᱜᱩᱢ᱾ ᱢᱟᱨᱟᱝᱵᱟ᱾ ᱪᱮᱫᱟᱜ ᱤᱧ ᱢᱟᱥᱴᱟᱨ ᱵᱮᱴᱟ ᱵᱟᱭ ᱨᱚᱲᱮᱜᱼᱟ? ᱵᱟᱝᱟ, ᱢᱟᱨᱟᱝᱵᱟ, ᱵᱟᱝᱟ᱾ ᱵᱟᱭ ᱨᱚᱲ ᱟᱵᱚᱱᱟ, ᱢᱟᱨᱟᱝᱵᱟ᱾ ᱢᱟᱥᱴᱟᱨ ᱫᱟᱫᱟ ᱫᱚ ᱵᱟᱭ ᱨᱚᱲ ᱟᱵᱚᱱᱟ, ᱢᱟᱨᱟᱝᱵᱟ, ᱵᱟᱭ ᱨᱚᱲ ᱟᱵᱚᱱᱟ᱾ ᱵᱮᱴᱟ᱾ ᱮ ᱵᱮᱴᱟ᱾ ᱢᱟᱨᱟᱝᱵᱟ᱾ ᱢᱟ ᱨᱚᱲᱟᱹᱧ ᱢᱮ ᱵᱮᱴᱟ, ᱨᱚᱲᱟᱹᱧ ᱢᱮ᱾ ᱢᱟᱨᱟᱝᱵᱟ, ᱵᱟᱝᱟ᱾ ᱨᱚᱲᱟᱹᱧ ᱢᱮ ᱵᱮᱴᱟ᱾ ᱵᱮᱴᱟ, ᱮ ᱵᱮᱴᱟ, ᱵᱮᱴᱟ, ᱮ ᱢᱟ ᱩᱨᱜᱩᱢ᱾ ᱦᱳᱭ, ᱢᱟᱨᱟᱝᱵᱟ᱾ ᱤᱧ ᱢᱟᱥᱴᱟᱨ ᱵᱮᱴᱟ ᱵᱟᱭ ᱨᱚᱲᱮᱜᱼᱟ ᱪᱮᱫᱟᱜ? ᱵᱮᱴᱟ, ᱮ ᱵᱮᱴᱟ, ᱵᱮᱴᱟ᱾ ᱵᱮᱴᱟ, ᱠᱚᱞᱮ ᱵᱟᱞᱮ ᱠᱷᱚᱱ ᱞᱩᱠᱟ ᱞᱩᱠᱟ ᱛᱮ ᱦᱟᱨᱟ ᱵᱟᱲᱟ ᱠᱟᱛᱮ, ᱢᱟᱨᱟᱝᱵᱟ᱾ ᱚᱞ ᱯᱟᱲᱦᱟᱣ ᱥᱮᱬᱟ ᱦᱚᱪᱚ ᱠᱟᱛᱮ, ᱢᱟᱨᱟᱝᱵᱟ᱾ ᱢᱟᱥᱴᱟᱨ ᱤᱧ ᱛᱮᱭᱟᱨ ᱞᱮᱫᱮ ᱵᱮᱴᱟ᱾ ᱟᱹᱫᱤᱵᱟᱹᱥᱤ ᱦᱚᱠ ᱟᱹᱭᱫᱟᱹᱨ ᱨᱩᱠᱷᱤᱭᱟᱹ ᱫᱚᱦᱚ ᱞᱟᱹᱜᱤᱫ᱾ ᱵᱮᱴᱟ, ᱵᱮᱴᱟ, ᱪᱮᱫ ᱵᱚ ᱞᱟᱹᱭ ᱠᱮᱭᱟ? ᱵᱮᱴᱟ᱾ ᱢᱟᱨᱟᱝᱵᱟ᱾ ᱮᱭ ᱦᱮᱢᱟᱞ᱾ ᱱᱚᱣᱟ ᱫᱚ ᱦᱤᱨᱤᱫᱟᱹᱭ ᱟᱲᱟᱝ ᱞᱮᱠᱟ ᱟᱸᱡᱚᱢᱚᱜ ᱠᱟᱱᱟ᱾ ᱱᱤᱛᱚᱜ ᱩᱱᱤ ᱪᱮᱫ ᱡᱚᱵᱟᱵ ᱞᱟᱹᱜᱤᱫ? ᱦᱤᱨᱤᱫᱟᱹᱭ ᱱᱤᱛᱚᱜ ᱪᱮᱫ ᱡᱚᱵᱟᱵ ᱮᱢᱟᱭᱟ, ᱪᱮᱫ ᱡᱚᱵᱟᱵ? ᱪᱮᱫ ᱞᱤᱧ ᱞᱟᱹᱭ ᱢᱟ, ᱪᱮᱫ ᱞᱤᱧ ᱞᱟᱹᱭ ᱢᱟ? ᱥᱟᱹᱨᱤ ᱠᱟᱛᱷᱟ ᱞᱟᱹᱭ ᱛᱮ ᱱᱚᱣᱟ ᱟᱞᱟᱝ ᱠᱟᱱᱴᱟ ᱜᱮ ᱵᱟᱝ᱾ ᱦᱤᱞᱤ ᱫᱟᱹᱭ᱾ ᱵᱟᱵᱟ, ᱞᱟᱹᱭ ᱢᱮ᱾ ᱦᱳᱭ, ᱦᱤᱞᱤ ᱫᱟᱹᱭ᱾ ᱮᱭ, ᱢᱟᱥᱴᱟᱨ ᱫᱟᱫᱟ᱾ ᱢᱟᱥᱴᱟᱨ ᱫᱟᱫᱟ᱾ ᱩᱱᱠᱩ ᱦᱤᱥᱟᱹᱞᱤᱭᱟᱹ᱾ ᱩᱱᱠᱩ ᱦᱤᱥᱟᱹᱞᱤᱭᱟᱹ᱾ ᱦᱳᱭ, ᱦᱤᱞᱤ ᱫᱟᱹᱭ᱾ ᱩᱱᱠᱩ ᱦᱤᱥᱟᱹᱞᱤᱭᱟᱹ ᱛᱮᱨᱟᱝ ᱥᱟᱨ ᱛᱮ ᱵᱟᱡᱟᱣ ᱠᱟᱛᱮ ᱩᱱᱤ ᱫᱚ ᱟᱵᱚ ᱠᱚ ᱛᱟᱞᱟ ᱠᱷᱚᱱ ᱵᱚᱸᱜᱟ ᱫᱤᱥᱚᱢ ᱛᱮ ᱞᱟᱦᱟ᱾ ᱨᱚᱲ ᱢᱮ ᱪᱮᱛᱟ᱾ ᱨᱚᱲ ᱢᱮ᱾ ᱵᱟᱝ ᱟᱭᱳ, ᱦᱚᱯᱚᱱᱤᱡ ᱫᱚ ᱛᱤᱥ ᱨᱮᱦᱚᱸ ᱵᱟᱭ ᱨᱚᱲ ᱢᱮ ᱵᱷᱚᱜᱚ, ᱛᱤᱥ ᱨᱮᱦᱚᱸ ᱵᱟᱝᱟ᱾ ᱵᱟᱝ ᱜᱚ, ᱦᱚᱯᱚᱱᱤᱡ ᱫᱚ ᱛᱤᱥ ᱨᱮᱦᱚᱸ ᱵᱟᱭ ᱨᱚᱲ ᱢᱮ ᱵᱟᱝ ᱜᱚ, ᱵᱟᱭ ᱨᱚᱲ ᱢᱮ᱾ ᱢᱟᱨᱟᱝᱵᱟ᱾ ᱵᱟᱵᱟ, ᱵᱟᱵᱟ, ᱪᱮᱫ ᱠᱟᱛᱮ ᱞᱮ ᱢᱮᱛᱟ ᱢᱮ ᱠᱟᱱᱟ ᱵᱟᱵᱟ? ᱦᱚᱯᱚᱱ ᱢᱮ ᱫᱚ ᱢᱟᱱᱟᱭ ᱢᱮ᱾ ᱵᱟᱵᱟ, ᱦᱤᱞᱤ ᱫᱟᱹᱭ᱾ ᱱᱤᱛᱚᱜ ᱫᱚ ᱟᱞᱮ ᱪᱮᱫ ᱦᱩᱭᱩᱜᱼᱟ ᱵᱟᱵᱟ? ᱚᱠᱚᱭ ᱞᱮ ᱛᱟᱦᱮᱱᱟ ᱵᱟᱵᱟ? ᱵᱟᱝ ᱟᱭᱳ, ᱟᱵᱮᱱ ᱫᱚ ᱟᱹᱞᱤᱧ ᱱᱚᱣᱟ ᱦᱩᱰᱤᱧ ᱵᱟᱠᱷᱳᱞ ᱠᱷᱚᱱ ᱚᱠᱟ ᱦᱚᱸ ᱪᱟᱞᱟᱣ ᱵᱟᱝ ᱦᱩᱭ ᱟᱵᱮᱱᱟ ᱵᱟᱹᱦᱩ ᱜᱚ᱾ ᱵᱟᱹᱦᱩ ᱟᱭᱳ, ᱟᱹᱞᱤᱧ ᱠᱤ ᱫᱩᱠ ᱵᱟᱹᱞᱤᱧ ᱵᱩᱡᱷᱟᱹᱣᱟ ᱜᱚ? ᱢᱟᱨᱟᱝᱵᱟ᱾ ᱟᱹᱞᱤᱧ ᱦᱚᱸ ᱫᱩᱠ ᱞᱤᱧ ᱵᱩᱡᱷᱟᱹᱣᱟ ᱵᱟᱹᱦᱩ ᱜᱚ, ᱫᱩᱠ ᱞᱤᱧ ᱵᱩᱡᱷᱟᱹᱣᱟ᱾ ᱵᱟᱹᱦᱩ ᱟᱭᱳ᱾ ᱢᱟᱨᱟᱝᱵᱟ᱾ ᱠᱚᱲᱟᱢ ᱠᱮᱪᱟᱜᱚᱜ ᱞᱮᱠᱟ ᱫᱩᱠ ᱞᱤᱧ ᱵᱩᱡᱷᱟᱹᱣᱟ ᱵᱟᱹᱦᱩ ᱜᱚ᱾ ᱢᱟᱨᱟᱝᱵᱟ᱾ ᱦᱮᱸ ᱵᱟᱹᱦᱩ ᱟᱭᱳ᱾ ᱟᱹᱞᱤᱧ ᱫᱚ ᱵᱟᱹᱦᱩ ᱟᱭᱳ, ᱦᱚᱯᱚᱱᱤᱭᱟᱜ ᱢᱟᱭᱟᱢ ᱵᱚᱦᱚᱜ ᱨᱮ ᱴᱤᱸᱰᱟᱹ ᱠᱟᱛᱮ ᱠᱤᱨᱤᱭᱟᱹ ᱦᱟᱛᱟᱣ ᱵᱤᱱ ᱵᱟᱹᱦᱩ ᱜᱚ᱾ ᱦᱳᱭ, ᱦᱤᱞᱤ ᱫᱟᱹᱭ᱾ ᱟᱹᱫᱤᱵᱟᱹᱥᱤ ᱦᱚᱠ ᱟᱹᱭᱫᱟᱹᱨ ᱨᱩᱠᱷᱤᱭᱟᱹ ᱫᱚᱦᱚᱭ ᱞᱟᱹᱜᱤᱫ ᱟᱹᱞᱤᱧ ᱨᱮᱱ ᱵᱮᱴᱟ ᱛᱟᱹᱞᱤᱧᱟᱜ ᱡᱤᱣᱤ ᱵᱟᱹᱛᱤ ᱤᱬᱤᱡᱟ᱾ ᱢᱟᱨᱟᱝᱵᱟ᱾ ᱵᱟᱹᱦᱩ ᱟᱭᱳ, ᱩᱱᱠᱩ ᱯᱟᱯᱤ, ᱩᱱᱠᱩ ᱠᱟᱭᱫᱤ, ᱵᱤᱨ ᱵᱩᱨᱩ ᱨᱮ ᱡᱤᱭᱟᱹᱞᱤ ᱞᱮᱠᱟ ᱵᱟᱹᱦᱩ ᱜᱚ, ᱩᱱᱠᱩ ᱫᱚ ᱥᱤᱸᱫᱽᱨᱟᱹ ᱥᱤᱸᱫᱽᱨᱟᱹ ᱛᱮ ᱢᱤᱫ ᱢᱤᱫ ᱛᱮ ᱮᱲᱮ ᱠᱚᱵᱮᱱ ᱵᱟᱹᱦᱩ᱾ ᱦᱳᱭ, ᱢᱟᱨᱟᱝᱵᱟ᱾ ᱮᱲᱮ ᱠᱚᱵᱮᱱ᱾ ᱡᱟᱭ, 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 ᱯᱟᱯᱤ ᱫᱩᱥᱢᱚᱱ ᱤᱧ ᱡᱤᱛᱟᱹ ᱡᱤᱵᱟᱹ ᱛᱮᱠᱚ ᱚᱰᱚᱠ ᱠᱮᱫᱟ᱾ ᱩᱱᱠᱩ ᱫᱚ ᱥᱟᱱᱟᱢ ᱢᱤᱫ ᱢᱤᱫ ᱛᱮ ᱯᱟᱸᱡᱟ ᱧᱟᱢ ᱠᱟᱛᱮ ᱵᱟᱝᱠᱤ ᱠᱤᱱ ᱜᱚᱡ ᱢᱟ᱾ ᱦᱳᱭ ᱦᱤᱞᱤ ᱦᱳᱭ, ᱚᱛ ᱦᱟᱥᱟ ᱵᱚᱱ ᱵᱟᱧᱪᱟᱣ ᱫᱚᱦᱚᱭᱟ, ᱦᱚᱠ ᱟᱹᱭᱫᱟᱹᱨ ᱵᱚᱱ ᱦᱟᱛᱟᱣᱟ᱾ ᱡᱤᱣᱤ ᱪᱟᱞᱟᱣ ᱢᱟᱭᱟᱢ ᱞᱤᱸᱜᱤ ᱨᱮᱦᱚᱸ ᱵᱟᱧᱪᱟᱣ ᱞᱟᱹᱜᱤᱫ ᱢᱤᱫ ᱡᱩᱢᱤᱫ ᱠᱟᱛᱮ ᱵᱚᱱ ᱞᱟᱹᱲᱦᱟᱹᱭᱟ᱾ ᱥᱤᱨᱡᱟᱹᱣ ᱵᱚᱱ ᱢᱤᱫ ᱱᱟᱣᱟ ᱱᱟᱜᱟᱢ, ᱡᱟᱦᱟᱸ ᱫᱚ ᱢᱟᱭᱟᱢ ᱛᱮ ᱚᱞ ᱛᱟᱦᱮᱱᱟ ᱱᱚᱣᱟ ᱱᱟᱜᱟᱢ᱾ ᱡᱚᱦᱟᱨ᱾ ᱞᱟᱠᱪᱟᱨ ᱟᱨ ᱡᱟᱢᱚᱱ ᱰᱨᱟᱢᱟᱴᱤᱠ ᱠᱞᱟᱵᱽ ᱯᱟᱦᱴᱟ ᱠᱷᱚᱱ ᱡᱟᱦᱟᱸ ᱢᱤᱫ ᱦᱟᱹᱴᱤᱧ ᱜᱟᱭᱟᱱ ᱞᱮ ᱥᱟᱹᱛ ᱥᱟᱯᱲᱟᱣ ᱟᱹᱜᱩ ᱞᱮᱫᱟ, ᱚᱱᱟ ᱫᱚ ᱱᱚᱰᱮ ᱜᱮ ᱢᱩᱪᱟᱹᱫ ᱮᱱᱟ᱾ ᱢᱩᱪᱟᱹᱫ ᱨᱮ ᱛᱟᱦᱮᱸᱭᱮᱱᱟ ᱜᱩᱱ ᱢᱟᱱᱟᱣ ᱢᱟᱱᱚᱛ ᱡᱚᱦᱟᱨ, ᱥᱚᱦᱟᱜ ᱫᱩᱞᱟᱹᱲ ᱛᱷᱩᱢ᱾